ᱫᱤᱭᱮ ᱨᱟᱵᱟᱝ ᱠᱟᱱ ᱜᱮᱭᱟ ᱵᱟᱝ? ᱦᱳᱭ, ᱱᱤᱛᱚᱜ ᱡᱩᱨᱩᱜ ᱵᱟᱲᱟ ᱦᱩᱭᱩᱜ ᱠᱟᱱᱟ ᱪᱩᱞᱦᱟᱹ ᱠᱚ ᱥᱮᱫ᱾ ᱚ᱾ ᱵᱟᱲᱟ ᱩᱴᱷᱟᱹᱣ ᱦᱩᱭ ᱠᱟᱛᱮᱫ᱾ ᱚ᱾ ᱚᱠᱟ ᱡᱮᱞᱟᱢ ᱞᱟᱹᱭ ᱠᱮᱫᱟ? ᱟᱞᱮ ᱫᱚ ᱵᱮᱛᱱᱚᱴᱤ᱾ ᱟᱞᱮ ᱫᱚ ᱱᱚᱣᱟ ᱵᱮᱛᱱᱚᱴᱤ ᱨᱟᱥᱜᱚᱢᱫᱤᱯᱩᱨ ᱫᱚ ᱥᱩᱨ ᱥᱩᱨ ᱜᱮ ᱛᱟᱞᱮᱭᱟ᱾ ᱟᱪᱪᱷᱟ, ᱟᱪᱪᱷᱟ᱾ ᱚ᱾ ᱛᱟᱨ ᱢᱟᱱᱮ ᱢᱚᱭᱩᱨᱵᱷᱚᱸᱡᱽ ᱡᱮᱞᱟ ᱥᱩᱨ ᱧᱚᱜ ᱜᱮᱭᱟ ᱯᱮ? ᱦᱳᱭ, ᱦᱳᱭ, ᱟᱞᱮ ᱫᱚ ᱢᱚᱭᱩᱨᱵᱷᱚᱸᱡᱽ ᱡᱮᱞᱟ ᱠᱟᱱᱟᱞᱮ᱾ ᱚ, ᱵᱟᱞᱮᱥᱚᱨ ᱫᱷᱟᱨᱮ ᱦᱚᱲ, ᱵᱟᱞᱮᱥᱚᱨ ᱦᱚᱸᱞᱮ ᱵᱟᱝ ᱠᱟᱱᱟ, ᱱᱚᱣᱟ ᱟᱞᱮ ᱫᱚ ᱱᱚᱰᱮ ᱠᱷᱚᱱ ᱵᱷᱟᱜᱽ ᱟᱠᱟᱱᱟ ᱟᱞᱮ 5 ᱠᱤᱞᱳᱢᱤᱴᱟᱨ ᱠᱷᱚᱱ ᱵᱷᱟᱜᱽ ᱟᱠᱟᱱᱟ ᱦᱟᱱᱛᱮ ᱟᱫᱚ᱾ ᱢᱟᱱᱮ ᱦᱟᱱᱛᱮ ᱵᱟᱞᱮᱥᱚᱨ ᱨᱮ ᱵᱚᱞᱚᱭᱮᱱᱟ᱾ ᱚ, ᱵᱟᱞᱮᱥᱚᱨ ᱫᱚ ᱪᱟᱞᱟᱣ ᱠᱟᱱᱟ, ᱤᱧ ᱪᱟᱞᱟᱣ ᱠᱟᱱᱟ, ᱦᱟᱱᱟ ᱠᱚᱴᱚᱠ ᱤᱧ ᱪᱟᱞᱟᱣ ᱠᱟᱱᱟ᱾ ᱚ ᱦᱚ ᱦᱚ᱾ ᱚᱱᱟ ᱫᱚ ᱵᱟᱞᱮᱥᱚᱨ ᱯᱚᱨᱮ ᱵᱟᱡᱟᱜᱼᱟ᱾ ᱚ᱾ ᱠᱚᱴᱚᱠ ᱡᱮᱞᱟ᱾ ᱵᱟᱞᱮᱥᱚᱨ, ᱛᱟᱨᱯᱚᱨ ᱡᱟᱡᱽᱯᱩᱨ, ᱡᱟᱡᱽᱯᱩᱨ, ᱦᱳᱭ, ᱡᱟᱡᱽᱯᱩᱨ, ᱡᱟᱡᱽᱯᱩᱨ ᱢᱮᱱᱟᱜᱼᱟ᱾ ᱦᱮᱸ ᱛᱚ, ᱡᱟᱡᱽᱯᱩᱨ ᱰᱤᱥᱴᱨᱤᱠᱴ ᱵᱟᱝ ᱢᱮᱱᱟᱜᱼᱟ? ᱟᱪᱪᱷᱟ ᱜᱚᱢᱠᱮ, ᱛᱟᱦᱞᱮ ᱤᱭᱩᱴᱤᱭᱩᱵ ᱨᱮᱢ ᱟᱸᱡᱚᱢ ᱠᱮᱫᱟ ᱟᱨ ᱛᱮᱦᱮᱧ ᱜᱮᱢ ᱟᱸᱡᱚᱢ ᱠᱮᱫᱟ ᱥᱮ ᱦᱚᱞᱟᱢ ᱟᱸᱡᱚᱢ ᱠᱟᱫᱟ? ᱤᱧ ᱫᱚ ᱟᱯᱮ ᱚᱱᱛᱮᱱᱟᱜ ᱫᱚ ᱫᱤᱱ ᱜᱮ ᱤᱧ ᱫᱚᱧ ᱟᱸᱡᱚᱢᱟ᱾ ᱟᱪᱪᱷᱟ, ᱟᱪᱪᱷᱟ, ᱟᱪᱪᱷᱟ᱾ ᱟᱫᱚ ᱚᱠᱟᱴᱟᱜ ᱪᱮᱱᱮᱞ ᱮᱢ ᱟᱸᱡᱚᱢᱟ ᱵᱮᱥᱤ? ᱤᱧ ᱫᱚ ᱡᱷᱚᱛᱚ ᱦᱚᱲᱟᱜ, ᱩᱱᱠᱩ ᱨᱟᱭᱱᱟᱛᱷ ᱦᱟᱸᱥᱫᱟ ᱜᱚᱢᱠᱮᱭᱟᱜ ᱤᱧ ᱟᱸᱡᱚᱢᱟ᱾ ᱟᱪᱪᱷᱟ, ᱟᱪᱪᱷᱟ, ᱟᱪᱪᱷᱟ᱾ ᱟᱨ ᱥᱚᱢᱟᱡᱽ ᱠᱤᱥᱠᱩᱣᱟᱜ ᱠᱟᱛᱷᱟᱧ ᱟᱸᱡᱚᱢᱟ᱾ ᱟᱪᱪᱷᱟ, ᱟᱪᱪᱷᱟ, ᱟᱪᱪᱷᱟ᱾ ᱦᱮᱸ, ᱟᱨ? ᱟᱨ ᱴᱤᱠᱟᱹᱨᱟᱢ ᱦᱮᱢᱵᱨᱚᱢᱟᱜ ᱤᱧ ᱟᱸᱡᱚᱢᱟ᱾ ᱟᱪᱪᱷᱟ, ᱴᱷᱤᱠ ᱟᱪᱷᱮ, ᱟᱹᱰᱤ ᱱᱟᱯᱟᱭ, ᱟᱹᱰᱤ ᱱᱟᱯᱟᱭ, ᱟᱹᱰᱤ ᱨᱟᱹᱥᱠᱟᱹ ᱜᱮ᱾ ᱦᱳᱭ᱾ ᱴᱷᱤᱠ ᱜᱮᱭᱟ, ᱛᱟᱦᱚᱞᱮ ᱠᱚᱞ ᱠᱚᱱᱯᱷᱟᱨᱮᱱᱥ ᱨᱮ ᱢᱤᱫ ᱦᱚᱲ ᱢᱮᱱᱟᱭᱟ, ᱵᱩᱡᱽ ᱫᱟᱢ? ᱦᱚᱸ, ᱦᱚᱸ, ᱦᱚᱸ᱾ ᱦᱮᱸ, ᱟᱫᱚ ᱢᱟ ᱩᱱᱤ ᱥᱟᱶ ᱛᱮᱜᱮ ᱨᱚᱯᱚᱲ ᱢᱮ, ᱤᱧ ᱦᱚᱸ ᱢᱤᱱᱟᱹᱧᱟ, ᱦᱮᱸ᱾ ᱟᱫᱚ ᱥᱟᱯᱷᱟ ᱥᱟᱹᱯᱷᱤ ᱜᱮ ᱨᱚᱲ ᱢᱮ, ᱟᱞᱚᱢ ᱵᱚᱛᱚᱨᱚᱜᱼᱟ ᱡᱮ ᱱᱚᱝᱠᱟ ᱫᱚ, ᱦᱮᱸ, ᱨᱚᱲᱤᱧ ᱠᱟᱱ ᱪᱮᱫ ᱟᱞᱚᱢ ᱢᱚᱱᱮᱭᱟ ᱪᱮᱫ ᱦᱚᱸ, ᱦᱮᱸ᱾ ᱟᱢ ᱜᱮ ᱵᱷᱟᱹᱜᱤ ᱟᱨᱠᱤ ᱛᱤᱱᱟᱹᱜ ᱟᱞᱮ ᱨᱟᱹᱥᱠᱟᱹ ᱞᱮ ᱵᱩᱡᱽ ᱫᱟ, ᱟᱢ ᱡᱮᱢ ᱯᱷᱳᱱ ᱠᱟᱫᱟ, ᱟᱞᱮ ᱟᱹᱰᱤ ᱟᱹᱰᱤ ᱥᱟᱨᱦᱟᱣ, ᱮᱱᱟᱱ ᱦᱚᱸ ᱥᱟᱨᱦᱟᱣ ᱠᱟᱫ ᱢᱮ, ᱱᱤᱛ ᱦᱚᱸ ᱥᱟᱨᱦᱟᱣ, ᱦᱮᱸ᱾ ᱦᱚᱸ, ᱦᱚᱸ᱾ ᱠᱟᱹᱴᱤᱡ ᱢᱟ ᱨᱚᱯᱚᱲ, ᱢᱟᱪᱮᱫ ᱜᱚᱢᱠᱮ᱾ ᱦᱮᱸ, ᱦᱮᱞᱳ᱾ ᱦᱮᱸ, ᱢᱟ ᱱᱩᱭ ᱥᱩᱱᱫᱚᱨ ᱜᱚᱢᱠᱮ ᱠᱟᱹᱴᱤᱡ ᱨᱚᱯᱚᱲᱟᱭ ᱢᱮ ᱢᱟ᱾ ᱦᱮᱸ ᱜᱚᱢᱠᱮ, ᱧᱤᱫᱟᱹ ᱵᱮᱲᱟ ᱨᱮᱱᱟᱜ ᱥᱟᱹᱜᱩᱱ ᱥᱟᱹᱨᱤ ᱥᱟᱹᱨᱤ ᱢᱟᱱᱚᱛ ᱡᱚᱦᱟᱨ ᱥᱟᱱᱛᱟᱲ ᱞᱮᱠᱟᱛᱮ᱾ ᱦᱳᱭ, ᱥᱟᱹᱨᱤ ᱢᱟᱱᱚᱛ ᱡᱚᱦᱟᱨ ᱜᱮ᱾ ᱦᱮᱸ᱾ ᱛᱚ, ᱩᱯᱨᱩᱢ ᱠᱟᱹᱴᱤᱡ ᱞᱟᱹᱭ ᱛᱟᱢ, ᱧᱩᱛᱩᱢ᱾ ᱤᱧᱟᱹᱜ ᱦᱩᱭᱩᱜ ᱠᱟᱱᱟ ᱥᱩᱱᱫᱚᱨ ᱛᱤᱧ ᱧᱩᱛᱩᱢ, ᱥᱩᱱᱫᱚᱨ ᱦᱟᱸᱥᱫᱟ ᱠᱟᱱᱟᱞᱮ᱾ ᱥᱩᱱᱫᱚᱨ ᱦᱟᱸᱥᱫᱟ? ᱦᱳᱭ᱾ ᱟᱨ ᱟᱹᱛᱩ ᱫᱚ? ᱟᱹᱛᱩ ᱦᱩᱭᱩᱜ ᱠᱟᱱᱟ ᱟᱞᱮ ᱫᱚ ᱢᱚᱫᱷᱩᱠᱷᱩᱱᱴᱟ᱾ ᱢᱚᱫᱷᱩᱠᱩᱱᱰᱟ? ᱢᱚᱫᱷᱩᱠᱷᱩᱱᱴᱟ᱾ ᱢᱚᱫᱷᱩᱠᱷᱩᱱᱴᱟ᱾ ᱟᱨ ᱯᱳᱥᱴ ᱫᱚ ᱚᱠᱟ ᱯᱟᱲᱟᱜ ᱛᱟᱯᱮᱭᱟ? ᱯᱳᱥᱴ ᱫᱚ? ᱯᱳᱥᱴ ᱫᱟ? ᱦᱮᱸ, ᱯᱳᱥᱴ ᱛᱚ᱾ ᱯᱳᱥᱴ ᱫᱚ? ᱟᱨ ᱛᱷᱟᱱᱟ ᱫᱚ? ᱯᱳᱥᱴ ᱫᱚ ᱦᱩᱭᱩᱜ ᱠᱟᱱᱟ ᱚᱲᱟ, ᱚᱲᱟ᱾ ᱪᱮᱫ? ᱚᱲᱟ, ᱚᱲᱟ᱾ ᱚᱲᱟ, ᱚᱲᱟ᱾ ᱚᱲᱟ᱾ ᱟᱪᱪᱷᱟ᱾ ᱦᱮᱸ᱾ ᱟᱨ ᱛᱷᱟᱱᱟ ᱫᱚ? ᱛᱷᱟᱱᱟ ᱵᱚᱭᱥᱤᱝᱜᱟᱹ᱾ ᱵᱚᱭᱥᱤᱝᱜᱟᱹ? ᱦᱳᱭ, ᱵᱚᱭᱥᱤᱝᱜᱟᱹ᱾ ᱟᱨ ᱡᱮᱞᱟ ᱫᱚ? ᱡᱮᱞᱟ ᱢᱚᱭᱩᱨᱵᱷᱚᱸᱡᱽ᱾ ᱚ, ᱟᱪᱪᱷᱟ, ᱟᱪᱪᱷᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱴᱤᱠᱟᱹᱨᱟᱢ ᱦᱮᱢᱵᱨᱚᱢ, ᱦᱮᱸ ᱥᱮ? ᱟᱨ ᱤᱧᱟᱹᱜ ᱟᱹᱛᱩ ᱫᱚ ᱥᱚᱵᱚᱨ ᱵᱟᱡᱟᱨ, ᱯᱳᱥᱴ ᱛᱷᱟᱱᱟ ᱫᱚ ᱵᱟᱱᱫᱟᱱ, ᱡᱮᱞᱟ ᱯᱩᱨᱩᱞᱤᱭᱟᱹ ᱟᱨ ᱯᱚᱥᱪᱤᱢ ᱵᱟᱝᱞᱟ᱾ ᱟᱫᱚ ᱜᱚᱢᱠᱮ, ᱛᱟᱦᱚᱞᱮ ᱱᱚᱜᱼᱚᱭ ᱛᱚ, ᱵᱷᱟᱹᱞᱤ ᱜᱮᱢ ᱧᱮᱞ ᱵᱟᱲᱟᱭ ᱛᱟᱞᱮᱭᱟ ᱵᱟᱝ? ᱦᱮᱸ᱾ ᱟᱫᱚ ᱧᱮᱞ ᱨᱮ ᱪᱮᱫ ᱞᱮᱠᱟᱢ ᱵᱩᱡᱷᱟᱹᱣᱟ? ᱟᱹᱰᱤ ᱵᱷᱟᱹᱜᱤᱧ ᱵᱩᱡᱷᱟᱹᱣ ᱛᱟᱯᱮᱭᱟ ᱠᱟᱛᱷᱟ ᱠᱚ᱾ ᱦᱮᱸ, ᱟᱫᱚ ᱟᱵᱚ ᱢᱟ ᱵᱚᱱ ᱥᱟᱱᱛᱟᱲ ᱠᱟᱱ ᱠᱷᱟᱱ, ᱥᱟᱱᱛᱟᱲ ᱨᱮᱱᱟᱜ ᱩᱯᱨᱩᱢ ᱵᱮᱜᱚᱨ ᱠᱟᱛᱮ ᱛᱚ ᱮᱴᱟᱜ ᱩᱯᱨᱩᱢ ᱞᱮᱠᱟ ᱛᱚ ᱦᱟᱸᱜ ᱵᱟᱵᱚᱱ ᱜᱟᱯᱟᱞ ᱢᱟᱨᱟᱣ ᱫᱟᱲᱮᱭᱟᱜᱼᱟ ᱥᱮ, ᱥᱟᱱᱛᱟᱲ ᱠᱷᱟᱡ ᱜᱮ ᱥᱟᱱᱛᱟᱲ ᱛᱮᱢ ᱨᱚᱲᱟ᱾ ᱦᱮᱸ, ᱥᱟᱱᱛᱟᱲ ᱠᱷᱟᱱ ᱜᱮ ᱥᱟᱱᱛᱟᱲ ᱥᱮᱬᱟᱜ ᱠᱟᱱᱟ ᱵᱚᱱ ᱥᱮ᱾ ᱦᱮᱸ, ᱟᱨ ᱥᱟᱱᱛᱟᱲ ᱠᱷᱟᱱ ᱜᱮ ᱥᱟᱱᱛᱟᱲ ᱛᱮᱢ ᱨᱚᱲᱟ, ᱢᱟᱱᱮ ᱥᱟᱹᱨᱤ ᱥᱟᱹᱨᱤ ᱜᱮᱢ ᱨᱚᱲᱟ ᱥᱟᱱᱛᱟᱲ ᱛᱮ, ᱦᱮᱸ ᱥᱮ? ᱥᱟᱹᱨᱤ ᱜᱮ, ᱥᱟᱹᱨᱤ ᱜᱮ, ᱥᱟᱹᱨᱤ ᱜᱮ᱾ ᱦᱮᱸ, ᱮᱲᱮ ᱫᱚ ᱵᱟᱝ᱾ ᱟᱫᱚ ᱚᱱᱟᱛᱮ ᱥᱟᱹᱨᱤ ᱥᱟᱹᱨᱤ ᱥᱟᱱᱛᱟᱲ ᱛᱮᱵᱚ ᱨᱚᱲ ᱠᱟᱱ ᱠᱷᱟᱹᱛᱤᱨ ᱛᱮᱜᱮ ᱚᱱᱟ ᱫᱷᱚᱨᱚᱢ ᱫᱚ ᱫᱷᱟᱨᱚᱱ ᱫᱚᱦᱚ ᱠᱟᱫᱟ ᱵᱚᱱ, ᱥᱟᱱᱛᱟᱲ ᱨᱚᱲ ᱵᱚᱱ ᱫᱷᱟᱨᱚᱱ ᱫᱚᱦᱚ ᱠᱟᱫᱟ, ᱢᱟᱱᱮ ᱥᱟᱹᱨᱤ ᱫᱷᱚᱨᱚᱢ ᱟᱠᱟᱫᱟ ᱵᱚᱱ᱾ ᱫᱷᱚᱨᱚᱢ ᱟᱠᱟᱫᱟ᱾ ᱦᱮᱸ, ᱱᱚᱣᱟ ᱜᱮ᱾ ᱟᱫᱚ ᱥᱟᱱᱛᱟᱲ ᱞᱮᱠᱟ ᱠᱟᱛᱮᱫ᱾ ᱥᱟᱱᱛᱟᱲ ᱞᱮᱠᱟ ᱠᱟᱛᱮᱫ ᱜᱮ, ᱦᱳᱭ᱾ ᱦᱮᱸ᱾ ᱟᱫᱚ ᱱᱚᱣᱟ ᱫᱚ ᱦᱟᱸᱜ ᱜᱚᱢᱠᱮ, ᱥᱟᱹᱨᱤ ᱫᱷᱚᱨᱚᱢ ᱫᱚ ᱦᱟᱸᱜ ᱤᱧ ᱫᱚ ᱚᱱᱮ ᱡᱮ ᱜᱤᱫᱽᱨᱟᱹ ᱜᱤᱧ ᱛᱟᱦᱮᱸ ᱞᱮᱱᱟ ᱥᱮ, ᱦᱮᱸ, ᱦᱮᱸ᱾ ᱵᱷᱟᱸᱰᱟᱱ ᱯᱚᱨᱮ ᱦᱟᱸᱜ ᱠᱚ ᱵᱟᱠᱷᱮᱬ ᱵᱟᱲᱟᱭ ᱫᱚ᱾ ᱦᱮᱸ, ᱦᱮᱸ᱾ ᱛᱚ ᱦᱟᱸᱜ ᱚᱱᱟ ᱥᱟᱹᱨᱤ ᱥᱟᱨᱡᱚᱢ ᱵᱩᱴᱟᱹ ᱨᱮ ᱠᱟᱛᱷᱟ ᱥᱟᱹᱨᱤ ᱞᱮᱱ ᱛᱟᱠᱚᱣᱟ, ᱚᱱᱟ ᱠᱚᱜᱮᱧ ᱟᱸᱡᱚᱢ ᱵᱟᱲᱟᱭ ᱛᱟᱦᱮᱸᱫ᱾ ᱦᱮᱸ, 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 ᱦᱮᱸ᱾ ᱱᱮᱛᱟᱨ ᱠᱤᱪᱷᱩ ᱱᱚᱜᱼᱚᱭ 5-10 ᱵᱚᱪᱷᱚᱨ ᱦᱩᱭᱱᱟ, ᱟᱨ ᱥᱟᱨᱱᱟ ᱫᱷᱚᱨᱚᱢᱤᱧ ᱟᱸᱡᱚᱢᱮᱫᱼᱟ᱾ ᱚ᱾ ᱚᱱᱟᱜᱮ ᱟᱫᱚᱧ ᱢᱮᱱᱟ, ᱥᱟᱹᱨᱤ ᱫᱷᱚᱨᱚᱢ ᱫᱚ ᱟᱫᱚ ᱪᱮᱫ ᱛᱮᱫ ᱠᱚ, ᱚᱠᱟ ᱠᱚ ᱠᱚᱴᱟ ᱠᱮᱜᱼᱟ, ᱱᱚᱜᱼᱚᱭ ᱟᱨᱦᱚᱸ ᱥᱟᱨᱱᱟ ᱫᱷᱚᱨᱚᱢ ᱩᱰᱩᱠ ᱮᱱᱟ᱾ ᱟᱫᱚ ᱤᱧ ᱫᱚ ᱵᱟᱹᱧ ᱵᱟᱲᱟᱭ ᱠᱟᱱ ᱛᱟᱦᱮᱸᱫ ᱥᱟᱨᱱᱟ ᱫᱷᱚᱨᱚᱢ ᱫᱚ ᱢᱟᱲᱟᱝ ᱫᱚ᱾ ᱚ, ᱛᱟᱦᱞᱮ ᱩᱲᱤᱥᱥᱟ ᱦᱚᱸ ᱢᱟᱲᱟᱝ ᱥᱮᱫ ᱫᱚ ᱵᱟᱯᱮ ᱵᱟᱲᱟᱭ ᱠᱟᱱ ᱛᱟᱦᱮᱱᱟ? ᱤᱧ ᱫᱚ ᱚᱱᱟ ᱵᱷᱟᱸᱰᱟᱱ ᱯᱚᱨᱮ ᱜᱮ ᱚᱱᱟ ᱫᱚᱧ ᱟᱸᱡᱚᱢ ᱛᱟᱦᱮᱸᱫ᱾ ᱵᱷᱟᱸᱰᱟᱱ ᱠᱟᱹᱴᱤᱡ ᱜᱤᱧ ᱛᱟᱦᱮᱸ ᱞᱮᱱ ᱛᱟᱦᱮᱸᱫ ᱢᱟᱥᱮ ᱢᱟᱲᱟᱝ ᱫᱚ᱾ ᱦᱮᱸ, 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 ᱦᱮᱸ᱾ ᱟᱨ ᱤᱧ ᱫᱚ ᱠᱷᱤᱞᱰᱩ ᱵᱟᱲᱟᱭᱟᱹᱧ ᱜᱤᱫᱽᱨᱟᱹ ᱠᱚ᱾ ᱟᱨ ᱦᱟᱸᱰᱮ ᱥᱮᱱ ᱞᱮ ᱥᱚᱜᱮᱜᱼᱟ ᱩᱱᱠᱩ ᱦᱚᱲ ᱠᱚᱴᱷᱮᱱ, ᱟᱫᱚᱧ ᱟᱸᱡᱚᱢ ᱵᱟᱲᱟᱭ ᱛᱟᱦᱮᱸᱫ᱾ ᱟᱫᱚ ᱛᱟᱦᱞᱮ ᱤᱧ ᱦᱚᱸ ᱢᱟᱲᱟᱝ ᱫᱚ ᱵᱟᱹᱧ ᱵᱟᱲᱟᱭ ᱠᱟᱱ ᱛᱟᱦᱮᱱᱟ, ᱟᱨ ᱥᱟᱞᱠᱷᱟᱱ ᱵᱟᱹᱵᱩ ᱦᱚᱸ ᱢᱟᱲᱟᱝ ᱫᱚ ᱥᱟᱨᱱᱟ ᱫᱚ ᱵᱟᱭ ᱯᱟᱥᱱᱟᱣ ᱟᱠᱟᱫ ᱛᱟᱦᱮᱱᱟ᱾ ᱚᱱᱟ 13, 14, 15 ᱥᱟᱞ ᱠᱚᱨᱮ ᱠᱷᱚᱡ ᱜᱮ ᱫᱚᱢᱮᱭ ᱪᱷᱩᱴᱟᱹᱣ ᱟᱠᱟᱱᱟ᱾ ᱢᱟᱲᱟᱝ ᱫᱚ ᱩᱱᱤ ᱦᱚᱸ ᱩᱱᱟᱹᱜ ᱫᱚ ᱵᱟᱭ ᱯᱨᱚᱪᱟᱨᱮᱫ ᱛᱟᱦᱮᱱᱟ ᱥᱟᱨᱱᱟ ᱫᱷᱚᱨᱚᱢ ᱫᱚ᱾ ᱦᱚᱸ, ᱦᱚᱸ᱾ ᱟᱫᱚ ᱛᱟᱦᱞᱮ ᱱᱤᱛᱚᱜ ᱫᱚ ᱚᱱᱟ ᱫᱚ ᱟᱨᱦᱚᱸ ᱩᱱᱠᱩ ᱢᱩᱱᱰᱟᱹ, ᱳᱨᱟᱝ ᱢᱩᱱᱰᱟᱹ ᱡᱟᱹᱛᱤᱭᱟᱜ ᱫᱷᱚᱨᱚᱢ ᱫᱚ ᱥᱟᱨᱱᱟ ᱫᱷᱚᱨᱚᱢ᱾ ᱟᱨ ᱠᱩᱲᱵᱤ ᱵᱚᱭᱦᱟ ᱠᱚᱦᱚᱸ ᱠᱚ ᱢᱮᱱᱫᱟ ᱥᱟᱨᱱᱟ ᱫᱷᱚᱨᱚᱢ᱾ ᱟᱨ ᱥᱟᱱᱛᱟᱲ ᱦᱚᱸᱵᱚᱱ ᱢᱮᱱᱫᱟ ᱥᱟᱨᱱᱟ ᱫᱷᱚᱨᱚᱢ᱾ ᱛᱟᱦᱞᱮ ᱛᱚ ᱢᱤᱫ ᱫᱷᱚᱨᱚᱢ ᱨᱮᱱ ᱦᱚᱲ ᱢᱟ ᱵᱟᱯᱞᱟ, ᱵᱤᱦᱟᱹ, ᱞᱚᱯᱛᱟ, ᱪᱷᱤᱛᱟᱹ, ᱜᱩᱡᱩᱜ ᱵᱩᱨᱩ ᱡᱚᱛᱚ ᱜᱮᱛᱚ ᱪᱟᱞᱟᱜ ᱛᱟᱵᱚᱱᱟ, ᱥᱮ ᱪᱮᱫ ᱞᱮᱠᱟ? ᱡᱩᱫᱤ ᱥᱟᱨᱱᱟ ᱫᱷᱚᱨᱚᱢ ᱵᱚᱱ ᱠᱳᱰᱟ, ᱛᱟᱦᱞᱮ ᱠᱩᱬᱵᱤ ᱛᱩᱞᱩᱡ ᱦᱚᱸ ᱵᱟᱯᱞᱟ ᱜᱟᱱᱚᱜᱼᱟ᱾ ᱥᱟᱨ ᱠᱩᱬᱵᱤ ᱵᱚᱭᱦᱟ ᱠᱚᱠᱚ ᱢᱮᱱᱫᱟ ᱟᱞᱮᱭᱟᱜ ᱠᱟᱱᱟ ᱥᱟᱨᱱᱟ ᱫᱷᱚᱨᱚᱢ᱾ ᱢᱩᱱᱰᱟᱹ, ᱳᱨᱟᱝ, ᱦᱚ ᱱᱩᱠᱩ ᱦᱚᱸᱠᱚ ᱢᱮᱱᱫᱟ ᱟᱞᱮᱭᱟᱜ ᱠᱟᱱᱟ ᱥᱟᱨᱱᱟ ᱫᱷᱚᱨᱚᱢ᱾ ᱥᱟᱱᱛᱟᱲ ᱦᱚᱸᱵᱚᱱ ᱢᱮᱱᱫᱟ ᱥᱟᱨᱱᱟ ᱫᱷᱚᱨᱚᱢ᱾ ᱟᱫᱚ ᱚᱱᱟᱛᱮ ᱟᱯᱮ ᱩᱲᱤᱥᱥᱟ, ᱢᱚᱭᱩᱨᱵᱷᱚᱸᱡᱽ ᱚᱠᱟ ᱥᱮᱫ ᱨᱮ ᱩᱱᱤ ᱯᱚᱭᱨᱟᱱᱤ ᱥᱚᱨᱮᱱ ᱫᱚ ᱚᱠᱟ ᱟᱹᱛᱩ ᱨᱮᱱ ᱠᱟᱱᱟᱭ? ᱟᱞᱮ ᱥᱩᱨ ᱯᱟᱠᱷᱟᱯᱟᱠᱷᱤ ᱥᱩᱨ ᱨᱮᱜᱮ ᱤᱱᱟᱹ ᱪᱮᱫ ᱪᱚ ᱚᱱᱟ ᱟᱵᱚ ᱪᱮᱫ ᱟᱹᱛᱩ ᱛᱟᱭ ᱢᱟᱥᱮ ᱜᱚᱢᱠᱮ? ᱤᱧ ᱢᱟᱧ ᱦᱤᱲᱤᱧ ᱠᱟᱫᱟ᱾ ᱦᱩᱭᱩᱜᱼᱟ ᱪᱮᱫ ᱪᱚᱝ 35 ᱠᱤᱞᱳᱢᱤᱴᱟᱨ ᱠᱤ 40 ᱠᱤᱞᱳᱢᱤᱴᱟᱨ ᱜᱟᱱ ᱦᱩᱭᱩᱜᱼᱟ ᱪᱮᱫ ᱪᱚᱝ ᱚᱱᱢᱟᱱᱚᱜ ᱠᱟᱱᱟ᱾ ᱦᱮᱸ, ᱟᱫᱚ ᱩᱱᱤ, ᱦᱮᱸ, ᱩᱱᱤ ᱢᱟ ᱦᱟᱱᱮ ᱞᱟᱲᱠᱟ ᱠᱚᱲᱟ ᱛᱩᱞᱩᱡ ᱮ ᱟᱲᱠᱟᱣ ᱮᱱᱟ, ᱫᱚᱦᱲᱟᱭ ᱡᱟᱶᱟᱭ ᱫᱚᱦᱲᱟᱭᱮᱱᱟ᱾ ᱟᱫᱚ ᱟᱯᱮ ᱚᱱᱛᱮ ᱥᱟᱱᱛᱟᱲ ᱫᱚ ᱚᱱᱠᱟ ᱜᱮ ᱟᱯᱮ ᱫᱚᱯᱮ ᱟᱲᱟᱜ ᱠᱟᱠᱚᱣᱟ ᱡᱮ ᱞᱟᱲᱠᱟ ᱛᱩᱞᱩᱡ, ᱢᱩᱸᱰᱟᱹ ᱛᱩᱞᱩᱡ, ᱠᱷᱟᱲᱭᱟ ᱛᱩᱞᱩᱡ ᱠᱚ ᱡᱟᱶᱟᱭᱚᱜᱼᱟ ᱠᱚ, ᱱᱚᱝᱠᱟ ᱟᱯᱮᱭᱟᱜ ᱥᱟᱱᱛᱟᱲ ᱥᱚᱢᱟᱡᱽ ᱨᱮ ᱚᱱᱠᱟ ᱢᱮᱱᱟᱜᱼᱟ ᱩᱲᱤᱥᱥᱟ ᱫᱤᱥᱚᱢ ᱨᱮ? ᱚᱱᱠᱟ ᱢᱟ ᱵᱟᱹᱪᱩᱜ ᱟᱠᱟᱫ ᱛᱟᱞᱮᱭᱟ ᱜᱚᱢᱠᱮ᱾ ᱟᱫᱚ ᱟᱞᱮ ᱢᱮᱱᱟᱜ ᱫᱚ ᱢᱮᱱᱟᱜᱼᱟ, ᱚᱱᱟ ᱠᱚ ᱚᱠᱟ ᱞᱮᱠᱟ ᱦᱟᱸᱜ ᱠᱚ ᱩᱱᱠᱩ ᱠᱚ ᱤᱭᱟᱹ ᱠᱚ ᱵᱷᱟᱸᱰᱟᱱ ᱠᱚᱣᱟ ᱥᱮᱠᱚ ᱪᱤᱠᱟᱹ ᱠᱚᱣᱟ ᱡᱟᱭᱦᱳᱠ᱾ ᱦᱮᱸ, ᱟᱫᱚ ᱵᱷᱟᱸᱰᱟᱱ ᱥᱮᱠᱚ ᱪᱤᱠᱟᱹ ᱠᱚᱣᱟ ᱡᱟᱭᱦᱳᱠ, ᱢᱟᱱᱮ ᱦᱟᱸᱜ ᱠᱚ ᱡᱚᱢ ᱫᱟᱠᱟ ᱠᱚᱣᱟ ᱥᱮᱠᱚ ᱟᱨ ᱪᱮᱫ ᱞᱮᱠᱟ ᱚᱱᱟ ᱠᱚ ᱟᱵᱚᱣᱟᱜ ᱢᱮᱱᱟᱜ ᱛᱟᱵᱚᱱᱟ, ᱚᱱᱠᱟ ᱠᱚᱜᱮ ᱠᱚ ᱤᱭᱟᱹ ᱫᱚ᱾ ᱦᱮᱸ, ᱟᱫᱚ ᱥᱟᱹᱨᱤ ᱫᱷᱚᱨᱚᱢ ᱨᱮᱢᱟ, ᱥᱟᱹᱨᱤ ᱫᱷᱚᱨᱚᱢ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱟᱹᱨᱤ ᱞᱮᱠᱟ ᱛᱮᱢᱟ ᱚᱱᱠᱟ ᱢᱟ ᱪᱷᱟᱹᱲ ᱵᱟᱵᱚᱱ ᱮᱢᱟ ᱠᱚᱣᱟ ᱠᱚᱲᱟ ᱜᱤᱫᱽᱨᱟᱹ, ᱠᱩᱲᱤ ᱜᱤᱫᱽᱨᱟᱹ᱾ ᱟᱵᱚ ᱥᱟᱱᱛᱟᱲ ᱞᱮᱠᱟ ᱠᱟᱛᱮ ᱠᱷᱟᱱ ᱫᱚ ᱚᱱᱟ ᱤᱭᱟᱹ ᱠᱚᱫᱚ ᱵᱚᱱ ᱮᱴᱟᱜ ᱡᱟᱹᱛᱤ ᱠᱚ ᱥᱟᱞᱟᱜ ᱫᱚᱵᱚᱱ ᱤᱭᱟᱹ ᱠᱚᱣᱟ᱾ ᱦᱮᱸ᱾ ᱟᱫᱚ ᱦᱟᱸᱜ ᱤᱧ ᱫᱚ ᱵᱟᱹᱧ ᱧᱮᱞ ᱟᱠᱟᱫ ᱠᱚᱣᱟ, ᱞᱟᱹᱭ ᱵᱟᱲᱟᱭᱟ ᱦᱟᱸᱜ᱾ ᱦᱮᱸ, ᱟᱫᱚ ᱱᱚᱣᱟ ᱫᱚ ᱥᱟᱹᱨᱤ ᱜᱚᱞᱯᱚ ᱠᱟᱱᱟ᱾ ᱛᱟᱦᱞᱮ ᱚᱱᱠᱟ ᱢᱟ ᱟᱵᱚ ᱥᱟᱱᱛᱟᱲ ᱥᱚᱢᱟᱡᱽ ᱥᱟᱹᱨᱤ ᱫᱷᱚᱨᱚᱢ ᱟᱹᱨᱤ ᱛᱮᱢᱟ ᱮᱴᱟᱜ ᱡᱟᱹᱛᱤ ᱨᱮᱱ ᱠᱚᱲᱟ ᱠᱩᱲᱤ ᱛᱩᱞᱩᱡ ᱠᱚ ᱵᱟᱯᱞᱟᱜ ᱛᱟᱵᱚᱱᱟ, ᱟᱵᱚᱨᱮᱱ ᱠᱚᱲᱟ ᱠᱩᱲᱤ ᱱᱚᱝᱠᱟ ᱢᱟ ᱚᱫᱷᱤᱠᱟᱨ ᱵᱟᱵᱚᱱ ᱮᱢᱟ ᱠᱚᱣᱟ᱾ ᱟᱫᱚ ᱩᱱᱤ ᱯᱚᱨᱟᱭᱱᱤ ᱢᱟᱹᱭ ᱡᱟᱦᱟᱸᱭ ᱧᱮᱞᱚᱜ ᱠᱟᱱᱟ ᱡᱮ ᱢᱮᱱᱫᱟ, "ᱤᱧ ᱫᱚ ᱢᱤᱫ ᱫᱷᱚᱨᱚᱢ ᱨᱮᱜᱮ ᱛᱤᱧ ᱡᱟᱶᱟᱭ ᱠᱟᱱᱟ, ᱢᱟᱱᱮ ᱟᱹᱫᱤᱵᱟᱹᱥᱤ ᱥᱟᱨ ᱞᱟᱲᱠᱟ ᱴᱷᱮᱡ, ᱟᱫᱚ ᱚᱠᱟ ᱨᱮᱫᱚ ᱵᱮᱫᱷᱚᱨᱚᱢ ᱨᱤᱧ ᱡᱟᱶᱟᱭ ᱠᱟᱱᱟ?" ᱟᱫᱚ ᱛᱟᱦᱞᱮ ᱱᱚᱝᱠᱟ ᱟᱵᱚᱨᱮᱱ ᱡᱚᱛᱚ ᱠᱚ ᱠᱩᱲᱤ ᱠᱚ ᱠᱚᱲᱟ ᱠᱚ ᱢᱮᱱᱟ, "ᱛᱟᱦᱞᱮ ᱥᱟᱨᱱᱟ ᱫᱷᱚᱨᱚᱢ ᱢᱟᱱᱮ ᱫᱚ ᱡᱚᱛᱚ ᱡᱟᱹᱛ ᱛᱩᱞᱩᱡ ᱮᱢ ᱵᱟᱯᱞᱟ ᱫᱟᱲᱮᱭᱟᱜᱼᱟ᱾" ᱦᱮᱸ᱾ ᱟᱫᱚ ᱜᱚᱢᱠᱮ ᱛᱟᱦᱞᱮ ᱦᱟᱸᱜ, ᱚᱱᱟ ᱠᱟᱹᱴᱤᱡ ᱦᱟᱨᱰ ᱧᱚᱜ ᱠᱟᱛᱷᱟ ᱫᱚ ᱟᱭᱳ ᱠᱚ ᱢᱮᱱᱟᱜ ᱠᱚᱣᱟ, ᱟᱞᱚᱢ ᱟᱪᱪᱷᱟ, ᱟᱪᱪᱷᱟ, ᱟᱪᱪᱷᱟ᱾ ᱦᱮᱸ, ᱟᱫᱚ ᱡᱟᱠ, ᱟᱫᱚ ᱮᱠᱷᱚᱱ ᱫᱷᱚᱨᱚᱢ ᱢᱟᱱᱮ ᱦᱩᱭᱩᱜ ᱠᱟᱱᱟ ᱟᱵᱚ ᱢᱤᱫᱴᱮᱱ ᱟᱹᱨᱤ ᱨᱮᱵᱚᱱ ᱛᱟᱦᱮᱱᱟ, ᱟᱹᱨᱤ ᱨᱮ, ᱱᱤᱭᱚᱢ ᱨᱮ, ᱦᱮᱸ ᱥᱮ? ᱟᱫᱚ ᱟᱵᱚ ᱥᱟᱱᱛᱟᱲᱟᱜ ᱟᱹᱨᱤ ᱡᱩᱫᱤ ᱟᱵᱚ ᱥᱟᱱᱛᱟᱲ ᱜᱮ ᱵᱟᱵᱚᱱ ᱫᱚᱦᱚ ᱫᱟᱲᱮᱭᱟᱜᱼᱟ, ᱟᱫᱚ ᱛᱟᱦᱞᱮ ᱠᱷᱟᱱ ᱟᱫᱚ ᱢᱤᱫ ᱫᱤᱱ ᱛᱮᱫᱚ ᱡᱚᱛᱚ ᱥᱟᱱᱛᱟᱲ ᱵᱚᱱ ᱟᱫ ᱪᱟᱵᱟᱜᱼᱟ, ᱥᱮ ᱪᱮᱫ ᱞᱮᱠᱟ? ᱚᱱᱠᱟ ᱛᱮᱫᱚ ᱵᱚᱱ ᱟᱫᱚᱜᱼᱟ᱾ ᱟᱫᱚ ᱚᱱᱠᱟ ᱦᱟᱸᱜ ᱩᱱᱠᱩ ᱞᱟᱲᱠᱟ ᱢᱩᱸᱰᱟᱹ ᱠᱚᱴᱷᱮᱱ ᱠᱷᱚᱱ ᱢᱟ ᱟᱵᱚ ᱥᱟᱹᱨᱤ ᱫᱷᱚᱨᱚᱢ ᱚᱠᱟ ᱦᱟᱸᱜ, ᱚᱱᱟ ᱢᱟ ᱟᱵᱚ ᱦᱚᱸ ᱜᱚᱱᱚᱝ ᱢᱟ ᱵᱟᱵᱚᱱ ᱟᱹᱜᱩ ᱫᱟᱲᱮᱭᱟᱜᱼᱟ, ᱥᱮ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱦᱮᱸ, ᱦᱮᱸ, ᱦᱮᱸ᱾ ᱟᱫᱚ ᱚᱱᱟᱛᱮ ᱚᱠᱚᱭ ᱪᱤᱠᱟᱹᱭᱮᱱᱟ ᱵᱟᱝ ᱪᱤᱠᱟᱹᱭᱮᱱᱟ, ᱱᱤᱡᱮ ᱞᱮᱠᱟ ᱠᱟᱛᱮ, ᱥᱟᱱᱛᱟᱲ ᱞᱮᱠᱟ ᱠᱟᱛᱮ, ᱟᱞᱮ ᱫᱚᱞᱮ ᱢᱮᱱᱫᱟ ᱥᱟᱱᱛᱟᱲ ᱞᱮᱠᱟ ᱠᱟᱛᱮ, ᱥᱟᱱᱛᱟᱲ ᱥᱟᱱᱛᱟᱲᱟᱜ ᱜᱮ ᱵᱟᱯᱞᱟ, ᱵᱤᱦᱟᱹ, ᱞᱚᱯᱛᱟ, ᱪᱷᱟᱹᱴᱭᱟᱹᱨ, ᱜᱩᱡᱩᱜ ᱵᱩᱨᱩ, ᱨᱟᱭᱥᱩᱣᱟᱹ, ᱵᱤᱪᱟᱹᱨ ᱟᱪᱟᱨ, ᱢᱟᱹᱡᱷᱤ ᱟᱹᱨᱤᱛᱮ, ᱦᱮᱸ, ᱫᱷᱚᱨᱚᱢ ᱟᱹᱨᱤᱛᱮ ᱟᱵᱚ ᱛᱚᱞ ᱛᱚᱯᱚᱞ ᱵᱚᱱ ᱛᱟᱦᱮᱱᱟ᱾ ᱦᱮᱸ, ᱥᱟᱱᱛᱟᱲ ᱞᱮᱠᱟ ᱠᱟᱛᱮ ᱜᱮ ᱱᱚᱣᱟ ᱜᱮ ᱟᱞᱮ ᱫᱚᱞᱮ ᱢᱮᱱᱫᱟ᱾ ᱦᱮᱸ, ᱟᱫᱚ ᱚᱠᱚᱭ ᱥᱟᱱᱛᱟᱲ ᱡᱩᱫᱤ ᱵᱟᱭ ᱵᱟᱛᱟᱣᱟ, ᱟᱫᱚ ᱩᱱᱤ ᱫᱚ ᱡᱳᱨ ᱠᱟᱛᱮ ᱫᱚ ᱵᱟᱢ ᱫᱚᱦᱚ ᱫᱟᱲᱮᱭᱟᱭᱟ ᱥᱮ᱾ ᱦᱮᱸ, ᱥᱮ ᱠᱚ ᱛᱟᱦᱮᱱᱟ ᱡᱳᱨ ᱠᱟᱛᱮ? ᱚᱱᱟ ᱦᱚᱸ ᱠᱟᱛᱷᱟ ᱠᱟᱱ ᱜᱮᱭᱟ᱾ ᱦᱮᱸ, ᱟᱫᱚ ᱫᱚᱢᱮ ᱠᱚ ᱨᱟᱹᱜᱤᱜ ᱠᱟᱱᱟ, ᱢᱮᱱ ᱫᱟᱠᱚ, "ᱟᱯᱮ ᱜᱮ ᱥᱟᱱᱛᱟᱲ ᱥᱚᱢᱟᱡᱽ ᱯᱮ ᱵᱟᱹᱲᱤᱡ ᱮᱫᱟ᱾" ᱟᱫᱚ ᱵᱟᱹᱲᱤᱡ ᱮᱫ ᱠᱷᱟᱱ ᱫᱚ ᱟᱞᱮ ᱫᱚ ᱟᱞᱮ ᱥᱮᱱ ᱨᱮᱦᱚᱸ ᱩᱱᱠᱩ ᱪᱤᱞᱤ, ᱩᱱᱠᱩ ᱡᱤᱥᱩ ᱢᱟᱹᱥᱤ ᱮᱱᱟ ᱠᱚ ᱥᱮ ᱠᱚ ᱪᱤᱠᱟᱹ ᱠᱟᱱᱟ ᱟᱹᱰᱤ ᱜᱟᱱ ᱦᱚᱲ᱾ ᱦᱮᱸ, ᱦᱮᱸ, ᱦᱮᱸ᱾ ᱡᱤᱥᱩ ᱪᱤᱞᱤ, ᱤᱧ ᱫᱚ ᱚᱱᱟ ᱫᱚ ᱵᱟᱹᱧ ᱵᱟᱲᱟᱭᱟ᱾ ᱦᱮᱸ, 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 ᱦᱮᱸ᱾ ᱟᱫᱚ ᱟᱠᱚ ᱟᱠᱚ ᱞᱮᱠᱟ ᱠᱚ ᱤᱭᱟᱹ ᱠᱟᱱᱟ, ᱟᱫᱚ ᱟᱞᱮ ᱟᱞᱮ ᱞᱮᱠᱟ ᱟᱫᱚ᱾ ᱦᱮᱸ, ᱦᱮᱸ, ᱦᱮᱸ᱾ ᱟᱫᱚ ᱱᱩᱠᱩ ᱥᱟᱱᱛᱟᱲ ᱵᱷᱤᱛᱤᱨ ᱨᱮᱦᱚᱸ ᱟᱫᱚ ᱟᱹᱰᱤ ᱜᱟᱱ ᱦᱚᱲ ᱜᱮ ᱟᱫᱚ ᱠᱚ ᱞᱟᱹᱭᱟ ᱥᱟᱨᱱᱟ ᱫᱷᱚᱨᱚᱢ ᱟᱞᱮ᱾ ᱟᱫᱚ ᱟᱠᱚᱣᱟᱜ ᱡᱚᱛᱚ ᱠᱚ ᱞᱟᱹᱭᱟ, ᱤᱧ ᱦᱚᱧ ᱞᱟᱹᱭ ᱛᱤᱧᱟᱹ, ᱤᱧ ᱫᱚ ᱥᱟᱹᱨᱤ ᱫᱷᱚᱨᱚᱢ ᱠᱟᱱ ᱛᱤᱧᱟᱹ᱾ ᱟᱪᱪᱷᱟ, ᱟᱪᱪᱷᱟ᱾ ᱚ, ᱛᱟᱦᱞᱮ ᱟᱢ ᱡᱚᱛᱚ ᱠᱚ ᱞᱟᱹᱭᱟ, ᱟᱠᱚ ᱫᱷᱚᱨᱚᱢ ᱦᱟᱸᱜ ᱠᱚ ᱞᱟᱹᱭᱟ, ᱪᱤᱞᱤ ᱫᱷᱚᱨᱚᱢ ᱦᱚᱲ ᱠᱟᱱᱟᱢ ᱟᱢ ᱫᱚ? ᱦᱮᱸ, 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 ᱦᱮᱸ᱾ ᱤᱧ ᱞᱟᱹᱭ ᱛᱤᱧᱟᱹ, ᱤᱧ ᱫᱚ ᱥᱟᱹᱨᱤ ᱫᱷᱚᱨᱚᱢ ᱦᱚᱲ ᱠᱟᱹᱱᱟᱹᱧ᱾ ᱟᱪᱪᱷᱟ, ᱟᱪᱪᱷᱟ᱾ ᱛᱟᱦᱞᱮ ᱢᱚᱴᱟᱢᱩᱴᱤ ᱟᱢᱟᱜ ᱵᱚᱭᱚᱥ ᱜᱚᱢᱠᱮ ᱛᱤᱱᱟᱹᱜ ᱵᱚᱪᱷᱚᱨ ᱦᱩᱭ ᱠᱟᱱ ᱛᱟᱢᱟ? ᱤᱧ ᱢᱟᱱᱚᱜ ᱠᱟᱱᱟ 35-36 ᱜᱟᱱ ᱦᱩᱭ ᱜᱚᱫᱚᱜ ᱛᱤᱧᱟᱹ ᱪᱮᱫ ᱪᱚᱝ᱾ ᱚ, ᱛᱟᱦᱞᱮ ᱛᱚ ᱢᱚᱴᱟᱢᱩᱴᱤ ᱰᱷᱮᱨ ᱧᱚᱜ ᱜᱮᱭᱟ, ᱫᱚᱢᱮ ᱠᱟᱹᱴᱤᱡ ᱫᱚ ᱵᱟᱝ ᱠᱟᱱᱟ᱾ ᱛᱟᱦᱞᱮ ᱦᱚᱸᱜᱼᱚᱭ ᱡᱮ ᱟᱢ ᱥᱟᱱᱛᱟᱲ ᱞᱮᱠᱟ ᱠᱟᱛᱮ ᱡᱮ ᱱᱚᱜᱼᱚᱭ ᱥᱟᱹᱨᱤᱢ ᱥᱟᱵ ᱫᱚᱦᱚ ᱟᱠᱟᱫᱟ, ᱦᱮᱸ ᱥᱮ? ᱦᱳᱭ, ᱦᱮᱸ᱾ ᱤᱧ ᱫᱚ ᱟᱨᱚ ᱥᱟᱹᱨᱤᱧ ᱥᱟᱵ ᱫᱚᱦᱚ ᱟᱠᱟᱫ, ᱤᱧ ᱜᱚᱲᱚᱢ ᱦᱟᱲᱟᱢ ᱢᱟᱲᱟᱝ ᱫᱚ ᱠᱚᱵᱤᱨᱟᱡᱽ ᱞᱮᱠᱟᱭ ᱛᱟᱦᱮᱸ ᱞᱮᱱᱟ᱾ ᱚ᱾ ᱟᱫᱚ ᱚᱱᱮ ᱟᱢ ᱞᱟᱹᱭ ᱠᱮᱫ ᱠᱟᱛᱷᱟ, ᱥᱟᱱᱛᱟᱲ ᱢᱮᱰᱤᱥᱤᱱ ᱠᱚ ᱩᱱᱤ ᱫᱚᱭ ᱵᱟᱲᱟᱭ ᱠᱟᱱ ᱛᱟᱦᱮᱸᱫ᱾ ᱚ᱾ ᱛᱚ ᱩᱱᱤ ᱢᱟᱭ ᱠᱟᱹᱴᱤᱡ ᱜᱮ ᱛᱟᱦᱮᱸ ᱞᱮᱱᱟ ᱥᱮ, ᱵᱚᱠᱟ ᱜᱮ ᱛᱟᱦᱮᱸᱫ, ᱟᱫᱚ ᱦᱚᱲ ᱠᱚᱦᱚᱸ ᱟᱹᱰᱤ ᱜᱟᱱᱮ ᱵᱮᱥ ᱞᱮᱫ ᱠᱚ ᱛᱟᱦᱮᱸᱫ᱾ ᱚ᱾ ᱟᱫᱚ ᱤᱧ ᱵᱟᱵᱟ ᱦᱚᱸ ᱤᱱᱟᱹ ᱯᱚᱨᱮ ᱵᱮᱥ ᱞᱮᱫ ᱠᱚᱜᱮᱭᱟ ᱦᱚᱲ ᱠᱚᱦᱚᱸ᱾ ᱚ᱾ ᱟᱫᱚ ᱩᱱᱠᱩ ᱠᱚᱢᱟ ᱠᱚ ᱤᱧᱦᱚᱸ ᱤᱱᱟᱹᱜ, ᱚᱱᱟ ᱵᱚᱠᱟ, ᱟᱹᱰᱤ ᱵᱚᱠᱟ ᱫᱚ᱾ ᱟᱫᱚ ᱤᱱᱟᱹ ᱫᱚ ᱟᱫᱚ ᱤᱧ ᱫᱚ ᱵᱟᱹᱧ ᱥᱟᱵ ᱧᱟᱢ ᱫᱟᱲᱮᱭᱟᱫᱟ᱾ ᱡᱮᱦᱳ ᱵᱟᱨᱭᱟ ᱨᱟᱱ ᱫᱚᱭ ᱞᱟᱹᱭ ᱦᱚᱴᱚ ᱟᱹᱫᱤᱧᱟ᱾ ᱚ᱾ ᱪᱮᱫ ᱪᱮᱫ ᱨᱮᱱᱟᱜ ᱨᱟᱱᱮ ᱞᱟᱹᱭ ᱦᱚᱴᱚ ᱟᱠᱟᱫ ᱢᱮᱭᱟ? ᱚᱱᱟ ᱜᱤᱫᱽᱨᱟᱹ ᱛᱟᱹᱲᱠᱟᱹ ᱨᱟᱱᱮ ᱞᱟᱹᱭ ᱦᱚᱴᱚ ᱟᱹᱫᱤᱧᱟ᱾ ᱚ, ᱚᱱᱟ ᱛᱟᱹᱞᱠᱟᱹ ᱤᱭᱟᱹ ᱠᱚ᱾ ᱦᱮᱸ᱾ ᱟᱨ ᱦᱳᱭ, ᱚᱱᱮ ᱢᱟᱱᱮ ᱵᱚᱦᱚᱜ ᱤᱭᱟᱹ ᱞᱟᱹᱵᱤᱫᱚᱜ ᱛᱟᱠᱚ ᱫᱚ᱾ ᱦᱮᱸ, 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 ᱞᱮᱵᱮᱫ, ᱦᱮᱸ᱾ ᱞᱮᱵᱮᱫ ᱛᱟᱠᱚ᱾ ᱦᱮᱸ᱾ ᱟᱨ ᱚᱱᱮ ᱜᱤᱫᱽᱨᱟᱹ ᱠᱚ ᱯᱩᱱᱤᱜ ᱫᱚ᱾ ᱦᱮᱸ, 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 ᱦᱮᱸ᱾ ᱟᱨ ᱩᱱᱠᱩ ᱟᱭᱳ ᱠᱚᱣᱟᱜ ᱢᱟᱱᱮ ᱤᱭᱟᱹ ᱟᱸᱡᱮᱫᱚᱜ ᱛᱟᱠᱚᱣᱟ ᱤᱭᱟᱹ ᱦᱚᱸ᱾ ᱛᱚᱣᱟ᱾ ᱛᱚᱣᱟ᱾ ᱦᱮᱸ, ᱦᱮᱸ᱾ ᱚ᱾ ᱡᱟᱠ, ᱱᱚᱜᱼᱚᱭ ᱵᱟᱨᱭᱟ ᱯᱮᱭᱟ ᱞᱟᱹᱭ ᱦᱚᱴᱚ ᱠᱟᱜ ᱢᱮ, ᱚᱱᱟ ᱨᱮᱦᱚᱸ ᱛᱚ᱾ ᱦᱮᱸ᱾ ᱤᱱᱟᱹ ᱨᱮᱦᱚᱸ, ᱦᱳᱭ᱾ ᱦᱮᱸ, ᱟᱫᱚ ᱟᱞᱮ ᱫᱚ ᱚᱱᱠᱟ ᱜᱮ ᱱᱤᱛᱚᱜ ᱯᱨᱚᱛᱮᱠᱴᱟ ᱱᱚᱰᱮ ᱡᱮᱞᱟ ᱨᱮ, ᱱᱚᱰᱮ ᱯᱚᱥᱪᱤᱢ ᱵᱚᱝᱜᱚ ᱨᱟᱡᱽᱡᱚ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ ᱨᱟᱡᱽᱡᱚ ᱵᱳᱨᱰ ᱢᱮᱱᱟᱜ ᱛᱟᱞᱮᱭᱟ᱾ ᱦᱮᱸ, ᱟᱨ ᱯᱨᱚᱛᱮᱠᱴᱟ ᱡᱮᱞᱟ ᱨᱮ ᱡᱮᱞᱟ ᱠᱚᱢᱤᱴᱤ, ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ, ᱱᱚᱰᱮ ᱵᱟᱸᱠᱩᱲᱟ ᱡᱮᱞᱟ ᱠᱚᱢᱤᱴᱤ, ᱯᱩᱨᱩᱞᱤᱭᱟᱹ ᱡᱮᱞᱟ ᱠᱚᱢᱤᱴᱤ, ᱡᱷᱟᱲᱜᱨᱟᱢ ᱡᱮᱞᱟ ᱠᱚᱢᱤᱴᱤ, ᱢᱟᱞᱫᱟ ᱡᱮᱞᱟ ᱠᱚᱢᱤᱴᱤ, ᱩᱛᱛᱚᱨ ᱫᱤᱱᱟᱡᱽᱯᱩᱨ ᱡᱮᱞᱟ ᱠᱚᱢᱤᱴᱤ, ᱫᱚᱠᱠᱷᱤᱱ ᱫᱤᱱᱟᱡᱽᱯᱩᱨ ᱡᱮᱞᱟ ᱠᱚᱢᱤᱴᱤ, ᱵᱤᱨᱵᱷᱩᱢ ᱡᱮᱞᱟ ᱠᱚᱢᱤᱴᱤ, ᱱᱚᱝᱠᱟ ᱞᱮ ᱵᱮᱱᱟᱣ ᱤᱫᱤᱭᱮᱫᱟ᱾ ᱦᱮᱸ᱾ ᱟᱨ ᱱᱚᱰᱮ ᱦᱚᱸ ᱢᱟᱱᱮ ᱵᱤᱜᱽᱜᱟᱱ ᱵᱷᱤᱛᱛᱤᱠ ᱪᱤᱠᱤᱛᱥᱟ ᱨᱮᱱᱟᱜ ᱞᱮ ᱵᱮᱵᱚᱥᱛᱷᱟᱭᱮᱫᱟ, ᱢᱟᱱᱮ ᱯᱤ ᱳ ᱵᱳᱰᱤᱝ ᱟᱜ ᱥᱟᱱᱛᱟᱲ ᱢᱮᱰᱤᱥᱤᱱ ᱞᱮᱠᱟᱛᱮ᱾ ᱦᱮᱸ᱾ ᱯᱩᱨᱟᱹ ᱟᱵᱚ ᱫᱚ ᱮᱠ ᱱᱚᱢᱵᱚᱨ ᱤᱭᱟᱹ ᱠᱟᱱ ᱛᱟᱵᱚᱱᱟ, ᱥᱟᱹᱨᱤ ᱠᱟᱛᱷᱟ᱾ ᱦᱮᱸ᱾ ᱟᱫᱚ ᱱᱚᱜᱼᱚᱭ ᱡᱮ ᱥᱟᱱᱛᱟᱲ ᱢᱮᱰᱤᱥᱤᱱ, ᱚᱱᱠᱟ ᱟᱸᱡᱚᱢ ᱠᱟᱫᱟᱢ ᱡᱮ ᱱᱚᱣᱟ ᱫᱚ ᱠᱷᱟᱲᱭᱟ ᱢᱮᱰᱤᱥᱤᱱ, ᱢᱩᱱᱰᱟᱹ ᱢᱮᱰᱤᱥᱤᱱ, ᱫᱤᱠᱩ ᱢᱮᱰᱤᱥᱤᱱ, ᱠᱩᱬᱵᱤ ᱢᱮᱰᱤᱥᱤᱱ, ᱚᱱᱠᱟ ᱵᱳᱭᱮᱢ ᱟᱸᱡᱚᱢ ᱠᱟᱫᱟ? ᱵᱟᱝᱟ, ᱚᱱᱠᱟ ᱵᱟᱹᱧ ᱟᱸᱡᱚᱢ ᱟᱠᱟᱫᱼᱟ᱾ ᱠᱤᱱᱛᱩ ᱟᱵᱚ ᱫᱚ ᱤᱝᱨᱮᱡᱽ ᱠᱚ ᱚᱞ ᱦᱚᱴᱚ ᱟᱠᱟᱫ ᱵᱚᱱᱟ ᱵᱷᱟᱨᱚᱛ ᱥᱟᱫᱷᱤᱱᱚᱛᱟ 22 ᱵᱚᱪᱷᱚᱨ ᱞᱟᱦᱟ᱾ ᱦᱮᱸ᱾ ᱟᱫᱚ ᱚᱱᱟ ᱪᱮᱛᱟᱱ ᱨᱮᱜᱮ ᱟᱪᱪᱷᱟ, ᱟᱫᱚ ᱜᱚᱢᱠᱮ, ᱱᱚᱣᱟ ᱤᱝᱨᱮᱡᱽ ᱠᱚ ᱚᱞ ᱟᱠᱟᱫ ᱥᱮ ᱵᱟᱠᱚ ᱚᱞ ᱟᱠᱟᱫ, ᱤᱧ ᱢᱟ ᱵᱟᱹᱧ ᱞᱟᱹᱭ ᱫᱟᱲᱮᱭᱟᱜ ᱠᱟᱱᱟ᱾ ᱦᱮᱸ᱾ ᱡᱟᱭᱦᱳᱠ, ᱤᱧ ᱵᱟᱵᱟ ᱟᱹᱰᱤ ᱨᱚᱠᱚᱢ ᱨᱟᱱ ᱟᱹᱜᱩ ᱠᱟᱛᱮ ᱨᱮ ᱫᱚᱦᱚ ᱫᱚᱭ ᱫᱚᱦᱚ ᱞᱮᱫᱼᱟ᱾ ᱟᱫᱚ ᱪᱮᱫ ᱠᱚᱨᱮ ᱪᱚ ᱦᱟᱸᱜ ᱞᱟᱜᱟᱣ, ᱚᱱᱟ ᱫᱚ ᱦᱟᱸᱜ ᱟᱢ ᱫᱚ ᱩᱱᱟᱹᱜ ᱵᱟᱹᱧ ᱵᱟᱲᱟᱭ ᱟᱠᱟᱫᱼᱟ ᱥᱮ᱾ ᱦᱮᱸ, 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 ᱦᱮᱸ᱾ ᱟᱫᱚ ᱢᱤᱛᱟᱹᱧᱟ, "ᱵᱟᱹᱵᱩ, ᱚᱱᱟ ᱡᱷᱩᱞᱟᱹ ᱨᱮ ᱚᱱᱟ ᱱᱚᱝᱠᱟᱱᱟᱜ ᱨᱟᱱᱤᱧ ᱫᱚᱦᱚ ᱠᱟᱜ ᱛᱟᱞᱟᱝ, ᱟᱹᱜᱩᱭ ᱛᱟᱞᱟᱝ ᱢᱮᱥᱮ᱾" ᱦᱮᱸ᱾ ᱟᱹᱰᱤ ᱜᱟᱱ ᱤᱭᱟᱹ ᱠᱚ, ᱵᱩᱲᱦᱤ ᱠᱚᱭ ᱵᱮᱥ ᱟᱠᱟᱫ ᱠᱚᱣᱟ᱾ ᱚ᱾ ᱟᱪᱪᱷᱟ, ᱟᱪᱪᱷᱟ᱾ ᱟᱫᱚ ᱯᱩᱭᱥᱟᱹ ᱦᱚᱸ ᱵᱟᱠᱚ ᱮᱢᱟᱭᱟ, ᱡᱟᱦᱟᱸ ᱜᱮ ᱟᱡᱟᱜ ᱯᱩᱭᱥᱟᱹ ᱠᱚᱛᱮ ᱦᱚᱸᱭ ᱠᱤᱨᱤᱧ ᱟᱹᱜᱩ ᱟᱠᱚ ᱛᱟᱦᱮᱸᱫ᱾ ᱦᱮᱸ, ᱦᱮᱸ, ᱦᱮᱸ᱾ ᱵᱮᱥ ᱞᱮᱱᱠᱷᱟᱱ ᱠᱚ ᱟᱫᱚ ᱟᱨ ᱯᱩᱭᱥᱟᱹ ᱦᱚᱸ ᱵᱟᱠᱚ ᱮᱢᱟ, ᱪᱮᱫ ᱦᱚᱸ ᱵᱟᱝ᱾ ᱦᱮᱸ, ᱦᱮᱸ, ᱦᱮᱸ᱾ ᱛᱟᱦᱞᱮ ᱟᱯᱮ ᱚᱱᱛᱮ ᱢᱚᱴᱟᱢᱩᱴᱤ ᱥᱟᱹᱨᱤ ᱫᱷᱚᱨᱚᱢ ᱥᱟᱱᱛᱟᱲ ᱢᱮᱱᱟᱜ ᱯᱮ ᱜᱮᱭᱟ ᱵᱷᱟᱹᱞᱤ ᱜᱮ? ᱥᱟᱱᱛᱟᱲ ᱫᱚ ᱚᱱᱛᱮ ᱟᱞᱮ ᱢᱚᱭᱩᱨᱵᱷᱚᱸᱡᱽ ᱨᱮᱫᱚ ᱪᱮᱫ ᱪᱚᱝ ᱟᱹᱰᱤ ᱜᱟᱱ ᱥᱟᱱᱛᱟᱲ ᱜᱮ ᱢᱮᱱᱟᱜ ᱟᱠᱟᱫ ᱞᱮᱭᱟ᱾ ᱱᱚᱣᱟ ᱵᱮᱛᱱᱚᱨᱤ ᱵᱞᱚᱠ ᱟᱨ ᱨᱟᱥᱜᱚᱱᱫᱤᱯᱩᱨ ᱵᱞᱚᱠ ᱫᱚ᱾ ᱚ᱾ ᱟᱫᱚ ᱛᱟᱦᱞᱮ ᱢᱟᱱᱮ ᱥᱟᱹᱨᱤ ᱫᱷᱚᱨᱚᱢ ᱜᱮᱯᱮ ᱵᱮᱥᱤᱨ ᱵᱷᱟᱜᱽ ᱯᱮ ᱥᱟᱯᱳᱨᱴᱟ ᱥᱮ ᱦᱟᱱᱟ ᱢᱩᱱᱰᱟᱹ ᱡᱟᱹᱛᱤᱭᱟᱜ ᱥᱟᱨᱱᱟ ᱫᱷᱚᱨᱚᱢ ᱠᱚ ᱥᱟᱯᱳᱨᱴ ᱟᱫᱚ ᱛᱟᱵᱚᱱᱟ? ᱟᱞᱮ ᱱᱚᱛᱮ ᱢᱟᱠᱚ ᱡᱚᱛᱚ ᱦᱚᱲ ᱠᱚ ᱞᱟᱹᱭ ᱛᱟᱠᱚᱣᱟ ᱥᱟᱨᱱᱟ ᱫᱷᱚᱨᱚᱢ᱾ ᱚ᱾ ᱟᱯᱮ ᱡᱩᱫᱤ ᱥᱟᱨᱱᱟ ᱫᱷᱚᱨᱚᱢ ᱯᱮ ᱞᱟᱹᱭᱮᱜᱼᱟ, ᱤᱱᱟᱹᱜ ᱦᱚᱲ ᱢᱮᱥᱟ ᱠᱟᱛᱮ, ᱤᱧ ᱫᱚ ᱤᱧᱟᱹᱜ ᱫᱚ ᱪᱮᱫᱟᱜ ᱥᱟᱹᱨᱤ ᱫᱷᱚᱨᱚᱢ ᱵᱟᱹᱧ ᱞᱟᱹᱭ ᱛᱤᱧᱟᱹ? ᱦᱮᱸ, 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 ᱦᱮᱸ᱾ ᱦᱮᱸ, ᱥᱟᱱᱛᱟᱲ ᱞᱮᱠᱟ ᱠᱟᱛᱮ ᱤᱧ ᱡᱮᱦᱮᱛᱩᱧ ᱥᱟᱱᱛᱟᱲ ᱠᱟᱱᱟ, ᱤᱧ ᱫᱚ ᱥᱟᱱᱛᱟᱲ ᱞᱮᱠᱟ ᱠᱟᱛᱮ ᱤᱧ ᱫᱚ ᱥᱟᱹᱨᱤᱧ ᱦᱮᱸ, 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 ᱦᱮᱸ᱾ ᱟᱨ ᱟᱵᱚ ᱥᱟᱱᱛᱟᱲ ᱫᱚ ᱥᱩᱫᱷᱩ ᱥᱟᱱᱛᱟᱲ ᱢᱟ ᱥᱟᱹᱨᱤ ᱨᱮᱱ ᱠᱟᱱ ᱜᱮᱭᱟ ᱵᱚᱱ, ᱢᱮᱱᱠᱷᱟᱱ ᱟᱹᱰᱤ ᱥᱟᱱᱛᱟᱲ ᱜᱮ ᱟᱵᱚᱣᱟᱜ ᱥᱟᱹᱨᱤ ᱫᱷᱚᱨᱚᱢ ᱵᱮᱜᱚᱨ ᱠᱟᱛᱮ ᱚᱠᱚᱭ ᱠᱷᱨᱤᱥᱪᱟᱱ ᱫᱷᱚᱨᱚᱢ ᱨᱮᱠᱚ ᱪᱟᱞᱟᱣ ᱟᱠᱟᱱ ᱛᱟᱵᱚᱱᱟ, ᱤᱥᱞᱟᱢ ᱫᱷᱚᱨᱚᱢ ᱨᱮ, ᱦᱤᱱᱫᱩ ᱫᱷᱚᱨᱚᱢ ᱨᱮ, ᱟᱨᱚ ᱥᱟᱨᱱᱟ ᱫᱷᱚᱨᱚᱢ ᱨᱮ, ᱵᱮᱫᱤᱱ ᱫᱷᱚᱨᱚᱢ ᱨᱮ, ᱟᱹᱰᱤ ᱨᱚᱠᱚᱢ ᱨᱮᱠᱚ ᱪᱟᱞᱟᱣ ᱠᱟᱱᱟ, ᱩᱱᱤ ᱛᱚ ᱟᱨ ᱵᱟᱢ ᱵᱟᱨᱚᱱ ᱫᱟᱲᱮᱭᱟᱭᱟ᱾ ᱦᱮᱸ᱾ ᱦᱳᱭ, ᱦᱳᱭ᱾ ᱟᱫᱚ ᱮᱱᱠᱷᱟᱱ ᱫᱚ ᱡᱚᱛᱚ ᱦᱚᱲ ᱠᱚ ᱪᱟᱞᱟᱣᱮᱱ, ᱢᱮᱱᱠᱷᱟᱱ ᱫᱚ ᱟᱫᱚ ᱱᱤᱡᱮ ᱦᱚᱸ ᱡᱩᱫᱤᱢ ᱟᱫᱚᱜᱼᱟ, ᱛᱟᱦᱚᱞᱮ ᱫᱚ ᱥᱟᱱᱛᱟᱲ ᱥᱚᱢᱟᱡᱽ ᱫᱚ ᱰᱩᱵᱩᱡ ᱪᱟᱵᱟᱜᱼᱟ᱾ ᱵᱟᱝ, ᱟᱫᱚ ᱱᱚᱜᱼᱱᱟ ᱵᱤᱱᱛᱤ ᱠᱚᱨᱮᱧ ᱟᱸᱡᱚᱢ ᱵᱟᱲᱟ ᱠᱮᱜᱼᱟ ᱥᱮ, ᱟᱫᱚ ᱵᱟᱵᱟᱭ ᱞᱟᱹᱭ ᱦᱚᱴᱚ ᱟᱹᱫᱤᱧ ᱛᱟᱦᱮᱸᱫ ᱵᱚᱸᱜᱟ ᱧᱩᱛᱩᱢ ᱠᱚ᱾ ᱚ᱾ ᱟᱫᱚᱧ ᱵᱟᱲᱟᱭ ᱠᱮᱫ ᱠᱷᱟᱱ ᱢᱟ ᱟᱫᱚ ᱟᱵᱚ ᱢᱟ ᱱᱩᱠᱩ ᱱᱩᱠᱩ ᱜᱮ ᱛᱟᱵᱚᱱ ᱵᱚᱸᱜᱟ ᱢᱟ, ᱟᱫᱚ ᱦᱮᱸ, ᱦᱮᱸ, ᱦᱮᱸ᱾ ᱵᱟᱨ ᱦᱚᱲᱟᱜ ᱧᱩᱛᱩᱢ ᱜᱮ ᱞᱟᱹᱭ ᱦᱚᱴᱚ ᱟᱹᱫᱤᱧᱟ᱾ ᱚ᱾ ᱟᱪᱪᱷᱟ, ᱟᱪᱪᱷᱟ᱾ ᱡᱟᱠ, ᱟᱹᱰᱤ ᱟᱹᱰᱤ ᱥᱟᱨᱦᱟᱣ᱾ ᱟᱨ ᱯᱷᱳᱱ ᱱᱟᱢᱵᱟᱨ ᱫᱚ ᱚᱠᱟᱨᱮᱢ ᱧᱟᱢ ᱠᱮᱫᱟ? ᱯᱷᱳᱱ ᱱᱚᱢᱵᱚᱨ ᱫᱚ ᱟᱯᱮ ᱠᱚ ᱚᱱᱟ ᱢᱳᱵᱟᱭᱤᱞ ᱠᱚᱨᱮ ᱯᱮ ᱞᱟᱹᱭ ᱵᱟᱲᱟ, ᱚᱱᱟ ᱠᱚᱨᱮ ᱜᱮ ᱤᱧ ᱫᱚᱧ ᱚᱞ ᱠᱟᱛᱮ ᱤᱧ ᱫᱚᱦᱚ ᱟᱠᱟᱫᱼᱟ᱾ ᱟᱪᱪᱷᱟ, ᱟᱪᱪᱷᱟ᱾ ᱛᱟᱦᱞᱮ ᱡᱤᱥᱩ ᱵᱟᱹᱵᱩ? ᱱᱩᱭ ᱫᱚ ᱡᱤᱥᱩ ᱵᱟᱹᱵᱩ ᱫᱚ, ᱡᱤᱥᱩ ᱢᱩᱨᱢᱩ ᱜᱚᱢᱠᱮ ᱫᱚ ᱵᱟᱸᱠᱩᱲᱟ ᱡᱮᱞᱟ ᱠᱚᱢᱤᱴᱤ ᱨᱮᱱ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢ ᱵᱟᱸᱠᱩᱲᱟ ᱡᱮᱞᱟ ᱠᱚᱢᱤᱴᱤ ᱥᱚᱦᱚ ᱥᱚᱢᱯᱟᱫᱚᱠ ᱠᱟᱱᱟᱭ᱾ ᱦᱮᱸ᱾ ᱢᱟ ᱟᱫᱚ ᱟᱵᱮᱱ ᱯᱟᱹᱨᱤ ᱱᱤᱛᱚᱜ ᱫᱚ ᱜᱟᱞᱢᱟᱨᱟᱣ ᱞᱮᱵᱮᱱ, ᱤᱧᱤᱧ ᱟᱸᱡᱚᱢᱟ᱾ ᱡᱤᱥᱩ ᱵᱟᱹᱵᱩ᱾ ᱦᱮᱸ᱾ ᱢᱟ ᱜᱟᱞᱢᱟᱨᱟᱣ ᱵᱮᱱ, ᱢᱟ ᱟᱵᱮᱱ ᱴᱩᱠᱩ᱾ ᱥᱩᱱᱫᱚᱨ ᱜᱚᱢᱠᱮ᱾ ᱦᱮᱸ ᱜᱚᱢᱠᱮ, ᱡᱚᱦᱟᱨ ᱜᱮ᱾ ᱦᱮᱸ, ᱡᱚᱦᱟᱨ ᱜᱮ᱾ ᱟᱢ ᱱᱚᱣᱟ ᱟᱞᱮ ᱤᱭᱩᱴᱤᱭᱩᱵ ᱛᱟᱞᱟᱛᱮ ᱡᱟᱦᱟᱸ ᱰᱚᱜᱚᱨᱮᱢ ᱧᱟᱢ ᱠᱟᱫᱟ, ᱟᱹᱰᱤ ᱚᱱᱟ ᱯᱟᱦᱴᱟ ᱠᱷᱚᱱ ᱟᱹᱰᱤ ᱢᱟᱱᱮ ᱥᱟᱹᱨᱤ ᱫᱷᱚᱨᱚᱢ᱾ ᱦᱚᱸ, ᱚᱱᱟ ᱠᱟᱹᱴᱤᱡ ᱡᱚᱦᱚᱜ ᱜᱤᱧ ᱵᱟᱲᱟᱭ ᱠᱟᱱ ᱛᱟᱦᱮᱸᱫ, ᱚᱱᱟ ᱤᱧ ᱫᱚ ᱥᱟᱹᱨᱤ ᱫᱷᱚᱨᱚᱢ ᱫᱚ ᱚᱱᱟ ᱵᱷᱟᱸᱰᱟᱱ ᱠᱚᱨᱮ ᱠᱚ ᱤᱭᱟᱹᱭ ᱛᱟᱦᱮᱸᱫ, ᱚᱸᱰᱮ ᱜᱮ ᱚᱱᱟ ᱠᱚ ᱦᱟᱸᱜ ᱠᱚ ᱟᱵᱚ ᱤᱭᱟᱹ ᱞᱮᱫ ᱫᱚ᱾ ᱦᱮᱸ, ᱦᱮᱸ᱾ ᱟᱫᱚ ᱚᱸᱰᱮ ᱠᱷᱚᱱ ᱜᱤᱧ ᱵᱟᱲᱟᱭᱟ᱾ ᱟᱨᱦᱚᱸ ᱱᱚᱜᱼᱚᱭ ᱟᱫᱚ ᱥᱟᱨᱱᱟ ᱫᱷᱚᱨᱚᱢ ᱠᱚ, ᱟᱫᱚ ᱱᱮᱛᱟᱨ ᱛᱮ ᱟᱨ ᱱᱚᱛᱮ ᱦᱚᱸᱠᱚ ᱵᱤᱱᱛᱤ ᱠᱚ ᱦᱤᱡᱩᱜ ᱠᱟᱱᱟ, ᱟᱫᱚ ᱩᱱᱠᱩ ᱜᱩᱨᱩ ᱠᱚᱦᱚᱸ ᱠᱚ ᱞᱟᱹᱭᱟ, ᱟᱫᱚ ᱪᱮᱛᱟᱱ ᱨᱮᱠᱚ ᱞᱟᱹᱭᱟᱜ ᱠᱟᱱᱟ ᱥᱟᱨᱱᱟ ᱫᱷᱚᱨᱚᱢ᱾ ᱟᱫᱚ ᱦᱟᱸᱜ ᱱᱚᱣᱟ ᱫᱚ ᱦᱟᱸᱜ ᱚᱠᱟ ᱱᱟᱣᱟ ᱤᱭᱟᱹ ᱞᱮᱠᱟ ᱛᱮᱢᱟ ᱵᱟᱹᱧ ᱥᱟᱵ ᱧᱟᱢᱮᱫᱼᱟ ᱚᱠᱟ ᱦᱚᱸ᱾ ᱟᱫᱚ ᱤᱧ ᱢᱟ ᱡᱟᱦᱟᱸ ᱠᱟᱱ ᱜᱮ, ᱤᱧ ᱫᱚ ᱤᱧᱟᱹᱜ ᱫᱚ ᱥᱟᱹᱨᱤ ᱫᱷᱚᱨᱚᱢ, ᱟᱠᱚ ᱫᱚ ᱥᱟᱨᱱᱟ ᱠᱚ ᱞᱟᱹᱭ ᱠᱮᱫ ᱠᱚ, ᱡᱟᱦᱟᱸ ᱠᱮᱫ ᱠᱚ᱾ ᱦᱮᱸ᱾ ᱤᱧᱟᱹᱜ ᱫᱚ ᱤᱭᱟᱹ ᱥᱟᱹᱨᱤ ᱠᱟᱱ ᱛᱤᱧ ᱜᱮᱭᱟ᱾ ᱦᱮᱸ, ᱟᱫᱚ ᱤᱧ ᱟᱵᱚ ᱫᱚ ᱚᱱᱮ ᱦᱟᱸᱜ ᱜᱩᱡᱩᱜ ᱠᱷᱚᱱ ᱤᱭᱟᱹ ᱫᱷᱟᱹᱵᱤᱡ ᱵᱚᱱ ᱠᱟᱹᱢᱤᱭᱮᱫ ᱢᱟᱱᱮ ᱫᱚ᱾ ᱟᱨ ᱚᱱᱮ ᱵᱤᱱᱛᱤ ᱵᱟᱠᱷᱮᱬ ᱨᱤᱧ ᱟᱸᱡᱚᱢ ᱵᱟᱲᱟ ᱟᱠᱟᱜᱼᱟ᱾ ᱦᱮᱸ᱾ ᱟᱵᱚ ᱫᱷᱟᱹᱨᱛᱤ ᱚᱠᱟ ᱞᱮᱠᱟᱛᱮ ᱦᱟᱸᱜ ᱠᱚ ᱤᱭᱟᱹ ᱞᱮᱫ ᱫᱚ᱾ ᱦᱮᱸ᱾ ᱟᱫᱚ ᱚᱱᱟ ᱠᱚᱜᱮ ᱟᱵᱚᱣᱟᱜ ᱨᱟᱱ ᱠᱟᱱᱟ, ᱟᱹᱰᱤ ᱥᱮᱬᱟ ᱥᱮᱬᱟ ᱡᱤᱱᱤᱥ ᱚᱱᱟ ᱫᱚ ᱢᱮᱱ ᱨᱟᱱ ᱠᱟᱱ ᱛᱟᱵᱚᱱᱟ᱾ ᱟᱫᱚ ᱤᱧ ᱢᱟ ᱤᱱᱟᱹᱜ ᱢᱟ ᱵᱟᱠᱚ ᱞᱟᱹᱭ ᱦᱚᱴᱚ ᱟᱹᱫᱤᱧᱟ, ᱡᱮᱦᱳᱠ ᱚᱱᱟ ᱠᱤᱪᱷᱤ ᱞᱟᱜᱟᱜ ᱠᱟᱱ ᱜᱮᱭᱟ, ᱢᱟᱱᱮ ᱚᱱᱟ ᱨᱟᱱ ᱠᱚᱫᱚ᱾ ᱟᱫᱚ ᱟᱞᱮ ᱫᱚ ᱚᱸᱰᱮ ᱯᱚᱥᱪᱤᱢ ᱵᱟᱝᱞᱟ ᱨᱮᱫᱚ ᱯᱨᱟᱭ ᱨᱮ ᱵᱮᱨᱮᱫ ᱜᱚᱫ ᱟᱠᱟᱫᱟᱞᱮ᱾ ᱯᱚᱥᱪᱤᱢ ᱵᱟᱝᱞᱟ ᱨᱮ ᱯᱨᱟᱭ 10-11ᱴᱤ ᱡᱮᱞᱟ ᱨᱮ ᱠᱚᱢᱤᱴᱤ ᱜᱚᱴᱷᱚᱱ ᱦᱩᱭ ᱟᱠᱟᱱᱟ ᱱᱚᱣᱟ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ ᱯᱟᱦᱴᱟ ᱠᱷᱚᱱ᱾ ᱦᱮᱸ᱾ ᱟᱫᱚ ᱱᱚᱣᱟ ᱨᱮᱱ ᱤᱭᱟᱹ ᱫᱚ ᱜᱟᱹᱞᱤᱢ ᱫᱚ ᱦᱩᱭᱩᱜ ᱠᱟᱱᱟ ᱟᱵᱚᱨᱮᱱ ᱱᱩᱭ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱟᱥᱨᱚᱢ ᱨᱮᱱ ᱜᱟᱹᱞᱤᱢ, ᱟᱵᱚᱨᱮᱱ ᱜᱚᱵᱮᱥᱚᱠ ᱟᱨ ᱴᱤᱠᱟᱹᱨᱟᱢ ᱦᱮᱢᱵᱨᱚᱢ᱾ ᱴᱤᱠᱟᱹᱨᱟᱢ ᱦᱮᱢᱵᱨᱚᱢ᱾ ᱦᱮᱸ, ᱴᱤᱠᱟᱹᱨᱟᱢ ᱦᱮᱢᱵᱨᱚᱢ ᱟᱨ ᱩᱱᱤ ᱜᱚᱢᱠᱮ ᱥᱟᱶ ᱛᱮᱜᱮᱢ ᱨᱚᱯᱚᱲ ᱠᱮᱫᱟ᱾ ᱦᱮᱸ, ᱦᱳᱭ, ᱩᱱᱤ ᱥᱟᱞᱟᱜ ᱤᱧ ᱨᱚᱯᱚᱲ ᱮᱱᱟ, ᱦᱳᱭ᱾ ᱦᱮᱸ, ᱩᱱᱤ ᱥᱟᱞᱟᱜ ᱜᱮᱢ ᱨᱚᱯᱚᱲ ᱮᱱᱟ᱾ ᱟᱨ ᱱᱚᱝᱠᱟ ᱜᱮ ᱟᱫᱚ ᱱᱚᱜᱼᱚᱭ ᱱᱟᱢᱵᱟᱨ ᱠᱚ ᱧᱟᱢ ᱦᱩᱭᱱᱟ, ᱟᱫᱚ ᱱᱚᱝᱠᱟ ᱜᱮ ᱨᱚᱯᱚᱲᱟᱵᱚᱱ, ᱦᱮᱸ᱾ ᱤᱧ ᱫᱚ ᱵᱟᱸᱠᱩᱲᱟ ᱡᱮᱞᱟ ᱠᱚᱢᱤᱴᱤ ᱨᱮᱱ ᱥᱚᱦᱚ ᱥᱚᱢᱯᱟᱫᱚᱠ ᱠᱟᱹᱱᱟᱹᱧ᱾ ᱦᱳᱭ, ᱤᱧᱟᱹᱜ ᱛᱚᱨᱚᱯ ᱛᱮ ᱡᱩᱫᱤ ᱛᱤᱱᱟᱹᱜ ᱜᱟᱱ ᱠᱚ ᱟᱨᱤᱧ ᱧᱟᱢ ᱫᱟᱲᱮᱭᱟᱠᱚᱣᱟ, ᱤᱧ ᱦᱚᱸᱧ ᱟᱯᱮ ᱥᱟᱞᱟᱜ ᱤᱧ ᱡᱩᱲᱟᱹᱣ ᱠᱚᱣᱟ ᱤᱧ ᱦᱚᱲ᱾ ᱦᱮᱸ, ᱦᱮᱸ᱾ ᱦᱟᱞᱮ ᱜᱮ ᱦᱚᱞᱟ ᱜᱮ ᱚᱱᱟ ᱢᱤᱫᱴᱮᱱ ᱟᱞᱮᱭᱟᱜ ᱵᱟᱸᱠᱩᱲᱟ ᱡᱮᱞᱟ ᱨᱮᱱᱟᱜ ᱚᱱᱟ ᱤᱭᱟᱹ, ᱢᱤᱫᱴᱮᱱ ᱥᱩᱥᱩᱱᱤ ᱵᱩᱨᱩ ᱵᱚᱞᱮ ᱢᱤᱫᱴᱮᱱ ᱚᱱᱟ ᱡᱟᱯᱟᱜ ᱨᱮ ᱢᱤᱫᱴᱮᱱ ᱥᱤᱞᱤᱵᱚᱱᱟ ᱟᱛᱳ ᱨᱮ, ᱚᱸᱰᱮ ᱢᱤᱫᱴᱟᱝ ᱫᱤᱠᱩ ᱢᱤᱫᱴᱮᱱ ᱥᱟᱹᱫᱷᱩᱣᱟᱜ ᱤᱭᱟᱹ ᱜᱮ ᱢᱤᱫᱴᱮᱱ ᱟᱵᱚ ᱦᱚᱲ ᱛᱟᱞᱟ ᱨᱮᱜᱮ ᱯᱨᱚᱛᱮᱠ ᱥᱮᱨᱢᱟ ᱜᱮ ᱚᱸᱰᱮ ᱫᱚ ᱱᱚᱝᱠᱟ ᱟᱵᱚ ᱟᱹᱫᱤᱵᱟᱹᱥᱤ ᱠᱚᱣᱟᱜ ᱞᱟᱭᱼᱞᱟᱠᱪᱟᱨ, ᱡᱚᱛᱚ ᱮᱱᱮᱡ ᱥᱮᱨᱮᱧ ᱠᱚ, ᱦᱮᱸ᱾ ᱦᱮᱸ, ᱦᱮᱸ᱾ ᱞᱟᱭᱼᱞᱟᱠᱪᱟᱨ, ᱮᱱᱮᱡ ᱥᱮᱨᱮᱧ ᱡᱟᱦᱟᱸ ᱠᱚ ᱢᱟᱞᱚᱴᱚᱜ ᱠᱟᱱᱟ, ᱚᱱᱟ ᱥᱮᱨᱮᱧ ᱠᱚ, ᱤᱭᱟᱹ ᱠᱚ, ᱮᱱᱮᱡ ᱠᱚ, ᱥᱮᱨᱮᱧ ᱠᱚ, ᱥᱮ ᱡᱟᱦᱟᱱ ᱵᱟᱠᱷᱮᱲ ᱠᱚ, ᱥᱮ ᱡᱟᱦᱟᱸ ᱟᱵᱚᱣᱟᱜ ᱥᱮᱫᱟᱭᱟᱜ ᱠᱟᱹᱢᱤ ᱠᱟᱹᱥᱱᱤ ᱠᱚ, ᱡᱮᱢᱚᱱ ᱡᱚᱱᱚᱜ ᱜᱟᱞᱟᱝ, ᱯᱟᱹᱴᱭᱟᱹ ᱜᱟᱞᱟᱝ, ᱦᱮᱸ᱾ ᱛᱟᱨᱯᱚᱨᱮ ᱯᱟᱛᱲᱟ ᱮᱢᱟᱱ ᱠᱚ, ᱚᱱᱟ ᱠᱚ ᱚᱸᱰᱮ ᱤᱫᱤ ᱠᱚ ᱥᱮ ᱠᱚᱢᱯᱤᱴᱤᱥᱚᱱ ᱠᱚ ᱦᱩᱭᱩᱜᱼᱟ ᱟᱨᱠᱤ᱾ ᱩᱱᱤ ᱫᱚ ᱡᱮ ᱟᱹᱫᱤᱵᱟᱹᱥᱤ ᱠᱚ ᱡᱟᱛᱮ ᱚᱱᱟ ᱠᱚ ᱵᱟᱠᱚ ᱢᱟᱞᱚᱴᱚᱜ, ᱦᱮᱸ᱾ ᱚᱱᱟ ᱠᱚ ᱡᱚᱛᱚᱱ ᱠᱟᱛᱮ ᱫᱚᱦᱚᱭᱮᱫᱼᱟᱭ᱾ ᱦᱮᱸ, ᱚᱱᱟ ᱫᱚ ᱛᱟᱦᱮᱱ ᱠᱟᱱ ᱛᱟᱵᱚᱱᱟ᱾ ᱦᱮᱸ, ᱟᱫᱚ ᱚᱱᱟ ᱧᱩᱛᱩᱢ ᱟᱠᱟᱫᱟᱭ ᱥᱤᱞᱤᱵᱚᱱᱟ ᱤᱭᱟᱹ, ᱪᱮᱫ ᱛᱩᱠᱟᱹ, ᱪᱮᱫ ᱛᱩᱠᱟᱹ? ᱠᱷᱮᱨᱣᱟᱞ ᱛᱩᱠᱟᱹ᱾ ᱦᱮᱸ, ᱠᱷᱮᱨᱣᱟᱞ ᱛᱩᱠᱟᱹ, ᱦᱮᱸ᱾ ᱠᱷᱮᱨᱣᱟᱞ ᱛᱩᱠᱟᱹ ᱢᱤᱞᱚᱱ ᱢᱮᱞᱟ᱾ ᱠᱷᱮᱨᱣᱟᱞ ᱛᱩᱠᱟᱹ ᱟᱹᱫᱤᱵᱟᱹᱥᱤ ᱢᱤᱞᱚᱱ ᱢᱮᱞᱟ᱾ ᱦᱮᱸ, ᱡᱚᱛᱚ ᱥᱮᱨᱢᱟ ᱜᱮ ᱦᱩᱭᱩᱜᱼᱟ, 1 ᱡᱟᱱᱩᱣᱟᱨᱤ ᱜᱮ᱾ ᱟᱫᱚ ᱚᱸᱰᱮ ᱟᱞᱮ ᱞᱮ ᱪᱟᱞᱟᱣ ᱞᱮᱱᱟ, ᱦᱮᱸ᱾ ᱡᱟᱱᱩᱣᱟᱨᱤ ᱢᱟᱥ ᱦᱟᱸᱜ᱾ ᱦᱮᱸ, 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 ᱦᱮᱸ᱾ ᱚᱱᱟ ᱛᱤᱱᱟᱹᱜ ᱛᱟᱹᱨᱤᱠᱷ ᱦᱩᱭᱩᱜ ᱠᱟᱱᱟ ᱚᱸᱰᱮ ᱫᱚ? ᱦᱮᱸ? ᱡᱟᱱᱩᱣᱟᱨᱤ ᱛᱤᱱᱟᱹᱜ ᱛᱟᱹᱨᱤᱠᱷ ᱚᱸᱰᱮ ᱫᱚ ᱦᱩᱭᱩᱜᱼᱟ? 1 ᱡᱟᱱᱩᱣᱟᱨᱤ᱾ ᱟᱯᱮ ᱩᱲᱤᱥᱥᱟ ᱨᱮᱱ ᱦᱚᱸᱠᱚ ᱦᱤᱡᱩᱜᱼᱟ, ᱟᱯᱮ ᱩᱲᱤᱥᱥᱟ ᱨᱮᱱ ᱠᱚ ᱦᱤᱡᱩᱜᱼᱟ, ᱢᱟᱱᱮ ᱵᱷᱟᱨᱚᱛ ᱵᱚᱨᱥᱚ ᱨᱮᱱ ᱡᱚᱛᱚ ᱥᱴᱮᱴ ᱨᱮᱱ ᱜᱮᱠᱚ ᱦᱤᱡᱩᱜᱼᱟ᱾ ᱡᱮᱢᱚᱱ ᱱᱤᱭᱟᱹ ᱫᱷᱟᱣ ᱫᱚ, ᱦᱮᱸ, ᱢᱚᱱᱤᱯᱩᱨ ᱨᱮᱱ ᱠᱚ ᱦᱮᱡ ᱞᱮᱱᱟ, ᱛᱟᱨᱯᱚᱨᱮ ᱱᱚᱣᱟ ᱫᱚᱠᱠᱷᱤᱱ ᱵᱷᱟᱨᱚᱛ, ᱫᱚᱠᱠᱷᱤᱱ ᱵᱷᱟᱨᱚᱛ ᱫᱚ ᱵᱟᱝ, ᱚᱱᱟ ᱪᱮᱫ ᱠᱚ ᱞᱟᱹᱭ ᱠᱮᱫᱟ ᱩᱱᱟᱹᱜ, ᱟᱫᱚ ᱟᱞᱮ ᱱᱚᱣᱟ ᱫᱚᱠᱟᱱ ᱞᱮ ᱤᱫᱤ ᱞᱮᱫᱟ ᱛᱚ, ᱦᱮᱸ᱾ ᱦᱮᱸ, ᱚᱱᱟ ᱟᱵᱚ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟ ᱟᱥᱨᱚᱢ ᱠᱷᱚᱡ ᱜᱮ ᱤᱭᱟᱹ ᱞᱮ ᱤᱫᱤ ᱞᱮᱫᱟ ᱨᱟᱱ ᱠᱚ, ᱱᱚᱣᱟ ᱯᱤᱭᱳ ᱵᱳᱰᱤᱝ ᱨᱮᱱᱟᱜ ᱨᱟᱱ ᱟᱨᱠᱤ᱾ ᱯᱤᱭᱳ ᱵᱳᱰᱤᱝ, ᱯᱤᱭᱳ ᱵᱳᱰᱤᱝ ᱫᱚᱢ ᱵᱟᱲᱟᱭ ᱜᱮᱭᱟ ᱛᱚ? ᱯᱤᱭᱳ ᱵᱳᱰᱤᱝ ᱥᱟᱱᱛᱟᱞ ᱢᱮᱰᱤᱥᱤᱱ ᱡᱟᱦᱟᱸ᱾ ᱦᱚᱸ, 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 ᱦᱚᱸ᱾ ᱟᱫᱚ ᱚᱸᱰᱮ ᱵᱟᱲᱟᱭ ᱠᱟᱛᱮ ᱦᱚᱸ ᱩᱱᱟᱹᱜ ᱫᱚ ᱟᱥᱚᱞᱮ ᱢᱤᱰᱤᱭᱟ ᱯᱨᱚᱥᱟᱨ ᱫᱚ ᱵᱟᱹᱱᱩᱜ ᱛᱟᱵᱚᱱᱟ ᱛᱚ, ᱚᱱᱟᱛᱮ ᱚᱱᱮᱠ ᱦᱚᱲ ᱵᱟᱠᱚ ᱵᱟᱲᱟᱭᱟ ᱟᱨᱠᱤ᱾ ᱟᱫᱚ ᱚᱱᱟ ᱚᱱᱟ ᱠᱚ ᱚᱠᱟ ᱠᱚ ᱨᱤᱥᱟᱨᱪᱟ ᱦᱟᱸᱜ ᱵᱟ? ᱦᱮᱸ, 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 ᱦᱮᱸ᱾ ᱟᱫᱚ ᱱᱩᱭ ᱯᱤᱭᱳ ᱵᱳᱰᱤᱝ ᱫᱚ ᱦᱩᱭᱩᱜ ᱠᱟᱱᱟ ᱟᱵᱚ ᱵᱨᱤᱴᱤᱥ ᱞᱟᱦᱟᱨᱮ, ᱟᱵᱚ ᱫᱤᱥᱚᱢ ᱥᱟᱹᱫᱷᱤᱱ ᱢᱟᱲᱟᱝ, ᱢᱚᱴᱟᱢᱩᱴᱤ 22-23 ᱵᱚᱪᱷᱚᱨ ᱞᱟᱦᱟᱨᱮ ᱱᱩᱠᱩ ᱫᱚᱠᱚ ᱦᱮᱡ ᱞᱮᱱᱟ ᱠᱚ, ᱚᱱᱟ ᱢᱤᱥᱚᱱᱟᱨᱤ ᱠᱚ ᱦᱮᱡ ᱞᱮᱱᱟ ᱛᱚ, ᱟᱠᱚᱣᱟᱜ ᱠᱷᱨᱤᱥᱴᱟᱱ ᱫᱷᱚᱨᱢᱚ ᱯᱨᱚᱪᱟᱨ ᱥᱟᱶᱛᱮ᱾ ᱦᱮᱸ, ᱦᱮᱸ᱾ ᱱᱚᱨᱣᱮ ᱫᱤᱥᱚᱢ ᱨᱮᱱ ᱚᱱᱚᱞᱤᱭᱟᱹ ᱠᱟᱱᱟᱭ ᱟᱨ ᱜᱚᱵᱮᱥᱚᱠ ᱠᱟᱱᱟᱭ᱾ ᱦᱮᱸ᱾ ᱟᱫᱚ ᱢᱤᱥᱚᱱᱟᱨᱤ ᱟᱵᱚ ᱠᱷᱨᱤᱥᱴᱟᱱ ᱫᱷᱚᱨᱢᱚ ᱯᱨᱚᱪᱟᱨ ᱥᱟᱶ ᱥᱟᱶᱛᱮ ᱟᱵᱚ ᱥᱟᱱᱛᱟᱲ ᱠᱚᱣᱟᱜ ᱟᱹᱰᱤ ᱪᱮᱦᱨᱟᱭ ᱧᱮᱞ ᱠᱮᱫᱟ ᱡᱚᱛᱚ ᱠᱤᱪᱷᱩ, ᱨᱚᱲ ᱠᱚ, ᱠᱟᱹᱢᱤ ᱠᱚ, ᱟᱪᱟᱨ ᱵᱮᱦᱟᱨ ᱠᱚ, ᱦᱮᱸ, ᱞᱟᱭᱼᱞᱟᱠᱪᱟᱨ ᱠᱚ, ᱮᱱᱮᱡ ᱥᱮᱨᱮᱧ ᱠᱚ, ᱚᱱᱟᱛᱮ ᱟᱫᱚ ᱩᱱᱤ ᱫᱚ ᱟᱹᱰᱤ ᱢᱚᱱᱮ ᱞᱟᱜᱟᱣ ᱟᱫᱮᱭᱟ᱾ ᱦᱮᱸ, ᱟᱫᱚᱭ ᱩᱱᱤᱜᱮ ᱚᱞ ᱟᱠᱟᱫᱟ ᱟᱵᱚ ᱚᱱᱟ ᱥᱟᱱᱛᱟᱞ ᱰᱤᱠᱥᱚᱱᱟᱨᱤ, ᱛᱟᱨᱯᱚᱨ ᱥᱟᱱᱛᱟᱞ ᱢᱮᱰᱤᱥᱤᱱ, ᱦᱮᱸ, ᱥᱟᱱᱛᱟᱞ ᱢᱮᱰᱤᱥᱤᱱ ᱠᱚ ᱟᱵᱚ ᱦᱟᱯᱲᱟᱢ ᱠᱚᱴᱷᱮᱱ ᱛᱩᱢᱟᱹᱞ ᱦᱟᱛᱟᱣ ᱠᱟᱫᱟᱭ᱾ ᱛᱩᱢᱟᱹᱞ ᱦᱟᱛᱟᱣ ᱠᱟᱫᱟᱭ, ᱦᱳᱭ, ᱦᱳᱭ᱾ ᱚᱞ ᱠᱟᱫᱟᱭ, ᱚᱞ ᱛᱚᱞ ᱠᱟᱫᱟᱭ᱾ ᱟᱨ ᱡᱚᱠᱷᱚᱱ ᱟᱡ ᱟᱠᱚ ᱫᱤᱥᱚᱢᱮ ᱨᱩᱣᱟᱹᱲ ᱮᱱᱟ, ᱩᱱ ᱥᱚᱢᱚᱭ ᱫᱚ ᱟᱥᱚᱞᱟᱜ ᱵᱳᱭ ᱫᱚᱭ ᱤᱫᱤ ᱛᱚᱨᱟ ᱠᱟᱫᱟ᱾ ᱟᱫᱚ ᱚᱸᱰᱮ ᱠᱷᱚᱱ ᱜᱮ ᱟᱫᱚ ᱱᱮᱛᱟᱨ ᱟᱵᱚ ᱠᱚ ᱚᱱᱟ ᱚᱸᱰᱮᱱᱟᱜ ᱜᱮ ᱛᱩᱢᱟᱹᱞ ᱠᱟᱛᱮ ᱟᱹᱜᱩ ᱠᱟᱛᱮ ᱱᱚᱣᱟ ᱫᱚ ᱟᱞᱮ ᱫᱚ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱯᱟᱥᱴᱟ ᱥᱮᱫ ᱠᱷᱚᱱ ᱟᱫᱚ ᱟᱞᱮ ᱫᱚ ᱨᱤᱥᱟᱨᱪ ᱠᱟᱛᱮ, ᱜᱚᱵᱮᱥᱚᱱᱟ ᱠᱟᱛᱮ ᱞᱮ ᱱᱚᱜᱼᱚᱭ 20-25 ᱵᱚᱪᱷᱚᱨ ᱤᱭᱟᱹ ᱞᱮ ᱨᱟᱱ ᱢᱩᱨᱜᱟᱹᱱ ᱫᱟ᱾ ᱚᱱᱟ ᱥᱟᱶ ᱥᱟᱶᱛᱮ ᱥᱟᱹᱨᱤ ᱫᱷᱚᱨᱚᱢ ᱦᱚᱸᱞᱮ ᱯᱨᱚᱪᱟᱨ ᱫᱟᱞᱮ᱾ ᱦᱳᱭ, ᱦᱳᱭ᱾ ᱦᱮᱸ, ᱟᱫᱚ ᱦᱟᱯᱮᱱ ᱫᱤᱱ ᱱᱚᱝᱠᱟ ᱜᱮ ᱯᱨᱚᱛᱮᱠᱴᱤ ᱨᱟᱡᱽᱡᱚ ᱨᱮ, ᱯᱨᱚᱛᱮᱠᱴᱤ ᱟᱞᱮ ᱯᱚᱥᱪᱤᱢ ᱵᱚᱝᱜᱚ ᱯᱩᱨᱟᱹ ᱨᱟᱡᱽᱡᱚ ᱞᱮ ᱠᱚᱵᱷᱟᱨᱟ, ᱛᱟᱨᱯᱚᱨᱮ ᱯᱨᱚᱛᱮᱠᱴᱤ ᱵᱷᱟᱨᱚᱛ ᱵᱚᱨᱥᱚ ᱨᱮᱱᱟᱜ ᱯᱨᱚᱛᱮᱠᱴᱤ ᱥᱴᱮᱴ ᱮᱵᱚᱝ ᱟᱥᱛᱮ ᱚᱱᱠᱟ ᱠᱩᱠᱢᱩ ᱢᱮᱱᱟᱜ ᱛᱟᱞᱮ ᱥᱟᱨᱟ ᱫᱷᱟᱹᱨᱛᱤ ᱡᱟᱠᱟᱛ ᱞᱮ ᱩᱪᱷᱟᱹᱱ ᱟᱞᱮ᱾ ᱮᱵᱚᱝ ᱯᱨᱚᱛᱮᱠᱴᱤ ᱡᱮᱞᱟ ᱨᱮᱜᱮ ᱢᱤᱫᱴᱟᱝ ᱠᱟᱛᱮ ᱥᱟᱱᱛᱟᱲ ᱟᱵᱚ ᱢᱮᱰᱤᱠᱮᱞ ᱦᱚᱥᱯᱤᱴᱟᱞ ᱟᱨᱠᱤ ᱵᱮᱱᱟᱣ ᱨᱮᱱᱟᱜ ᱚᱱᱟ ᱠᱩᱠᱢᱩ ᱢᱮᱱᱟᱜ ᱟᱠᱟᱫᱟ ᱟᱨᱠᱤ᱾ ᱟᱫᱚ ᱥᱟᱱᱟᱢ ᱠᱚ ᱟᱯᱮ ᱠᱚᱣᱟᱜ ᱜᱚᱲᱚ ᱥᱚᱯᱚᱦᱚᱫ, ᱦᱮᱸ᱾ ᱵᱟᱝᱟ, ᱟᱵᱚ ᱠᱚ ᱡᱩᱲᱟᱹᱣ ᱞᱮᱱᱠᱷᱟᱱ ᱟᱵᱚᱣᱟᱜ ᱦᱚᱸ ᱤᱭᱟᱹᱜᱼᱟ᱾ ᱦᱮᱸ, ᱦᱮᱸ, ᱦᱮᱸ᱾ ᱟᱵᱚ ᱠᱷᱟᱹᱞᱤ ᱥᱟᱱᱛᱟᱲ ᱜᱮᱵᱚᱱ ᱤᱭᱟᱹ ᱞᱮᱱᱠᱷᱟᱱ ᱜᱮ ᱦᱩᱭᱩᱜᱼᱟ᱾ ᱦᱮᱸ, ᱦᱩᱭᱩᱜᱼᱟ᱾ ᱟᱫᱚ ᱱᱚᱜᱼᱚᱭ ᱟᱢᱮᱢ ᱡᱚᱯᱲᱟᱣ ᱮᱱᱟ᱾ ᱟᱫᱚ ᱟᱨ ᱮᱴᱟᱜ ᱠᱚ ᱢᱟ ᱚᱱᱟ ᱥᱟᱹᱨᱤ ᱫᱷᱚᱨᱚᱢ ᱨᱮᱢᱟ ᱵᱟᱵᱚᱱ ᱤᱭᱟᱹ ᱠᱚᱣᱟ ᱥᱮ ᱟᱵᱚ ᱫᱚ᱾ ᱦᱮᱸ, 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 ᱦᱮᱸ᱾ ᱟᱵᱚᱣᱟᱜ ᱛᱟᱭᱱᱚᱢ ᱛᱮ ᱟᱠᱚ ᱠᱚ ᱦᱤᱡᱩᱜ ᱠᱷᱟᱱ ᱨᱮᱦᱚᱸ ᱴᱷᱤᱠᱚᱜ ᱜᱮᱭᱟ᱾ ᱦᱮᱸ, ᱟᱵᱚ ᱥᱟᱹᱨᱤ ᱫᱷᱚᱨᱚᱢ ᱨᱮᱫᱚ ᱚᱠᱚᱭ ᱦᱚᱸ ᱚᱠᱚᱭᱴᱟᱜ ᱦᱚᱸ ᱠᱟᱹᱴᱤᱡ ᱫᱚ ᱵᱟᱵᱚᱱ ᱢᱚᱱᱮᱭᱟ, ᱡᱚᱛᱚ ᱜᱮ ᱟᱵᱚ᱾ ᱦᱮᱸ᱾ ᱤᱧ ᱦᱚᱸ ᱟᱡᱟᱜ ᱫᱷᱚᱨᱚᱢ ᱛᱮᱫᱚ ᱟᱡ ᱦᱚᱸ ᱵᱮᱥ ᱜᱮ, ᱤᱧ ᱫᱚ᱾ ᱦᱮᱸ, ᱡᱮ ᱱᱩᱭ ᱫᱚ ᱱᱚᱣᱟ ᱥᱟᱨᱱᱟᱭ ᱫᱟᱭ ᱥᱮ ᱵᱤᱫᱤᱱ ᱫᱟᱭ, ᱩᱢᱩᱠ ᱫᱟᱭ, ᱛᱩᱥᱩᱠ ᱫᱟᱭ, ᱠᱷᱨᱤᱥᱴᱟᱱ ᱫᱟᱭ, ᱢᱩᱥᱞᱟᱹ ᱤᱭᱟᱹᱜ ᱠᱟᱱᱟᱭ, ᱩᱱᱠᱩ ᱚᱱᱠᱟ ᱫᱚ ᱟᱵᱚ ᱫᱚ ᱥᱟᱹᱨᱤ ᱫᱷᱚᱨᱚᱢ ᱫᱚ ᱚᱱᱠᱟ ᱫᱚ ᱵᱟᱭ ᱥᱤᱠᱷᱱᱟᱹᱛ ᱟᱠᱟᱫ ᱵᱚᱱᱟ᱾ ᱟᱵᱚ ᱫᱚ ᱢᱟᱹᱱᱢᱤ ᱫᱷᱚᱨᱚᱢ, ᱢᱟᱹᱱᱢᱤ ᱠᱷᱟᱱ ᱜᱮ ᱛᱚ ᱫᱷᱚᱨᱚᱢ, ᱟᱵᱚ ᱫᱚ ᱡᱚᱛᱚ ᱠᱟᱱ ᱜᱮᱭᱟ ᱠᱚ᱾ ᱡᱮ ᱱᱩᱭ ᱫᱚ ᱱᱚᱣᱟᱭ ᱠᱚᱨᱟᱣᱮᱫ ᱛᱮ ᱱᱩᱭ ᱫᱚ ᱱᱚᱝᱠᱟ ᱵᱮᱵᱚᱦᱟᱨ ᱦᱩᱭᱩᱜᱼᱟ᱾ ᱟᱫᱚ ᱥᱟᱨᱱᱟ ᱵᱚᱭᱦᱟ ᱠᱚᱨᱮ ᱫᱚ ᱩᱱᱠᱩ ᱫᱚ ᱟᱵᱚ ᱫᱚ ᱟᱫᱚ ᱡᱩᱫᱟᱹ ᱢᱮᱫ ᱛᱮᱠᱚ ᱧᱮᱞᱮᱫ ᱵᱚᱱᱟ ᱩᱱᱠᱩ ᱫᱚ᱾ ᱩᱱᱠᱩ ᱫᱚᱠᱚ ᱢᱮᱱᱫᱟ ᱵᱟᱝ ᱩᱱᱠᱩ ᱡᱩᱫᱟᱹ ᱠᱚ ᱧᱮᱞᱮᱫ ᱵᱚᱱ ᱜᱮ ᱟᱨ ᱟᱵᱚ ᱫᱚ ᱛᱤᱱᱟᱹᱜ ᱟᱨ ᱠᱟᱱ ᱯᱟᱹᱨᱤᱥ ᱨᱮᱱ ᱦᱚᱲ ᱠᱟᱱᱟ ᱵᱚᱱ᱾ ᱦᱮᱸ, ᱦᱮᱸ, ᱦᱮᱸ᱾ ᱟᱵᱚ ᱫᱚ ᱯᱟᱹᱨᱤᱥ ᱨᱮᱱ ᱦᱚᱲ ᱡᱟᱦᱟᱸ ᱞᱮᱠᱟ ᱟᱪᱪᱷᱟ᱾ ᱦᱮᱸ, ᱴᱟᱣᱟᱨ ᱰᱤᱥᱴᱟᱵ ᱮᱫ ᱛᱟᱢᱟᱭ ᱜᱚᱝᱠᱮ᱾ ᱴᱟᱣᱟᱨ ᱵᱟᱥᱮ? ᱦᱮᱸ, ᱴᱟᱣᱟᱨ ᱰᱤᱥᱴᱟᱵ ᱮᱫ ᱛᱟᱢᱟ᱾ ᱟᱪᱪᱷᱟ, ᱟᱞᱮ ᱢᱟ ᱢᱟᱫ ᱞᱟᱴᱟ ᱠᱟᱱᱟ ᱥᱮ, ᱡᱟᱹᱱᱩᱢ ᱢᱟᱫ᱾ ᱦᱮᱸ, ᱦᱮᱸ, ᱦᱮᱸ᱾ ᱚᱱᱟ ᱛᱮᱜᱮ ᱤᱭᱟᱹᱜ ᱠᱟᱱᱟ, ᱴᱟᱣᱟᱨ ᱵᱟᱭ ᱧᱟᱢᱮᱫᱼᱟ ᱪᱮᱫ ᱪᱚ᱾ ᱚ᱾ ᱟᱫᱚ ᱡᱟᱜᱮ, ᱟᱫᱚ ᱟᱹᱰᱤ ᱨᱟᱹᱥᱠᱟᱹ ᱜᱮ ᱵᱩᱡᱩᱜ ᱠᱟᱱᱟ᱾ ᱟᱨ ᱚᱱᱛᱮ ᱦᱚᱸ ᱱᱚᱝᱠᱟ ᱜᱮ ᱟᱨᱚ ᱞᱟᱹᱭ ᱟᱠᱚ ᱢᱮ, ᱯᱨᱚᱪᱟᱨ ᱢᱮ᱾ ᱟᱢᱮᱢ ᱵᱩᱡᱽ ᱠᱮᱫᱟ, ᱟᱢ ᱠᱷᱚᱱ ᱟᱨᱚ ᱜᱟᱛᱮ ᱠᱚ, ᱜᱟᱛᱮ ᱠᱚ, ᱟᱨᱚ ᱜᱟᱛᱮ ᱚᱱᱠᱟ ᱞᱟᱹᱭ ᱯᱟᱥᱱᱟᱣ ᱠᱚᱢᱮ᱾ ᱦᱮᱸ, ᱟᱯᱮ ᱫᱚ ᱡᱩᱠᱛᱤ ᱩᱫᱩᱜ ᱯᱮ, ᱡᱩᱠᱛᱤ ᱱᱚᱪᱮᱛ ᱟᱞᱚᱯᱮ ᱨᱚᱲᱟ᱾ ᱦᱮᱸ, ᱟᱨ ᱱᱚᱣᱟ ᱨᱟᱱ ᱢᱩᱨᱜᱟᱹᱱ ᱠᱚ, ᱱᱚᱣᱟ ᱨᱟᱱ ᱢᱩᱨᱜᱟᱹᱱ ᱛᱟᱞᱟᱛᱮ, ᱦᱮᱸ, ᱡᱩᱢᱤᱫᱚᱜ ᱦᱩᱭᱩᱜ ᱛᱟᱵᱚᱱᱟ᱾ ᱦᱮᱸ, ᱟᱵᱚ ᱫᱚ ᱥᱟᱱᱛᱟᱲ ᱞᱮᱠᱟ ᱠᱟᱛᱮ, ᱟᱞᱮ ᱥᱟᱱᱛᱟᱲ ᱢᱮᱰᱤᱥᱤᱱ ᱤᱭᱟᱹ ᱞᱮᱠᱟᱛᱮ ᱵᱚᱱ ᱡᱩᱢᱤᱫᱚᱜᱼᱟ ᱵᱚᱱ᱾ ᱦᱮᱸ᱾ ᱦᱳᱭ, ᱦᱳᱭ, ᱦᱳᱭ᱾ ᱦᱮᱸ᱾ ᱟᱵᱚ ᱫᱚ ᱥᱟᱱᱛᱟᱲ ᱠᱟᱱᱟ, ᱟᱵᱚ ᱫᱚ ᱠᱷᱟᱹᱴᱤ ᱥᱟᱱᱛᱟᱲ ᱠᱟᱱᱟ ᱵᱚᱱ, ᱚᱱᱟ ᱤᱭᱟᱹ ᱛᱮᱵᱚᱱ ᱡᱩᱢᱤᱫᱚᱜᱼᱟ ᱵᱚᱱ᱾ ᱟᱵᱚ ᱫᱚ ᱡᱚᱛᱚ, ᱟᱵᱚ ᱥᱟᱱᱛᱟᱲ ᱢᱮᱰᱤᱥᱤᱱ ᱡᱚᱢ ᱠᱟᱛᱮ ᱫᱚ ᱡᱚᱛᱚ ᱜᱮᱛᱚ ᱠᱚ ᱥᱟᱹᱨᱤ ᱫᱷᱚᱨᱢᱚᱜ ᱠᱟᱱᱟ᱾ ᱡᱟᱦᱟᱸᱭ ᱜᱮ ᱯᱟᱲᱦᱟᱣ ᱮᱫᱟᱭ ᱥᱮ ᱡᱟᱦᱟᱸᱭ ᱜᱮ ᱟᱵᱚ ᱨᱟᱱᱮ ᱡᱚᱢᱟ, ᱩᱱᱤ ᱜᱮᱛᱚ ᱥᱟᱹᱨᱤ ᱫᱷᱚᱨᱚᱢ ᱨᱮ ᱦᱤᱡᱩᱜ ᱠᱟᱱᱟᱭ᱾ ᱦᱮᱸ᱾ ᱥᱟᱹᱨᱤ, ᱦᱳᱭ, ᱚᱠᱚᱭ ᱤᱭᱟᱹ ᱡᱚᱢᱟ, ᱩᱱᱤ ᱥᱟᱹᱨᱤ ᱫᱷᱚᱨᱚᱢ ᱦᱚᱲ᱾ ᱦᱮᱸ, ᱥᱟᱹᱨᱤ ᱫᱷᱚᱨᱚᱢ ᱫᱚ ᱞᱟᱹᱭ ᱫᱟᱭ ᱛᱚ᱾ ᱟᱵᱚ ᱚᱠᱟ ᱠᱚ ᱴᱷᱟᱹᱠᱩᱨ ᱮᱢ ᱟᱠᱟᱫ ᱵᱚᱱᱟ, ᱚᱱᱟ ᱠᱚ ᱟᱵᱚᱣᱟᱜ ᱤᱭᱟᱹ ᱠᱟᱱᱟ ᱥᱮ? ᱟᱵᱚ ᱚᱱᱟ, ᱟᱵᱚ ᱢᱟ ᱫᱟᱨᱮ ᱜᱮᱵᱚᱱ ᱵᱚᱸᱜᱟᱜ ᱠᱟᱱ, ᱢᱟᱱᱮ ᱥᱟᱹᱨᱤ ᱟᱵᱚ ᱫᱚ ᱚᱱᱟ ᱚᱠᱥᱤᱡᱮᱱ ᱮ ᱮᱢᱟᱵᱚᱱ ᱠᱟᱱᱟ ᱥᱟᱨᱡᱚᱢ ᱫᱟᱨᱮ᱾ ᱦᱳᱭ, ᱦᱳᱭ, ᱦᱮᱸ᱾ ᱟᱵᱚ ᱦᱚᱸᱜᱼᱚᱭ ᱡᱮ ᱫᱟᱨᱮ ᱵᱚᱱ ᱥᱟᱦᱮᱫ ᱫᱟᱵᱚᱱ, ᱚᱠᱥᱤᱡᱮᱱ ᱵᱚᱱ ᱦᱟᱛᱟᱣ ᱫᱟ, ᱫᱟᱨᱮᱭ ᱟᱲᱟᱜ ᱮᱫᱟᱭ ᱟᱨ ᱟᱵᱚ ᱵᱚᱱ ᱚᱠᱥᱤᱡᱮᱱ ᱠᱟᱨᱵᱚᱱ ᱰᱟᱭ ᱚᱠᱥᱟᱭᱤᱰ ᱮ ᱤᱭᱟᱹ ᱵᱚᱱ ᱦᱟᱛᱟᱣ ᱮᱫᱟᱭ᱾ ᱢᱟᱱᱮ ᱟᱵᱚ ᱮᱢᱚᱱ ᱥᱟᱹᱜᱟᱹᱭ ᱢᱮᱱᱟᱜ ᱛᱟᱵᱚᱱᱟ, ᱡᱟᱦᱟᱸ ᱫᱚ ᱟᱨᱠᱤ ᱢᱤᱫ ᱜᱷᱟᱹᱲᱤ ᱦᱚᱸ ᱵᱟᱢ ᱵᱟᱧᱪᱟᱣ ᱫᱟᱲᱮᱭᱟᱜᱼᱟ᱾ ᱟᱨ ᱱᱚᱣᱟ ᱫᱚ ᱠᱤᱪᱷᱩ ᱜᱟᱱ ᱦᱚᱲ ᱫᱚ ᱤᱱᱟᱹᱜ ᱫᱚ ᱵᱟᱠᱚ ᱵᱟᱲᱟᱭᱟ᱾ ᱵᱟᱝ, ᱵᱟᱝ, ᱵᱟᱝ᱾ ᱛᱟᱨᱯᱚᱨᱮ ᱧᱮᱞ ᱢᱮ᱾ ᱟᱵᱚ ᱥᱟᱱᱛᱟᱲ ᱜᱮᱠᱚ ᱵᱟᱲᱟᱭ ᱠᱟᱱ ᱛᱟᱦᱮᱸᱫ ᱢᱟᱲᱟᱝ ᱫᱚ ᱟᱵᱚ ᱚᱠᱟ ᱞᱮᱠᱟ ᱛᱮᱵᱚᱱ ᱵᱟᱧᱪᱟᱣᱟ᱾ ᱦᱮᱸ, ᱟᱵᱚ ᱫᱚ ᱥᱟᱨᱡᱚᱢ ᱫᱟᱨᱮ ᱮᱢᱚᱱ ᱡᱤᱱᱤᱥ ᱠᱟᱱᱟ, ᱫᱚ ᱫᱟᱜ ᱦᱚᱸᱭ ᱟᱹᱜᱩ ᱫᱟᱲᱮᱭᱟᱜᱼᱟ᱾ ᱫᱟᱜ ᱚᱨ ᱟᱹᱜᱩ ᱨᱮᱱᱟᱜ ᱟᱹᱰᱤ ᱯᱟᱣᱟᱨ ᱠᱷᱚᱢᱚᱛᱟ ᱢᱮᱱᱟᱜ ᱛᱟᱭᱟ᱾ ᱦᱮᱸ᱾ ᱟᱞᱮ ᱟᱹᱛᱩ ᱨᱮ ᱢᱤᱫᱴᱤᱡ ᱫᱤᱠᱩ ᱢᱮᱱᱟᱭ ᱜᱮᱭᱟ᱾ ᱦᱮᱸ᱾ ᱩᱱᱤ ᱢᱮᱱᱟ, ᱫᱟᱨᱮ ᱫᱚ ᱨᱚᱦᱚᱭ ᱯᱮ, ᱟᱨ ᱫᱟᱨᱮ ᱡᱩᱫᱤ ᱵᱟᱯᱮ ᱤᱭᱟᱹᱭᱟ, ᱢᱮᱱᱠᱷᱟᱱ ᱱᱚᱜᱼᱚᱭ ᱦᱟᱸᱜ ᱟᱵᱚ ᱚᱱᱢᱟᱱᱚᱜ ᱠᱟᱱᱟ, ᱵᱚᱨᱚᱯᱷ ᱛᱚᱨᱲᱟᱜ ᱨᱮᱱᱟᱜ ᱥᱚᱢᱵᱷᱟᱵᱚᱱᱟ ᱢᱮᱱᱟᱜᱼᱟ᱾ ᱵᱚᱨᱚᱯᱷ ᱛᱚᱨᱲᱟᱭᱮᱱ ᱥᱮ ᱟᱵᱚ ᱫᱚᱵᱚᱱ ᱜᱚᱡ ᱪᱟᱵᱟᱜᱼᱟ ᱪᱮᱫ ᱪᱚ ᱦᱟᱸᱜ᱾ ᱦᱮᱸ, ᱞᱚᱞᱚ ᱞᱮᱱᱠᱷᱟᱱ ᱵᱤᱥᱥᱟᱭᱚᱱ ᱡᱟᱦᱟᱸ ᱟᱫᱚ ᱱᱚᱣᱟ ᱟᱵᱚ ᱢᱟ ᱫᱟᱨᱮ ᱠᱚᱢᱟ ᱡᱷᱚᱛᱚ ᱵᱚᱱ ᱥᱟᱯᱷᱟ ᱪᱟᱵᱟᱭᱮᱫᱼᱟ᱾ ᱦᱮᱸ, ᱦᱮᱸ᱾ ᱟᱫᱚ ᱡᱟᱨ ᱯᱷᱚᱞᱮ ᱚᱱᱟ ᱛᱮᱜᱮ ᱥᱮ ᱵᱚᱨᱚᱯᱷ ᱫᱚ ᱜᱟᱞᱟᱜ ᱠᱟᱱᱟ, ᱥᱮ ᱚᱱᱟ ᱡᱟᱦᱟᱸᱢ ᱞᱟᱹᱭ ᱦᱚᱪᱚᱭᱮᱫᱟ, ᱚᱱᱟ ᱫᱚ ᱚᱱᱟ ᱠᱷᱟᱹᱛᱤᱨ ᱜᱮ ᱜᱞᱳᱵᱟᱞ ᱣᱟᱨᱢᱤᱝ ᱞᱚᱞᱚᱜ ᱠᱟᱱᱟ ᱥᱮ᱾ ᱞᱚᱞᱚᱜ ᱠᱟᱱᱟ, ᱦᱳᱭ᱾ ᱦᱳᱭ᱾ ᱚᱱᱟ ᱠᱷᱟᱹᱛᱤᱨ ᱛᱮᱜᱮ ᱚᱱᱟ ᱫᱚ ᱥᱚᱨᱠᱟᱨ ᱯᱟᱦᱴᱟ ᱟᱵᱚ ᱡᱟᱦᱟᱸ ᱵᱚᱱ ᱪᱤᱱᱛᱟᱹ ᱵᱷᱟᱵᱽᱱᱟ ᱟᱠᱟᱫᱟ, ᱚᱱᱟ ᱥᱚᱨᱠᱟᱨ ᱱᱤᱛᱚᱜ ᱟᱵᱚᱣᱟᱜ ᱦᱚᱨ ᱰᱟᱦᱟᱨ ᱛᱮᱜᱮ ᱦᱤᱡᱩᱜ ᱠᱟᱱᱟᱭ᱾ ᱦᱮᱸ, ᱛᱟᱦᱚᱞᱮ ᱥᱚᱨᱠᱟᱨ ᱱᱤᱛᱚᱜ ᱪᱤᱱᱛᱟᱹᱭᱮᱫᱟ, ᱛᱟᱦᱚᱞᱮ ᱟᱵᱚᱨᱮᱱ ᱦᱟᱯᱲᱟᱢ ᱠᱚ ᱛᱟᱦᱚᱞᱮ ᱛᱤᱱᱟᱹᱜ ᱠᱚ ᱤᱭᱟᱹ ᱠᱚ ᱛᱟᱦᱮᱸ ᱠᱟᱱᱟ ᱠᱚ, ᱦᱮᱸ, ᱥᱮᱫᱟᱭ ᱫᱩᱨᱚᱫᱨᱤᱥᱴᱤᱵᱟᱱ ᱦᱚᱲ ᱠᱚ ᱛᱟᱦᱮᱸ ᱠᱟᱱᱟ᱾ ᱩᱱᱠᱩᱣᱟᱜ ᱛᱚ ᱟᱨ ᱩᱱᱠᱩ ᱫᱚ ᱜᱮᱭᱟᱱ ᱦᱚᱲ ᱠᱚ ᱛᱟᱦᱮᱸ ᱞᱮᱱ ᱛᱟᱵᱚᱱᱟ ᱥᱮᱫᱟᱭ ᱫᱚ, ᱩᱱᱠᱩ ᱫᱚ ᱤᱧᱡᱤᱱᱤᱭᱟᱨ ᱞᱮᱠᱟ ᱠᱚ ᱛᱟᱦᱮᱸ ᱞᱮᱱᱟ ᱪᱮᱫ ᱪᱚ ᱚᱱᱢᱟᱱᱚᱜ ᱠᱟᱱᱟ᱾ ᱡᱮᱢᱚᱱ ᱟᱵᱚ ᱵᱟᱰᱟᱭ ᱠᱟᱱ ᱛᱟᱦᱮᱸᱫ, ᱚᱱᱟ ᱠᱚ ᱫᱟᱨᱮ ᱠᱚ ᱢᱟᱜ ᱞᱮᱱᱠᱷᱟᱱ ᱫᱚ ᱟᱵᱚ ᱦᱚᱸᱵᱚᱱ ᱪᱟᱵᱟᱜᱼᱟ᱾ ᱪᱟᱵᱟᱜ ᱟᱵᱚᱱ᱾ ᱦᱳᱭ, ᱧᱮᱞ ᱢᱮ, ᱟᱵᱚ ᱪᱟᱸᱫᱚ ᱵᱚᱸᱜᱟ ᱟᱵᱚ ᱥᱟᱶ, ᱤᱭᱟᱹ ᱥᱟᱶᱛᱮ ᱫᱟᱨᱮ ᱱᱟᱹᱲᱤ ᱥᱟᱶᱛᱮ ᱟᱵᱚ ᱪᱮᱫ ᱞᱮᱠᱟ ᱮᱢᱚᱱ ᱥᱟᱹᱜᱟᱹᱭ ᱢᱮᱱᱟᱜ ᱛᱟᱵᱚᱱᱟ, ᱡᱟᱦᱟᱸ ᱫᱚ ᱡᱚᱢ ᱧᱩ ᱠᱚᱨᱮ ᱦᱚᱸ ᱢᱮᱱᱟᱜ ᱛᱟᱵᱚᱱᱟ᱾ ᱡᱮᱢᱚᱱ ᱫᱷᱚᱨᱚᱱ ᱫᱤᱱ ᱪᱮᱫ ᱞᱮᱠᱟ ᱞᱟᱡ ᱵᱟᱹᱲᱤᱡᱚᱜᱼᱟ ᱥᱮ? ᱞᱟᱡ ᱵᱟᱹᱲᱤᱡᱚᱜᱼᱟ, ᱛᱚᱠᱷᱚᱱ ᱪᱮᱫ ᱮ ᱥᱤᱨᱡᱟᱹᱣ ᱠᱟᱫᱟ? ᱠᱳᱫ ᱮ ᱤᱭᱟᱹᱣ ᱠᱟᱫᱟ᱾ ᱠᱳᱫ᱾ ᱠᱳᱫ ᱫᱚ ᱞᱟᱡ ᱮ ᱧᱮᱞ ᱢᱮ, ᱤᱭᱟᱹᱭᱟᱭ ᱟᱨᱠᱤ, ᱯᱟᱭᱠᱷᱟᱱᱟᱭ ᱤᱭᱟᱹᱭᱟᱭ, ᱥᱚᱠᱛᱚᱭᱟᱭ, ᱞᱟᱡ ᱮ ᱴᱷᱤᱠ ᱮ ᱫᱚᱦᱚᱭᱟ᱾ ᱟᱨ ᱥᱤᱸᱡᱚ ᱧᱮᱞ ᱢᱮ, ᱥᱤᱸᱡᱚ, ᱥᱤᱸᱡᱚ᱾ ᱥᱤᱸᱡᱚ ᱯᱮ ᱢᱮᱛᱟᱜᱼᱟ ᱚᱱᱛᱮ, ᱟᱯᱮ? ᱵᱮᱞ, ᱵᱮᱞ᱾ ᱦᱮᱸ, ᱵᱮᱞ, ᱵᱮᱞ ᱦᱚᱸᱠᱚ ᱢᱮᱛᱟᱜᱼᱟ ᱠᱚ, ᱥᱤᱸᱡᱚ ᱦᱚᱸᱠᱚ ᱢᱮᱛᱟᱜᱼᱟ᱾ ᱦᱮᱸ, ᱦᱮᱸ, ᱦᱮᱸ᱾ ᱚᱱᱟ ᱧᱮᱞ ᱢᱮ, ᱫᱷᱚᱨᱚᱱ ᱫᱤᱱ ᱡᱚᱢ ᱢᱮ, ᱚᱱᱟ ᱥᱚᱨᱵᱚᱛ ᱠᱟᱛᱮ ᱧᱩ ᱞᱮᱠᱷᱟᱱ ᱵᱟᱝ ᱞᱟᱡ ᱴᱷᱤᱠᱚᱜ ᱛᱟᱢᱟ, ᱞᱟᱡ ᱨᱮᱫᱚ ᱠᱳᱱᱳ ᱯᱨᱚᱵᱞᱮᱢ ᱵᱟᱝ ᱦᱩᱭᱩᱜᱼᱟ᱾ ᱚᱱᱟ ᱢᱚᱴᱟ ᱧᱚᱜ ᱮ ᱫᱚᱦᱚᱭ ᱛᱟᱢᱟ, ᱥᱚᱠᱛᱚ ᱧᱚᱜ᱾ ᱦᱮᱸ, ᱟᱵᱚᱣᱟᱜ ᱡᱟᱦᱟᱸ ᱡᱟᱦᱟᱸ ᱚᱱᱟ ᱥᱤᱡᱤᱱ ᱣᱟᱭᱤᱡ ᱡᱟᱦᱟᱸ ᱡᱟᱦᱟᱸ ᱟᱵᱚ ᱦᱚᱲᱢᱚ ᱨᱮ ᱜᱷᱟᱴᱛᱤᱜᱼᱟ, ᱚᱱᱟ ᱚᱱᱟ ᱩᱱ ᱥᱚᱢᱚᱭ ᱪᱟᱸᱫᱚ ᱵᱚᱸᱜᱟᱭ ᱥᱤᱨᱡᱚᱱ ᱟᱠᱟᱫᱟᱭ᱾ ᱛᱟᱦᱞᱮ ᱟᱵᱚ ᱥᱤᱨᱡᱚᱱ ᱥᱟᱶᱛᱮ ᱟᱵᱚᱣᱟᱜ ᱡᱟᱦᱟᱸ ᱥᱟᱹᱜᱟᱹᱭ ᱢᱮᱱᱟᱜ ᱛᱟᱵᱚᱱᱟ, ᱚᱱᱟ ᱟᱵᱚ ᱵᱚᱱ ᱫᱮᱵᱟ ᱥᱮᱵᱟᱣᱟᱜ ᱠᱟᱱᱟ᱾ ᱛᱟᱦᱞᱮ ᱟᱵᱚ ᱫᱚ ᱮᱠᱫᱚᱢ ᱥᱟᱹᱨᱤ ᱜᱮᱵᱚᱱ ᱫᱮᱵᱟ ᱥᱮᱵᱟᱜ ᱠᱟᱱᱟ, ᱮᱵᱚᱝ ᱥᱟᱹᱨᱤ ᱫᱷᱚᱨᱚᱢ ᱥᱟᱶᱛᱮ ᱫᱚ ᱟᱵᱚᱣᱟᱜ ᱫᱟᱨᱮ ᱥᱟᱶᱛᱮ ᱚᱱᱟ ᱫᱚ ᱯᱩᱨᱟᱹ ᱟᱵᱚᱣᱟᱜ ᱥᱟᱹᱜᱟᱹᱭ ᱢᱮᱱᱟᱜ ᱛᱟᱵᱚᱱᱟ᱾ ᱦᱮᱸ, ᱚᱱᱠᱟ ᱫᱚ ᱪᱮᱫ ᱮᱴᱟᱜ ᱜᱟᱛᱟᱠ, ᱮᱴᱟᱜ ᱯᱟᱹᱨᱤᱥ, ᱮᱴᱟᱜ ᱡᱟᱹᱛ ᱠᱚᱣᱟᱜ ᱫᱚ ᱚᱱᱠᱟ ᱫᱚ ᱵᱟᱹᱱᱩᱜ ᱛᱟᱠᱚᱣᱟ᱾ ᱦᱮᱸ, ᱢᱮᱱ ᱜᱟᱱᱚᱜᱼᱟ ᱟᱵᱚ ᱫᱷᱚᱨᱚᱢ᱾ ᱟᱨ ᱛᱟᱨᱯᱚᱨ ᱱᱚᱜᱼᱚᱭ ᱪᱟᱞᱟᱣᱮᱱ ᱠᱳᱨᱳᱱᱟ ᱨᱮ, ᱠᱳᱨᱳᱱᱟ ᱨᱮ ᱧᱮᱞ ᱢᱮ, ᱟᱵᱚᱣᱟᱜ ᱟᱪᱟᱨ ᱵᱮᱦᱟᱨ, ᱡᱚᱦᱟᱨ ᱵᱮᱦᱟᱨ ᱧᱮᱞ ᱢᱮ, ᱛᱚᱠᱷᱚᱱ ᱡᱚᱴᱮᱫ ᱤᱭᱟᱹ ᱢᱮᱱᱟᱜ ᱛᱟᱠᱚᱣᱟ ᱥᱮ, ᱦᱤᱱᱫᱩᱣᱟᱜ ᱠᱚᱫᱚ ᱡᱚᱴᱮᱫ ᱢᱮᱱᱟᱜ ᱛᱟᱠᱚᱣᱟ, ᱡᱟᱸᱜᱟ ᱨᱮᱠᱚ ᱡᱚᱴᱮᱫ ᱠᱚᱣᱟ᱾ ᱚᱱᱟ ᱫᱚ ᱟᱵᱚ ᱫᱚ ᱵᱳᱭᱜᱟᱱᱤᱠ ᱵᱷᱤᱛᱛᱤᱠ ᱮᱠᱫᱚᱢ ᱯᱩᱨᱟᱹ ᱢᱮᱱᱟᱜ ᱛᱟᱵᱚᱱᱟ᱾ ᱟᱵᱚ ᱫᱚ ᱵᱟᱵᱚᱱ ᱡᱚᱴᱮᱫ ᱠᱚᱣᱟ, ᱯᱷᱟᱨᱟᱠ ᱠᱷᱚᱱ ᱜᱮᱵᱚᱱ ᱜᱚᱰ ᱡᱚᱦᱟᱨ ᱟᱠᱚᱣᱟ, ᱦᱮᱸ ᱥᱮ? ᱦᱳᱭ, ᱦᱳᱭ, ᱦᱳᱭ᱾ ᱛᱟᱦᱞᱮ ᱟᱵᱚ ᱵᱳᱭᱜᱟᱱᱤᱠ ᱦᱟᱛᱟᱣ ᱛᱮ ᱱᱤᱛᱚᱜ ᱮᱠᱥᱮᱯᱴ ᱛᱮ ᱵᱟᱫᱽᱫᱷᱚᱜ ᱠᱟᱱᱟ, ᱟᱵᱚᱣᱟᱜ ᱡᱟᱦᱟᱸ ᱠᱚ ᱢᱮᱱᱟᱜᱼᱟ ᱵᱟᱝ, ᱮᱠᱥᱮᱯᱴ ᱫᱚ ᱵᱟᱫᱽᱫᱷᱚᱜ ᱠᱟᱱᱟᱭ᱾ ᱟᱨ ᱟᱵᱚ ᱫᱚ ᱡᱮᱱᱚ ᱥᱟᱹᱜᱩᱱ, ᱡᱟᱦᱟᱱᱟᱜ ᱥᱟᱹᱜᱩᱱ ᱵᱚᱱ ᱫᱩᱲᱩᱵ ᱟᱵᱚᱱ, ᱡᱟᱦᱟᱱᱟᱜ ᱟᱪᱟᱨ ᱵᱤᱪᱟᱹᱨ ᱠᱟᱱ, ᱵᱤᱦᱟᱹ ᱠᱟᱱ, ᱵᱟᱯᱞᱟ ᱠᱟᱱ, ᱵᱷᱟᱸᱰᱟᱱ ᱠᱟᱱ, ᱡᱚᱛᱚ ᱟᱵᱚ ᱫᱚ ᱯᱷᱟᱹᱨᱭᱟᱹ ᱯᱷᱟᱹᱴᱤᱧ ᱫᱟᱜ, ᱨᱤᱲᱤᱢ ᱨᱤᱲᱤᱢ ᱫᱟᱜ, ᱡᱟᱦᱟᱸ ᱟᱨᱥᱤ ᱞᱮᱠᱟᱱ ᱫᱟᱜ, ᱞᱚᱴᱟ ᱫᱟᱜ ᱨᱮᱵᱚᱱ ᱥᱟᱡᱟᱣᱟ, ᱚᱱᱟ ᱨᱮ ᱟᱵᱚ ᱚᱱᱟ ᱛᱮᱵᱚᱱ ᱫᱩᱲᱩᱵᱼᱟ ᱟᱨ ᱵᱚᱱ ᱟᱪᱟᱨ ᱵᱤᱪᱟᱹᱨᱟ ᱥᱮ ᱵᱚᱱ ᱥᱟᱹᱜᱩᱱ ᱠᱟᱹᱢᱤ ᱵᱚᱱ ᱞᱟᱦᱟᱭᱟ᱾ ᱞᱟᱦᱟᱭᱟ, ᱦᱳᱭ᱾ ᱦᱮᱸ, ᱚᱱᱟ ᱨᱮᱱᱟᱜ ᱢᱩᱞ ᱩᱫᱽᱫᱮᱥᱥᱚ ᱫᱚ ᱦᱩᱭᱩᱜ ᱠᱟᱱᱟ ᱟᱵᱚ ᱥᱟᱶᱛᱟ ᱨᱮ ᱡᱚᱛᱚ ᱥᱟᱱᱟᱢ ᱢᱟᱹᱱᱢᱤ ᱜᱮ ᱡᱮᱢᱚᱱ ᱫᱟᱜ ᱞᱮᱠᱟ ᱯᱷᱟᱹᱨᱭᱟᱹ ᱯᱷᱟᱹᱴᱤᱧ ᱠᱚ ᱛᱟᱦᱮᱱ ᱢᱟ᱾ ᱚᱱᱟ ᱦᱚᱛᱮᱡ ᱛᱮ ᱥᱮᱫᱟᱭ ᱠᱚ ᱤᱭᱟᱹ ᱠᱟᱫᱟ, ᱫᱟᱜ ᱟᱛᱮᱫ ᱠᱚ ᱫᱩᱲᱩᱵ ᱟᱠᱚ᱾ ᱦᱳᱭ, ᱦᱳᱭ᱾ ᱦᱮᱸ, ᱟᱨ ᱚᱱᱟ ᱫᱟᱨᱮ ᱠᱚ ᱡᱮᱢᱚᱱ ᱥᱟᱠᱟᱢ ᱵᱚᱱ ᱥᱟᱠᱟᱢ ᱞᱮᱠᱟᱜᱮ ᱡᱮᱢᱚᱱ ᱟᱵᱚ ᱡᱟᱭᱡᱩᱜᱽ ᱜᱮ ᱦᱟᱹᱨᱭᱟᱹᱲ ᱜᱮᱵᱚᱱ ᱛᱟᱦᱮᱱ᱾ ᱦᱮᱸ, ᱵᱚᱞᱮ ᱦᱚᱲᱢᱚ ᱠᱚ ᱱᱟᱯᱟᱭ ᱛᱟᱦᱮᱱ ᱛᱟᱵᱚᱱᱟ, ᱟᱲᱟᱜ ᱥᱟᱠᱟᱢ ᱦᱳᱭ, ᱚᱱᱟ ᱦᱟᱸᱜ ᱟᱵᱚ ᱦᱟᱸᱜ ᱞᱚᱴᱟ ᱫᱟᱜ ᱨᱮᱵᱚᱱ ᱟᱵᱚ ᱵᱚᱱ ᱥᱟᱹᱜᱩᱱ ᱫᱟᱜ ᱵᱚᱱ ᱫᱚᱦᱚᱭᱮᱫᱼᱟ, ᱫᱚᱲᱚᱢ ᱠᱟᱛᱮ ᱵᱚᱱ ᱢᱤᱫᱴᱤᱡ ᱫᱚᱲᱚᱢ ᱠᱟᱛᱮ ᱩᱞ ᱥᱟᱠᱟᱢ ᱨᱮᱦᱚᱸ, ᱥᱟᱨᱡᱚᱢ ᱥᱟᱠᱟᱢ ᱨᱮᱦᱚᱸ, ᱡᱟᱦᱟᱱ ᱥᱟᱠᱟᱢ ᱜᱮ ᱦᱟᱸᱜ ᱟᱵᱚ, ᱡᱟᱦᱟᱱ ᱥᱟᱠᱟᱢ ᱫᱚ ᱵᱟᱝ, ᱤᱱᱟᱹ ᱵᱟᱨᱭᱟ ᱥᱟᱠᱟᱢ ᱜᱮ ᱦᱟᱸᱜ ᱵᱚᱱ ᱫᱚᱦᱚᱭᱟ᱾ ᱦᱮᱸ᱾ ᱟᱨ ᱡᱩᱫᱤ ᱦᱟᱸᱜ ᱚᱠᱚᱭ ᱩᱞ ᱵᱟᱹᱱᱩᱜ ᱛᱟᱭᱟ, ᱥᱟᱨᱡᱚᱢ ᱢᱮᱱᱟᱜ ᱛᱟᱭᱟ, ᱩᱱᱤ ᱥᱟᱨᱡᱚᱢ ᱨᱮᱦᱚᱸᱭ ᱫᱚᱦᱚ ᱠᱟᱜᱼᱟ, ᱢᱟᱱᱮ ᱟᱞᱚ ᱨᱚᱸᱜᱚ ᱜᱚᱥᱚ ᱜᱚᱫᱚᱜ ᱢᱟ, ᱦᱮᱸ, ᱦᱮᱸ᱾ ᱨᱤᱴᱟᱹ ᱜᱮ ᱛᱟᱦᱮᱱ ᱢᱟ᱾ ᱦᱮᱸ, ᱟᱨ ᱱᱚᱜᱼᱚᱭ ᱡᱮ ᱟᱵᱚ ᱥᱟᱨᱡᱚᱢ ᱨᱮᱱᱟᱜ ᱪᱟᱞᱟᱣ ᱮᱱᱟ, ᱟᱫᱚ ᱢᱟᱛᱠᱚᱢ ᱨᱮᱱᱟᱜ ᱤᱧ ᱞᱟᱹᱭ ᱞᱮᱜᱮ᱾ ᱢᱟᱛᱠᱚᱢ ᱫᱚ ᱟᱵᱚᱨᱮᱱ ᱟᱭᱳ ᱛᱩᱞᱞᱚ ᱠᱟᱱᱟᱭ᱾ ᱧᱮᱞ ᱢᱮ, ᱢᱟᱛᱠᱚᱢ, ᱚᱱᱟ ᱛᱚᱣᱟ ᱡᱟᱦᱟᱸ ᱡᱮ ᱡᱚᱨᱚᱜᱼᱟ, ᱚᱱᱟ ᱢᱟᱛᱠᱚᱢ ᱛᱤᱱᱟᱹᱜ ᱨᱮᱵᱚᱱ ᱠᱟᱡᱚ, ᱡᱟᱦᱟᱸ ᱯᱳᱭᱞᱳ ᱯᱨᱚᱛᱷᱚᱢ ᱧᱮᱞ ᱢᱮ, ᱪᱷᱟᱞ ᱠᱷᱚᱡ ᱵᱚᱱ ᱧᱟᱢᱟ᱾ ᱪᱷᱟᱞ ᱦᱩᱭᱩᱜ ᱠᱟᱱᱟ ᱨᱟᱱ ᱟᱠᱚ, ᱞᱟᱡ ᱨᱮᱱᱟᱜ ᱨᱟᱱ ᱠᱚ ᱪᱷᱟᱞ, ᱢᱟᱛᱠᱚᱢ ᱨᱮᱱᱟᱜ᱾ ᱥᱟᱠᱟᱢ ᱢᱟᱪᱚ ᱚᱱᱟ ᱨᱮᱵᱚᱱ ᱩᱢᱩᱞᱚᱜ ᱠᱟᱱᱟ ᱵᱚᱱ, ᱥᱮ ᱵᱚᱱ ᱯᱟᱞᱦᱟ ᱠᱟᱫᱟ ᱵᱚᱱ, ᱴᱷᱮᱠᱟᱣ ᱮᱫᱟ ᱵᱚᱱ, ᱡᱟᱞᱟᱱᱤ ᱦᱤᱥᱟᱹᱵ ᱛᱮᱵᱚᱱ ᱵᱮᱵᱚᱦᱟᱨ ᱮᱫᱟ᱾ ᱛᱟᱨᱯᱚᱨᱮ ᱚᱱᱟ ᱡᱟᱦᱟᱸ ᱢᱟᱛᱠᱚᱢ ᱟᱨᱠᱤ, ᱡᱟᱦᱟᱸ ᱵᱟᱦᱟ ᱵᱚᱱ ᱢᱮᱛᱟᱜᱼᱟ, ᱢᱟᱛᱠᱚᱢ ᱡᱟᱦᱟᱸ ᱵᱚᱱ ᱢᱮᱛᱟᱜ ᱠᱟᱱᱟ, ᱦᱳᱭ, ᱦᱳᱭ᱾ ᱡᱟᱦᱟᱸ ᱠᱚ ᱚᱱᱟ ᱥᱚᱦᱚᱭ ᱛᱮᱫ ᱠᱚ ᱢᱮᱛᱟᱜ ᱠᱟᱱᱟ, ᱚᱱᱟ ᱦᱚᱸ ᱢᱤᱫᱴᱮᱱ ᱨᱟᱱ ᱦᱩᱭᱩᱜᱼᱟ ᱮᱵᱚᱝ ᱦᱮᱲᱮ ᱦᱤᱥᱟᱹᱵ ᱛᱮᱵᱚᱱ ᱵᱮᱵᱚᱦᱟᱨ ᱮᱫᱟ ᱵᱚᱱ᱾ ᱦᱮᱸ, ᱚᱱᱟ ᱤᱭᱟᱹᱛᱮ, ᱚᱱᱟ ᱡᱟᱦᱟᱸ ᱦᱮᱲᱮ ᱞᱮᱠᱟᱱᱟᱜ ᱵᱟᱝ ᱢᱮᱱᱟᱜᱼᱟ, ᱢᱟᱛᱠᱚᱢ ᱨᱮᱱᱟᱜ? ᱦᱮᱸ, ᱦᱮᱸ᱾ ᱡᱩᱫᱤ ᱵᱩᱨᱥᱤ ᱠᱟᱛᱮ ᱥᱤᱢᱮᱢ ᱵᱩᱨᱥᱤ ᱟᱠᱚᱣᱟ ᱵᱟᱝ, ᱚᱱᱟ ᱦᱳᱭ, ᱦᱳᱭ᱾ ᱢᱤᱫᱴᱮᱱ ᱦᱚᱸ ᱵᱟᱝ ᱵᱟᱹᱲᱤᱡᱚᱜ ᱛᱟᱠᱚᱣᱟ ᱵᱮᱞᱮ᱾ ᱴᱷᱤᱠ ᱟᱪᱷᱮ? ᱦᱮᱸ, ᱦᱮᱸ᱾ ᱟᱨ ᱢᱟᱛᱠᱚᱢ ᱵᱚᱱ ᱛᱮᱠᱮ ᱠᱟᱛᱮ ᱵᱚᱱ ᱡᱚᱢ ᱮᱫᱟ᱾ ᱛᱟᱨᱯᱚᱨ ᱚᱱᱟ ᱡᱚ ᱡᱟᱦᱟᱸ ᱠᱩᱸᱭᱰᱤ ᱡᱟᱦᱟᱸ ᱵᱚᱱ ᱢᱮᱛᱟᱜ ᱠᱟᱱᱟ, ᱠᱩᱸᱭᱰᱤ ᱦᱚᱸᱵᱚᱱ ᱡᱚᱢ ᱮᱫᱟ᱾ ᱦᱮᱸ, ᱟᱨ ᱡᱟᱝ ᱠᱷᱚᱱ ᱥᱩᱱᱩᱢ ᱦᱩᱭᱩᱜ ᱠᱟᱱᱟ᱾ ᱥᱩᱱᱩᱢ ᱦᱩᱭᱩᱜ ᱠᱟᱱᱟ, ᱦᱳᱭ᱾ ᱚᱱᱟ ᱟᱨᱚ ᱥᱚᱨᱠᱟᱨ ᱫᱚᱭ ᱤᱫᱤᱭᱮᱫᱟ, ᱚᱱᱟ ᱥᱩᱱᱩᱢ ᱠᱷᱚᱱ ᱟᱨᱚ ᱵᱤᱵᱷᱤᱱᱱᱚ ᱨᱚᱠᱚᱢ ᱠᱮᱢᱤᱠᱮᱞ ᱮ ᱵᱮᱱᱟᱣ ᱮᱫᱟ, ᱚᱱᱟ ᱠᱚ ᱥᱟᱵᱚᱱ ᱠᱚ, ᱨᱟᱱ ᱢᱩᱨᱜᱟᱹᱱ ᱪᱮᱫ ᱠᱚ ᱟᱭᱢᱟ ᱠᱚ ᱦᱩᱭᱩᱜ ᱠᱟᱱᱟ ᱵᱚᱱ᱾ ᱛᱟᱦᱞᱮ ᱟᱵᱚ, ᱛᱟᱦᱞᱮ ᱛᱤᱱᱟᱹᱜ ᱜᱟᱱ ᱟᱵᱚ ᱦᱟᱯᱲᱟᱢ ᱠᱚ ᱛᱤᱱᱟᱹᱜ ᱜᱟᱹᱦᱤᱨᱟᱱ ᱢᱟᱹᱱᱢᱤ ᱠᱚ ᱛᱟᱦᱮᱸ ᱠᱟᱱᱟ, ᱛᱟᱦᱞᱮ ᱛᱚ ᱚᱱᱟᱜᱮ ᱟᱵᱚ ᱵᱚᱱ ᱵᱚᱸᱜᱟ ᱵᱩᱨᱩᱣᱟᱜ ᱠᱟᱱᱟ᱾ ᱚᱱᱟ ᱫᱚ ᱟᱹᱰᱤ ᱠᱟᱹᱢᱤ ᱨᱮ ᱢᱟ ᱚᱱᱟ ᱫᱚ ᱟᱵᱚ ᱜᱩᱡᱩᱜ ᱜᱩᱨᱩᱜ ᱨᱮ ᱦᱟᱸᱜ ᱵᱚᱱ ᱚᱱᱟ ᱠᱟᱲᱮ ᱦᱟᱸᱜ ᱵᱚᱱ ᱜᱩᱡᱩᱜ ᱦᱮᱸ᱾ ᱛᱟᱦᱞᱮ ᱟᱵᱚ ᱫᱚ ᱚᱱᱟ ᱦᱚᱸ ᱟᱨ ᱚᱱᱟ ᱦᱟᱹᱠᱩ ᱠᱚᱨᱮ ᱦᱚᱸ ᱚᱱᱟ ᱫᱟᱜ ᱤᱭᱟᱹ ᱞᱟᱹᱜᱤᱫ ᱦᱟᱸᱜ ᱤᱭᱟᱹ ᱠᱚ ᱤᱭᱟᱹᱭᱟ᱾ ᱦᱮᱸ, ᱦᱮᱸ, ᱦᱮᱸ᱾ ᱛᱟᱦᱞᱮ ᱦᱚᱸᱜᱼᱚᱭ ᱡᱮ ᱟᱵᱚ ᱥᱟᱹᱨᱤ ᱫᱷᱚᱨᱚᱢ ᱵᱚᱱ ᱢᱮᱱ ᱫᱟᱵᱚᱱ, ᱥᱟᱹᱨᱤ ᱫᱷᱚᱨᱚᱢ, ᱟᱵᱚ ᱫᱚ ᱥᱟᱹᱨᱤ ᱥᱟᱹᱨᱤ ᱜᱮᱛᱚ ᱵᱚᱱ ᱠᱟᱹᱢᱤᱭᱮᱫᱟ᱾ ᱟᱵᱚ ᱫᱚ ᱚᱱᱟ ᱠᱚᱫᱚ ᱛᱚ ᱮᱲᱮ ᱮᱲᱮ ᱜᱮᱵᱚᱱ ᱠᱟᱹᱢᱤ, ᱥᱟᱹᱜᱟᱹᱭ ᱢᱮᱱᱟᱜ ᱛᱟᱵᱚᱱᱟ ᱠᱤ? ᱵᱟᱝ, ᱵᱟᱝ᱾ ᱠᱷᱟᱹᱞᱤ ᱠᱷᱟᱹᱞᱤ ᱫᱚ ᱵᱟᱹᱪᱩᱜ ᱛᱟᱵᱚᱱᱟ, ᱥᱟᱹᱨᱤ ᱜᱮ ᱢᱮᱱᱟᱜ ᱛᱟᱵᱚᱱᱟ ᱥᱟᱹᱜᱟᱹᱭ ᱟᱵᱚ ᱫᱚ᱾ ᱛᱟᱦᱞᱮ ᱟᱵᱚ ᱫᱚ ᱚᱱᱟ ᱨᱮᱱᱟᱜ ᱜᱮᱵᱚᱱ, ᱚᱱᱟ ᱥᱟᱹᱨᱤ ᱫᱷᱚᱨᱚᱢ, ᱚᱱᱟ ᱨᱮᱱᱟᱜ ᱜᱮᱵᱚᱱ, ᱟᱵᱚ ᱫᱚᱵᱚᱱ ᱚᱱᱟ ᱥᱟᱶᱛᱮ ᱥᱟᱹᱜᱟᱹᱭ ᱢᱮᱱᱟᱜ ᱛᱟᱵᱚᱱᱟ, ᱚᱱᱟ ᱜᱮᱵᱚᱱ ᱟᱵᱚ ᱫᱚᱵᱚᱱ, ᱚᱱᱟ ᱨᱮᱱᱟᱜ ᱜᱮ ᱛᱟᱵᱚᱱ, ᱚᱱᱟ ᱜᱮ ᱛᱟᱵᱚᱱ ᱫᱷᱚᱨᱚᱢ᱾ ᱢᱟ, ᱢᱟᱪᱮᱫ ᱜᱚᱢᱠᱮ, ᱟᱸᱡᱚᱢ ᱫᱟᱢ? ᱦᱚᱸ, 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 ᱟᱸᱡᱚᱢᱮᱫ ᱟᱹᱧ᱾ ᱵᱟᱝ, ᱦᱟᱱᱮ, ᱟᱵᱚᱨᱮᱱ ᱢᱟᱪᱮᱫ ᱜᱚᱢᱠᱮ ᱴᱤᱠᱟᱹᱨᱟᱢ ᱵᱟᱹᱵᱩ᱾ ᱴᱤᱠᱟᱹᱨᱟᱢ ᱜᱚᱢᱠᱮ ᱦᱟᱸᱜ᱾ ᱦᱮᱞᱳ᱾ ᱡᱟᱹᱯᱤᱫ ᱠᱮᱜᱼᱟᱭ ᱪᱟ ᱩᱱᱤ ᱜᱚᱢᱠᱮ ᱫᱚ, ᱴᱤᱠᱟᱹᱨᱟᱢ ᱜᱚᱢᱠᱮ ᱫᱚ᱾ ᱦᱳᱭ, ᱵᱟᱹᱧ ᱡᱟᱹᱯᱤᱫ ᱠᱟᱫᱟ᱾ ᱟᱸᱡᱚᱢᱮᱫ ᱛᱟᱞᱟᱝᱟᱭ᱾ ᱦᱮᱸ, ᱟᱸᱡᱚᱢ ᱫᱟᱹᱧ᱾ ᱢᱟ ᱟᱫᱚ ᱱᱤᱛ ᱞᱮᱠᱟ ᱫᱚ ᱤᱱᱠᱟ ᱜᱤᱧ ᱫᱤᱥᱟᱹᱭᱮᱫᱟ ᱤᱧ ᱫᱚ᱾ ᱢᱟ ᱟᱫᱚ ᱟᱢ ᱛᱷᱩᱛᱤ ᱢᱟ ᱠᱷᱟᱡ ᱫᱚ ᱯᱨᱚᱥᱟᱱᱛᱚ ᱵᱟᱹᱵᱩᱧ ᱡᱚᱲᱟᱣᱮᱭᱟ ᱠᱤ? ᱦᱮᱸ, ᱡᱚᱲᱟᱣ ᱢᱮ ᱢᱟ ᱛᱟᱦᱚᱞᱮ᱾ ᱟᱪᱪᱷᱟ, ᱥᱩᱱᱫᱚᱨ ᱵᱟᱹᱵᱩ, ᱠᱟᱹᱴᱤᱡ ᱤᱧ ᱦᱳᱞᱰ ᱮᱫ ᱢᱮᱭᱟ, ᱦᱮᱸ? ᱦᱚᱸ, ᱦᱚᱸ, ᱦᱚᱸ᱾ ᱟᱨ ᱢᱤᱫᱴᱟᱝ ᱟᱹᱰᱤ ᱫᱟᱢᱟᱱ ᱦᱚᱲ ᱢᱮᱱᱟᱭ ᱛᱟᱵᱚᱱᱟ, ᱟᱵᱚᱨᱮᱱ ᱩᱱᱤ ᱜᱚᱢᱠᱮ ᱜᱮ, ᱩᱱᱤ ᱴᱷᱮᱱ ᱠᱚ ᱠᱟᱹᱴᱤᱡ ᱟᱸᱡᱚᱢ ᱞᱮᱢ, ᱦᱮᱸ? ᱦᱚᱸ, ᱦᱚᱸ᱾ ᱦᱮᱸ᱾ ᱦᱟᱯᱮ ᱞᱟᱭᱤᱱ ᱨᱮ ᱛᱟᱦᱮᱱ ᱢᱮ, ᱦᱳᱞᱰ ᱮᱫ ᱢᱤᱭᱟᱹᱧ᱾ ᱟᱨ ᱥᱩᱭᱤᱪ ᱚᱯᱷ ᱜᱮᱛᱟᱭᱟ᱾ ᱥᱩᱭᱤᱪ ᱚᱯᱷ ᱜᱮᱛᱟᱭᱟ᱾ ᱤᱧ ᱫᱚ ᱥᱩᱭᱤᱪ ᱚᱯᱷ ᱜᱤᱧ ᱧᱟᱢ ᱠᱮᱫ ᱛᱟᱭᱟ ᱡᱟ ᱫᱤᱱ ᱜᱮ᱾ ᱦᱚᱸ᱾ ᱠᱳᱱᱳ ᱠᱟᱹᱢᱤ ᱨᱮ ᱵᱮᱥᱛᱚ ᱢᱮᱱᱟᱭᱟ᱾ ᱦᱮᱸ, ᱦᱮᱸ, ᱠᱟᱹᱢᱤ ᱨᱮ ᱵᱮᱥᱛᱚ ᱢᱮᱱᱟᱭᱟ᱾ ᱦᱮᱸ, ᱚᱱᱟ ᱦᱩᱲᱩ ᱠᱚ ᱨᱟᱠᱟᱵ ᱵᱟᱲᱟᱭᱮᱫᱟ ᱛᱚ᱾ ᱦᱮᱸ, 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 ᱦᱮᱸ᱾ ᱟᱫᱚ ᱡᱟᱠ, ᱥᱩᱱᱫᱚᱨ ᱵᱟᱹᱵᱩ ᱜᱚᱢᱠᱮ, ᱟᱹᱰᱤ ᱟᱹᱰᱤ ᱥᱟᱨᱦᱟᱣ᱾ ᱡᱮ ᱚᱱᱟ ᱩᱲᱤᱥᱥᱟ ᱫᱤᱥᱚᱢ ᱨᱮ, ᱩᱲᱤᱥᱥᱟ ᱨᱟᱡᱽᱡᱚ ᱨᱮ ᱱᱤᱛ ᱦᱚᱸ ᱡᱮ ᱥᱟᱱᱛᱟᱲ ᱞᱮᱠᱟ ᱠᱟᱛᱮ ᱱᱚᱜᱼᱚᱭ ᱡᱮ ᱥᱟᱹᱨᱤ ᱫᱷᱚᱨᱚᱢ ᱱᱤᱛ ᱦᱚᱸᱠᱚ ᱢᱟᱱᱟᱣ ᱵᱟᱛᱟᱣᱟ ᱥᱮ ᱫᱩᱞᱟᱹᱲᱟᱜ ᱠᱟᱱᱟ, ᱦᱮᱸ᱾ ᱟᱹᱰᱤ ᱥᱟᱱᱛᱟᱲ ᱫᱚ ᱥᱟᱹᱨᱤ ᱫᱷᱚᱨᱚᱢ ᱜᱮᱛᱟ ᱠᱚ᱾ ᱟᱨ ᱚᱱᱮ ᱵᱤᱱᱛᱤ ᱵᱟᱠᱷᱮᱬ ᱨᱮᱜᱮ ᱚᱱᱟ ᱠᱟᱹᱴᱤᱡ ᱡᱚᱦᱚᱜ ᱜᱤᱧ ᱛᱟᱦᱮᱸ ᱞᱮᱱᱟ, ᱤᱧ ᱦᱚᱧ ᱟᱸᱡᱚᱢ ᱟᱠᱟᱫ ᱛᱟᱠᱚᱣᱟ᱾ ᱦᱮᱸ᱾ ᱟᱫᱚ ᱱᱚᱣᱟ ᱥᱟᱨᱱᱟ ᱫᱚ ᱢᱟᱲᱟᱝ ᱫᱚ ᱤᱧ ᱦᱚᱸ ᱵᱟᱹᱧ ᱟᱸᱡᱚᱢ ᱠᱟᱱ ᱛᱟᱦᱮᱸᱫ᱾ ᱦᱮᱸ, ᱦᱮᱸ᱾ ᱵᱟᱹᱧ ᱵᱟᱲᱟᱭ ᱠᱟᱱ ᱛᱟᱦᱮᱸᱫ ᱥᱟᱨᱱᱟ ᱫᱚ᱾ ᱡᱟᱠ, ᱟᱫᱚ ᱱᱤᱛᱚᱜ ᱠᱚ ᱵᱟᱲᱟᱭ ᱫᱟᱠᱚ ᱡᱚᱛᱚ ᱦᱚᱲ ᱠᱚᱜᱮ᱾ ᱟᱵᱚᱣᱟᱜ ᱦᱚᱸ ᱥᱟᱹᱨᱤ ᱫᱷᱚᱨᱚᱢ ᱱᱤᱛᱚᱜ ᱫᱚ ᱦᱟᱸᱜ ᱱᱚᱜᱼᱚᱭ ᱯᱨᱚᱛᱮᱠᱴᱟ ᱡᱮᱞᱟ ᱨᱮᱞᱮ ᱯᱟᱥᱱᱟᱣ ᱤᱫᱤᱭᱮᱫᱟ᱾ ᱦᱮᱸ, ᱟᱨ ᱛᱟᱯᱚᱨᱮ ᱱᱩᱠᱩ ᱠᱚᱫᱚ ᱟᱫᱚ ᱵᱟᱹᱧ ᱠᱩᱞᱤ ᱟᱠᱟᱫ ᱠᱚᱣᱟ, ᱱᱩᱠᱩ ᱫᱚ ᱚᱠᱟ ᱠᱷᱚᱱ ᱠᱚ ᱥᱟᱨᱱᱟ ᱠᱚ ᱩᱰᱩᱠ ᱟᱠᱟᱫ᱾ ᱟᱫᱚ ᱱᱩᱠᱩ ᱦᱚᱸᱠᱚ ᱡᱩᱫᱤ ᱠᱚ ᱤᱭᱟᱹ ᱞᱮᱠᱷᱟᱱ ᱢᱟ ᱠᱚ ᱞᱟᱹᱭ ᱠᱮᱭᱟ ᱦᱩᱱᱟᱹᱝ, ᱟᱫᱚ ᱤᱱ ᱥᱚᱢᱚᱭ ᱠᱚᱢᱟ ᱥᱟᱨᱱᱟ ᱫᱷᱚᱨᱚᱢ ᱠᱚ ᱞᱟᱹᱭ ᱠᱮᱭᱟ ᱦᱩᱱᱟᱹᱝ᱾ ᱟᱫᱚ ᱵᱟᱹᱧ ᱟᱸᱡᱚᱢ ᱞᱮᱫ ᱠᱚ ᱛᱟᱦᱮᱸᱫ ᱥᱮ ᱱᱚᱣᱟ ᱠᱚᱢᱟ ᱥᱟᱨᱱᱟ ᱫᱷᱚᱨᱚᱢ ᱠᱚᱢᱟ᱾ ᱦᱮᱸ, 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 ᱦᱮᱸ᱾ ᱛᱚ ᱱᱚᱜᱼᱚᱭ ᱱᱮᱛᱟᱨ ᱫᱚ ᱟᱫᱚ ᱡᱚᱛᱚ ᱦᱚᱲ ᱠᱚ, ᱟᱞᱮ ᱱᱚᱛᱮ ᱳᱰᱤᱥᱟ ᱥᱮᱱ ᱫᱚ ᱡᱚᱛᱚ ᱦᱚᱲ ᱠᱚ ᱯᱨᱟᱭ ᱥᱟᱨᱱᱟ ᱫᱷᱚᱨᱚᱢ ᱜᱮᱠᱚ ᱞᱟᱹᱭ ᱛᱟᱠᱚᱣᱟ᱾ ᱦᱮᱸ᱾ ᱦᱮᱸ, ᱟᱫᱚ ᱤᱧ ᱫᱩᱧ ᱢᱮᱱᱟ, ᱟᱯᱮ ᱡᱟᱦᱟᱱᱟᱜ ᱫᱷᱚᱨᱚᱢ ᱜᱮᱯᱮ ᱞᱟᱹᱭ ᱠᱮᱫ ᱛᱟᱯᱮ, ᱤᱧᱟᱹᱜ ᱫᱚ ᱥᱟᱹᱨᱤ ᱫᱷᱚᱨᱚᱢ ᱠᱟᱱ ᱛᱤᱧᱟᱹ, ᱤᱧ ᱫᱚ ᱦᱮᱸ, ᱦᱮᱸ, ᱦᱮᱸ᱾ ᱤᱧ ᱫᱚ ᱥᱟᱨᱱᱟ ᱠᱟᱛᱮ ᱤᱧᱟᱹᱜ ᱫᱚ ᱥᱟᱹᱨᱤ ᱫᱷᱚᱨᱚᱢ᱾ ᱡᱚᱛᱚ ᱦᱚᱲ ᱡᱩᱫᱤ ᱚᱱᱟ ᱥᱚᱲᱮ ᱞᱮᱠᱟ ᱢᱮᱥᱟ ᱠᱟᱛᱮ ᱠᱷᱟᱱ ᱫᱚ ᱥᱟᱨᱱᱟ ᱫᱷᱚᱨᱚᱢ᱾ ᱦᱮᱸ, ᱦᱮᱸ, ᱦᱮᱸ᱾ ᱴᱷᱤᱠ, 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 ᱴᱷᱤᱠ᱾ ᱮᱠᱫᱚᱢ ᱚᱱᱟ ᱫᱚ ᱥᱟᱨᱱᱟ ᱫᱷᱚᱨᱚᱢ ᱫᱚ ᱟᱵᱚ ᱫᱚ ᱵᱟᱵᱚᱱ ᱦᱤᱨᱠᱷᱟᱹ ᱟᱜ ᱠᱟᱱᱟ, ᱢᱮᱱᱠᱷᱟᱱ ᱡᱮ ᱚᱱᱟ ᱫᱚ ᱚᱱᱟ ᱠᱷᱨᱤᱥᱴᱟᱱ ᱫᱷᱚᱨᱚᱢ ᱞᱮᱠᱟ ᱥᱚᱲᱮ ᱫᱷᱚᱨᱚᱢ ᱠᱟᱱᱟ᱾ ᱦᱚᱸ, ᱚᱱᱟ ᱫᱚ ᱢᱮᱥᱟ ᱠᱟᱛᱮᱫ, ᱚᱱᱟ ᱫᱚ ᱦᱟᱸᱜ᱾ ᱟᱫᱚ ᱟᱵᱚᱨᱮᱱ ᱥᱟᱱᱛᱟᱲ ᱵᱚᱭᱦᱟ ᱠᱚ ᱱᱟᱯᱟᱭ ᱛᱟᱦᱮᱱ ᱞᱟᱹᱜᱤᱫ ᱠᱚ ᱪᱟᱞᱟᱣ ᱠᱟᱱᱟ᱾ ᱟᱨ ᱱᱤᱛᱚᱜ ᱜᱤᱧ ᱧᱮᱞᱮᱫ ᱛᱟᱦᱮᱱᱟ, ᱚᱱᱟ ᱢᱟᱹᱡᱷᱤ ᱛᱷᱟᱱ ᱥᱟᱨᱱᱟ ᱢᱚᱱᱫᱤᱨ ᱠᱚ ᱵᱮᱱᱟᱣ ᱠᱟᱜᱼᱟ ᱱᱚᱵᱚ ᱠᱤᱥᱳᱨᱯᱩᱨ ᱟᱹᱛᱩ ᱨᱮ᱾ ᱦᱳᱭ, ᱱᱚᱜᱼᱚ ᱱᱟ ᱟᱫᱚ ᱢᱚᱱᱫᱤᱨ ᱠᱚ ᱛᱮᱭᱟᱨ ᱠᱟᱛᱮ ᱠᱟᱹᱴᱤᱡ ᱠᱚ ᱠᱷᱟᱨᱟᱯᱮᱫ ᱛᱟᱵᱚᱱᱟ, ᱟᱫᱚ ᱟᱨ ᱟᱵᱚ ᱥᱟᱱᱛᱟᱲᱟᱜ ᱢᱟ ᱢᱚᱱᱫᱤᱨ ᱢᱟ ᱵᱟᱝ ᱠᱟᱱᱟ, ᱟᱵᱚᱣᱟᱜ ᱢᱟ ᱡᱟᱦᱮᱨ ᱛᱷᱟᱱ, ᱥᱟᱨᱡᱚᱢ ᱫᱟᱨᱮ, ᱢᱟᱛᱠᱚᱢ ᱫᱟᱨᱮ ᱛᱟᱦᱮᱸ ᱠᱚ ᱛᱟᱦᱮᱱᱟ᱾ ᱟᱵᱚ ᱢᱟ ᱦᱚᱸ ᱚᱱᱟ ᱵᱤᱨ ᱠᱚᱨᱮ ᱜᱮ ᱱᱟᱜ ᱟᱵᱚ ᱢᱟ ᱤᱭᱟᱹ ᱚᱱᱠᱟ ᱯᱷᱟᱸᱠᱟ ᱜᱮ ᱛᱟᱦᱮᱱ ᱛᱟᱵᱚᱱᱟ᱾ ᱦᱮᱸ, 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 ᱦᱮᱸ᱾ ᱟᱵᱚ ᱫᱚ ᱢᱟᱱᱟᱣ ᱵᱟᱛᱟᱣ, ᱚᱠᱚᱭ ᱡᱩᱫᱤ ᱡᱟᱦᱮᱨ ᱫᱟᱨᱮ ᱵᱟᱹᱪᱩᱜ ᱮ ᱛᱟᱭᱟ, ᱤᱭᱟᱹ, ᱡᱟᱦᱮᱨ ᱫᱟᱨᱮ ᱵᱟᱹᱱᱩᱜ ᱮᱭᱟ, ᱛᱚ ᱢᱟᱹᱡᱷᱤ ᱦᱟᱲᱟᱢ ᱢᱮᱱ ᱠᱷᱟᱱ ᱜᱮ ᱩᱱᱤ ᱜᱮ ᱫᱚ ᱡᱟᱦᱮᱨ ᱫᱟᱨᱮ ᱠᱟᱱ ᱛᱟᱵᱚᱱᱟᱭ ᱦᱟᱸᱜ᱾ ᱦᱮᱸ, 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 ᱦᱮᱸ᱾ ᱟᱫᱚ ᱦᱟᱸᱜ ᱟᱵᱚ ᱦᱟᱸᱜ ᱛᱤᱱ ᱡᱚᱦᱚᱜ ᱦᱟᱸᱜ ᱡᱟᱦᱮᱨ ᱫᱟᱨᱮ ᱠᱤᱱ ᱨᱚᱦᱚᱭᱟ, ᱵᱟᱯᱞᱟᱜ ᱦᱟᱸᱜ ᱵᱚᱱ ᱪᱟᱞᱟᱜ ᱫᱚ, ᱵᱟᱱᱟᱨ ᱢᱟᱹᱡᱷᱤ ᱦᱟᱸᱜ ᱠᱤᱱ ᱱᱚᱰᱮ ᱡᱟᱦᱮᱨ ᱫᱟᱨᱮ ᱠᱤᱱ ᱨᱚᱦᱚᱭ ᱛᱟᱹᱠᱤᱱᱟ ᱥᱮ᱾ ᱦᱮᱸ, ᱦᱮᱸ, ᱦᱮᱸ᱾ ᱢᱟᱛᱠᱚᱢ, ᱥᱟᱨᱡᱚᱢ, ᱥᱮᱠᱨᱮᱡ᱾ ᱟᱫᱚ ᱚᱸᱰᱮ ᱜᱮ ᱦᱟᱸᱜ ᱥᱮᱨᱮᱧ ᱟᱠᱟᱨ ᱛᱮᱜᱮ ᱠᱚ ᱩᱱᱠᱩ ᱠᱚ ᱦᱟᱸᱜ ᱠᱚ ᱚᱠᱚᱭ ᱢᱟᱹᱡᱷᱤ ᱠᱟᱱᱟ, ᱚᱠᱚᱭ ᱡᱚᱜᱽ ᱢᱟᱹᱡᱷᱤ ᱠᱟᱱᱟ, ᱜᱚᱰᱮᱛ ᱠᱟᱱᱟ, ᱚᱸᱰᱮ ᱠᱷᱚᱱ ᱜᱮᱠᱚ ᱦᱮᱸ᱾ ᱟᱨ ᱱᱚᱜᱼᱚ ᱱᱟ ᱥᱟᱱᱛᱟᱲᱟᱜ ᱢᱟᱹᱡᱷᱤ ᱟᱹᱨᱤ ᱫᱚ ᱥᱟᱱᱛᱟᱲ ᱴᱷᱮᱡ ᱜᱮ ᱢᱮᱱᱟᱜᱼᱟ, ᱮᱴᱟᱜ ᱟᱹᱫᱤᱵᱟᱹᱥᱤ ᱠᱚᱫᱚ ᱵᱟᱠᱚ ᱢᱟᱱᱟᱣ ᱛᱟᱵᱚᱱᱟ ᱟᱵᱚᱣᱟᱜ ᱢᱟᱹᱡᱷᱤ ᱟᱹᱨᱤ ᱫᱚ᱾ ᱟᱵᱚ ᱫᱚ ᱢᱟᱹᱡᱷᱤ ᱡᱩᱫᱤ ᱢᱮᱱᱟᱜ ᱛᱟᱵᱚᱱᱟ, ᱢᱮᱱᱠᱷᱟᱱ ᱫᱚ ᱟᱵᱚ ᱫᱚ ᱡᱟᱦᱮᱨ ᱫᱟᱨᱮ ᱢᱮᱱᱟᱜ ᱜᱮᱭᱟ᱾ ᱦᱮᱸ, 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 ᱦᱮᱸ᱾ ᱪᱮᱫᱟᱜ ᱥᱮ ᱩᱱᱤ ᱡᱩᱫᱤ ᱟᱫᱚ ᱥᱟᱱᱛᱟᱲ ᱫᱚ ᱦᱟᱸᱜ ᱵᱟᱯᱞᱟ ᱛᱤᱨᱮ ᱪᱟᱞᱟᱜᱼᱟ, ᱡᱟᱦᱮᱨ ᱫᱟᱨᱮ ᱵᱟᱭ ᱨᱚᱦᱚᱭ ᱞᱮᱠᱷᱟᱱ ᱫᱚ ᱠᱤᱱ ᱥᱟᱨᱡᱚᱢ ᱫᱟᱨᱮ ᱠᱤᱱ ᱨᱚᱦᱚᱭ ᱛᱟᱹᱠᱤᱱ ᱦᱟᱸᱜ ᱠᱤᱱ, ᱚᱱᱟ ᱥᱟᱨᱡᱚᱢ ᱫᱟᱨᱮ ᱦᱚᱸ ᱵᱟᱹᱠᱤᱱ ᱤᱫᱤ ᱠᱟᱜᱼᱟ᱾ ᱦᱮᱸ, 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 ᱚᱸᱰᱮ ᱞᱚᱴᱟ ᱫᱟᱜ ᱫᱚᱲᱚᱢ ᱠᱟᱛᱮ ᱟᱹᱠᱤᱱ ᱠᱤᱱ ᱚᱱᱟ ᱥᱟᱹᱜᱩᱱ ᱫᱟᱜ ᱜᱮᱠᱤᱱ ᱫᱚᱲᱚᱢ ᱛᱮᱠᱤᱱ ᱟᱹᱠᱤᱱ ᱡᱟᱦᱮᱨ ᱫᱟᱨᱮ ᱠᱤᱱ᱾ ᱟᱫᱚ ᱠᱟᱛᱷᱟ ᱦᱟᱸᱜ ᱚᱱᱮ ᱵᱚᱱ ᱪᱮᱫ ᱠᱚ ᱦᱟᱸᱜ ᱵᱚᱱ ᱤᱭᱟᱹ ᱤᱫᱤ ᱠᱟᱜᱼᱟ ᱵᱚᱱ, ᱚᱱᱟ ᱠᱚᱵᱚᱱ ᱠᱷᱚᱡᱚᱜᱼᱟ ᱠᱚ ᱦᱟᱸᱜ᱾ ᱦᱮᱸ᱾ ᱠᱩᱲᱤ ᱯᱟᱦᱴᱟ ᱨᱮᱱ᱾ ᱦᱮᱸ, ᱦᱮᱸ᱾ ᱥᱟᱱᱛᱟᱲ ᱥᱟᱱᱛᱟᱲ ᱮᱯᱮᱢ ᱪᱟᱯᱟᱞ, ᱵᱤᱪᱟᱹᱨ ᱟᱪᱟᱨ, ᱵᱟᱯᱞᱟ ᱵᱤᱦᱟᱹ, ᱞᱚᱛᱟ ᱪᱷᱟᱹᱴᱭᱟᱹᱨ, ᱜᱩᱡᱩᱜ ᱵᱩᱨᱩ, ᱨᱟᱡᱽ ᱥᱩᱣᱟᱹ, ᱱᱚᱜᱼᱚ ᱱᱟ ᱠᱚᱣᱟᱜ ᱮᱯᱮᱢ ᱪᱟᱯᱟᱞ ᱟᱹᱨᱤ ᱟᱪᱚᱨᱚᱱ ᱢᱟᱱᱟᱣ ᱵᱟᱛᱟᱣ ᱜᱮ ᱥᱟᱹᱨᱤ ᱫᱷᱚᱨᱚᱢ ᱫᱚ᱾ ᱦᱮᱸ᱾ ᱟᱫᱚ ᱦᱟᱸᱜ ᱜᱚᱢᱠᱮ, ᱟᱫᱚ ᱚᱱᱟ ᱤᱧ ᱫᱚ ᱚᱱᱟ, ᱟᱫᱚ ᱩᱱᱤ ᱦᱚᱧᱦᱟᱨᱤᱧ ᱦᱟᱲᱟᱢ, ᱟᱫᱚ ᱚᱱᱟ ᱰᱟᱭᱟᱵᱮᱴᱤᱥ ᱵᱮᱢᱟᱨ ᱧᱟᱢ ᱟᱠᱟᱫᱮᱭᱟ᱾ ᱪᱮᱫ ᱵᱮᱢᱟᱨ? ᱚᱱᱟ ᱰᱟᱭᱟᱵᱮᱴᱤᱥ ᱵᱮᱢᱟᱨ᱾ ᱚ, ᱟᱪᱪᱷᱟ, ᱪᱮᱫ ᱞᱮᱠᱟ ᱚᱵᱚᱥᱛᱷᱟ ᱨᱮ ᱢᱮᱱᱟᱭᱟ ᱱᱤᱛᱚᱜ? ᱱᱤᱛᱚᱜ ᱫᱚ ᱦᱟᱸᱜ ᱰᱟᱠᱛᱚᱨ ᱨᱟᱱ ᱠᱚ ᱡᱚᱢ ᱵᱟᱲᱟ ᱠᱟᱛᱮᱫ ᱪᱚ ᱴᱷᱤᱠ ᱴᱷᱟᱠ ᱧᱚᱜ ᱮ ᱵᱩᱡᱷᱟᱹᱣᱮᱫᱼᱟ᱾ ᱛᱤᱱ ᱡᱚᱦᱚᱜ ᱪᱚ ᱛᱤᱱ ᱡᱚᱦᱚᱜ ᱵᱚᱦᱚᱜ ᱟᱹᱪᱩᱨᱚᱜ ᱠᱟᱱ ᱛᱟᱭᱟ᱾ ᱡᱟᱠ, ᱡᱚᱢ ᱦᱚᱪᱚᱜᱼᱟ ᱱᱤᱛᱚᱜ ᱫᱚ, ᱟᱨ ᱥᱟᱺᱜᱤᱧ ᱜᱮᱭᱟᱵᱚᱱ ᱛᱚ᱾ ᱦᱚᱸ᱾ ᱦᱮᱸ᱾ ᱟᱜᱟᱢᱤ ᱫᱤᱱ ᱡᱩᱫᱤ ᱟᱯᱮ ᱯᱮ ᱞᱟᱦᱟ ᱦᱤᱡᱩᱜ ᱠᱷᱟᱱ, ᱩᱱᱫᱚ ᱩᱲᱤᱥᱥᱟ ᱨᱟᱡᱽᱡᱚ ᱠᱚᱢᱤᱴᱤ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟᱥᱨᱚᱢ ᱨᱮᱱᱟᱜ ᱞᱮ ᱵᱮᱱᱟᱣ ᱦᱚᱪᱚ ᱯᱮᱭᱟ᱾ ᱦᱮᱸ᱾ ᱥᱟᱹᱨᱤ ᱫᱷᱚᱨᱚᱢ, ᱥᱟᱹᱨᱤ ᱥᱮᱵᱟ ᱮᱢᱟ ᱠᱚ ᱦᱩᱭᱩᱜᱼᱟ ᱢᱟᱹᱱᱢᱤ ᱠᱚ᱾ ᱱᱤᱛᱚᱜ ᱡᱮᱨᱚᱠᱚᱢ ᱡᱚᱢ ᱪᱮᱛᱟᱱ ᱨᱮᱜᱮ ᱨᱳᱜᱽ ᱵᱮᱱᱟᱜ ᱠᱟᱱᱟ᱾ ᱦᱮᱸ᱾ ᱦᱳᱭ, ᱦᱳᱭ᱾ ᱟᱫᱚ ᱱᱚᱝᱠᱟ ᱜᱮ ᱱᱚᱜᱼᱚᱭ ᱛᱚ ᱯᱷᱳᱱ ᱠᱚᱢ ᱧᱟᱢ ᱠᱮᱫ ᱛᱟᱵᱚᱱᱟ, ᱢᱟᱡᱷᱮ ᱢᱟᱡᱷᱮ ᱜᱮ ᱱᱚᱝᱠᱟ ᱜᱮᱵᱚᱱ ᱨᱚᱯᱚᱲ ᱜᱟᱯᱟᱞ ᱢᱟᱨᱟᱣᱟ᱾ ᱟᱨᱚ ᱟᱯᱮ ᱨᱟᱡᱽᱡᱚ ᱨᱮ ᱟᱨᱚ ᱱᱚᱝᱠᱟ ᱜᱮ ᱡᱚᱲᱟᱣ ᱠᱚ ᱛᱟᱵᱚᱱ ᱢᱮ᱾ ᱦᱮᱸ᱾ ᱡᱚᱲᱟᱣ ᱫᱚᱧ ᱡᱚᱲᱟᱣ ᱤᱫᱤᱭᱮᱫ ᱠᱚᱜᱮᱭᱟ᱾ ᱦᱮᱸ, ᱦᱮᱸ, ᱦᱮᱸ᱾ ᱛᱟᱦᱞᱮ ᱟᱢ ᱫᱚ ᱥᱩᱱᱫᱚᱨ, ᱪᱤᱞᱤ ᱢᱩᱨᱢᱩ ᱥᱮ ᱪᱮᱫ? ᱦᱮᱸ, ᱥᱩᱱᱫᱚᱨ ᱦᱟᱸᱥᱫᱟ, ᱦᱟᱸᱥᱫᱟ᱾ ᱦᱟᱸᱥᱫᱟ᱾ ᱛᱟᱦᱞᱮ ᱛᱚ ᱟᱯᱮ ᱜᱮᱛᱚ ᱯᱤᱞᱪᱩ ᱦᱟᱲᱟᱢ ᱨᱮᱱ ᱯᱳᱭᱞᱳ ᱵᱚᱝᱥᱚᱫᱷᱚᱨ ᱠᱟᱱᱟ ᱯᱮ᱾ ᱦᱳᱭ, ᱟᱞᱮ ᱫᱚ ᱜᱮᱰᱮ ᱡᱤᱞ ᱠᱚ, ᱦᱟᱸᱥ ᱡᱤᱞ ᱠᱚ ᱵᱟᱞᱮ ᱡᱚᱢᱟ᱾ ᱦᱮᱸ, ᱟᱫᱚ ᱚᱱᱟ ᱛᱮᱜᱮ ᱛᱚ ᱦᱟᱸᱥᱫᱟ ᱠᱚᱜᱮ ᱛᱚ ᱯᱤᱞᱪᱩ ᱦᱟᱲᱟᱢ ᱨᱮᱱ ᱯᱳᱭᱞᱳ ᱵᱚᱝᱥᱚᱫᱷᱚᱨ ᱠᱟᱱᱟ ᱯᱮ᱾ ᱟᱫᱚ ᱟᱞᱮ ᱠᱚ ᱦᱟᱲᱟᱢ ᱠᱚᱠᱚ ᱞᱟᱹᱭᱟ, ᱟᱵᱚ ᱫᱚ ᱯᱩᱨᱩᱫᱷᱩᱞ ᱠᱟᱱᱟ ᱵᱚᱱ᱾ ᱦᱮᱸ, ᱦᱮᱸ, ᱦᱮᱸ᱾ ᱚᱱᱟᱛᱮ ᱟᱯᱮ ᱛᱮᱫᱚ ᱞᱟᱦᱟ ᱨᱮᱜᱮ ᱤᱭᱟᱹ ᱛᱟᱯᱮ, ᱵᱚᱝᱥᱚ ᱯᱚᱨᱤᱪᱚᱭ ᱨᱮᱱᱟᱜ ᱧᱩᱛᱩᱢ ᱫᱚ ᱦᱟᱸᱥᱫᱟ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱨᱤᱭᱟ, ᱰᱚᱴᱠᱟ, ᱢᱩᱨᱢᱩ, ᱱᱚᱝᱠᱟ ᱠᱟᱛᱮ ᱢᱮᱱᱟᱜ ᱵᱚᱱᱟ ᱛᱚ᱾ ᱦᱳᱭ, ᱦᱳᱭ᱾ ᱩᱱᱠᱩ ᱫᱚ ᱯᱤᱞᱪᱩ ᱦᱟᱲᱟᱢ ᱨᱮᱱ ᱵᱚᱝᱥᱚᱫᱷᱚᱨ ᱠᱚ᱾ ᱟᱫᱚ ᱦᱟᱸᱜ ᱜᱚᱢᱠᱮ, ᱚᱱᱟ ᱥᱟᱠᱚᱢ ᱠᱚᱫᱚ ᱟᱨ ᱚᱱᱟ ᱯᱩᱸᱰ ᱥᱟᱝᱠᱷᱟ ᱥᱟᱠᱚᱢ ᱠᱚᱫᱚ ᱟᱞᱮ ᱵᱟᱞᱮ ᱪᱚᱲᱟ, ᱟᱨ ᱚᱱᱟ ᱪᱮᱬᱮ ᱪᱤᱛᱟᱹ ᱥᱟᱹᱲᱤ ᱠᱚ, ᱟᱵᱚ ᱚᱱᱟ ᱤᱭᱟᱹ ᱠᱚᱫᱚ, ᱚᱱᱟ ᱠᱚᱫᱚ ᱟᱞᱮ ᱢᱟᱱᱮ ᱯᱚᱥᱩ ᱤᱭᱟᱹ, ᱯᱚᱠᱷᱤ ᱡᱤᱱᱤᱥᱟᱜ ᱤᱭᱟᱹ ᱫᱚ ᱵᱟᱞᱮ ᱵᱮᱵᱷᱟᱨᱟ᱾ ᱦᱮᱸ, ᱦᱮᱸ, ᱦᱮᱸ᱾ ᱚᱱᱟ ᱥᱤᱢᱮ ᱛᱟᱦᱮᱸ ᱦᱚᱪᱚᱱᱚᱜ ᱟᱨ ᱠᱤᱝᱵᱟ ᱢᱟᱨᱟᱜ ᱮ ᱛᱟᱦᱮᱸ ᱦᱚᱪᱚᱱᱚᱜ, ᱚᱱᱟ ᱠᱚᱫᱚ ᱵᱟᱞᱮ᱾ ᱦᱮᱸ᱾ ᱱᱚᱣᱟ ᱠᱚᱫᱚ ᱥᱮᱫᱟᱭ ᱠᱷᱚᱡ ᱠᱚ, ᱚᱱᱟ ᱥᱟᱥᱛᱨᱚ ᱞᱮᱠᱟ ᱛᱮᱠᱚ ᱢᱟᱱᱟᱣ ᱵᱟᱛᱟᱣ ᱟᱹᱜᱩ ᱟᱠᱟᱫ ᱛᱟᱵᱚᱱᱟ᱾ ᱢᱟᱱᱟᱣ ᱵᱟᱛᱟᱣ ᱟᱹᱜᱩ ᱟᱠᱟᱫ ᱠᱚ᱾ ᱦᱮᱸ, ᱦᱮᱸ, ᱦᱮᱸ᱾ ᱛᱟᱦᱞᱮ ᱴᱷᱤᱠ ᱜᱮᱭᱟ, ᱩᱲᱤᱥᱥᱟ ᱨᱟᱡᱽᱡᱚ ᱨᱮ᱾ ᱟᱫᱚ ᱱᱚᱜᱼᱚᱭ ᱦᱟᱸᱜ ᱟᱫᱚ ᱠᱚ ᱞᱟᱹᱭ ᱟᱹᱜᱩ ᱟᱠᱟᱫ ᱠᱚ, ᱟᱫᱚ ᱵᱟᱝ, ᱚᱱᱟ ᱫᱚ ᱥᱟᱹᱨᱤ ᱥᱮ ᱠᱷᱟᱹᱞᱤ ᱟᱫᱚ ᱠᱚ ᱞᱟᱹᱭ ᱟᱠᱟᱫ? ᱥᱟᱹᱨᱤ ᱜᱮᱠᱚ ᱞᱟᱹᱭ ᱟᱠᱟᱫᱼᱟ? ᱦᱮᱸ, ᱥᱟᱹᱨᱤ ᱠᱚ ᱞᱟᱹᱭ ᱠᱟᱫᱟ, ᱥᱟᱹᱨᱤ ᱠᱚ ᱠᱟᱹᱢᱤ ᱟᱹᱜᱩᱭᱮᱫᱟ, ᱚᱱᱟ ᱛᱮᱜᱮ ᱥᱟᱹᱨᱤ ᱫᱷᱚᱨᱚᱢ ᱫᱚ᱾ ᱛᱟᱦᱞᱮ ᱫᱟᱠᱟ ᱢᱟ ᱛᱚᱵᱮ ᱜᱚᱢᱠᱮ᱾ ᱦᱮᱸ, ᱟᱫᱚ ᱴᱷᱤᱠ᱾ ᱚᱱᱟ ᱢᱮᱰᱤᱥᱤᱱ ᱜᱮ, ᱟᱫᱚ ᱟᱹᱵᱤᱱ ᱚᱠᱟ ᱞᱮᱠᱟ ᱚᱱᱟ ᱤᱭᱟᱹ ᱠᱚᱛᱮ ᱯᱮ ᱵᱷᱮᱡᱟᱭᱮᱫᱼᱟ ᱠᱤ? ᱦᱮᱸ, ᱟᱫᱚ ᱟᱯᱮ ᱥᱮᱫ ᱫᱚ ᱦᱟᱸᱜ ᱡᱳᱜᱟᱡᱳᱜᱽ ᱫᱚ ᱵᱟᱥ ᱠᱚᱛᱮ ᱦᱚᱸᱞᱮ ᱵᱷᱮᱡᱟᱭᱮᱫ ᱜᱮᱭᱟ᱾ ᱟᱫᱚ ᱟᱯᱮ ᱫᱚ ᱱᱚᱰᱮ ᱠᱷᱚᱱ ᱛᱤᱱᱟᱹᱜ ᱥᱟᱺᱜᱤᱧᱟ, ᱚᱱᱟ ᱜᱮ ᱦᱟᱸᱜ ᱵᱟᱲᱟᱭ ᱵᱟᱹᱱᱩᱜᱼᱟ᱾ ᱱᱚᱣᱟ ᱟᱞᱮ ᱱᱚᱣᱟ ᱨᱟᱥᱜᱩᱱᱫᱤᱯᱩᱨ ᱩᱰᱟᱹᱡᱟᱡᱽ ᱯᱷᱤᱞᱰ ᱛᱤᱱᱟᱹᱜ ᱠᱤᱞᱳᱢᱤᱴᱟᱨ ᱦᱩᱭᱩᱜᱼᱟ ᱚᱸᱰᱮ ᱠᱷᱚᱱ? ᱥᱟᱨᱪ ᱞᱮᱠᱷᱟᱱ ᱵᱟᱲᱟᱭᱚᱜᱼᱟ ᱯᱮ ᱦᱟᱸᱜ᱾ ᱦᱮᱸ, ᱥᱟᱨᱪ ᱞᱮᱠᱷᱟᱡ ᱜᱮ ᱵᱟᱲᱟᱭᱚᱜᱼᱟ᱾ ᱚᱱᱟ ᱱᱤᱦᱟᱹᱛ ᱯᱷᱤᱞᱰ ᱢᱟ ᱦᱟᱸᱜ ᱯᱮ ᱵᱟᱲᱟᱭ ᱠᱟᱜ ᱜᱮᱭᱟ, ᱨᱟᱥᱜᱩᱱᱫᱤᱯᱩᱨ ᱯᱷᱤᱞᱰ, ᱩᱰᱟᱹᱡᱟᱡᱽ ᱯᱷᱤᱞᱰ᱾ ᱦᱮᱸ, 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 ᱦᱮᱸ᱾ ᱧᱮᱞ ᱦᱩᱭᱩᱜᱼᱟ ᱚᱱᱟ ᱥᱟᱨᱪ ᱠᱟᱛᱮ ᱱᱟᱦᱟᱜ ᱢᱳᱵᱟᱭᱤᱞ ᱨᱮᱜᱮ᱾ ᱦᱚᱸ, ᱦᱚᱸ᱾ ᱟᱞᱮ ᱱᱚᱛᱮ ᱱᱤᱛᱚᱜ ᱨᱟᱱ ᱪᱟᱞᱟᱜ ᱠᱟᱱᱟ, ᱢᱟᱞᱫᱟ ᱪᱟᱞᱟᱜ ᱠᱟᱱᱟ, ᱯᱚᱥᱪᱤᱢ ᱵᱟᱝᱞᱟ ᱨᱮ, ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ, ᱵᱤᱨᱵᱷᱩᱢ, ᱦᱮᱸ, ᱯᱚᱥᱪᱤᱢ ᱢᱮᱫᱤᱱᱤᱯᱩᱨ, ᱡᱷᱟᱲᱜᱨᱟᱢ, ᱱᱚᱣᱟ ᱠᱚᱨᱮ ᱜᱚᱴᱟ ᱪᱟᱞᱟᱜ ᱠᱟᱱᱟ᱾ ᱟᱫᱚ ᱟᱯᱮ ᱛᱩᱞᱩᱡ ᱚᱱᱟ ᱡᱳᱜᱟᱡᱳᱜᱽ ᱴᱷᱤᱠ ᱞᱮᱱᱠᱷᱟᱱ ᱜᱮ ᱡᱚᱛᱚ ᱴᱷᱤᱠᱚᱜᱼᱟ ᱦᱟᱸᱜ, ᱦᱮᱸ᱾ ᱦᱳᱭ, ᱦᱳᱭ, ᱜᱚᱢᱠᱮ᱾ ᱟᱫᱚ, ᱥᱩᱱᱫᱚᱨ ᱵᱟᱹᱵᱩ, ᱦᱮᱞᱳ᱾ ᱦᱮᱸ, ᱦᱮᱸ᱾ ᱟᱸᱡᱚᱢ ᱫᱟᱢ? ᱦᱮᱸ, ᱟᱸᱡᱚᱢᱤᱧ᱾ ᱦᱮᱸ, ᱟᱫᱚ ᱩᱲᱤᱥᱥᱟ ᱨᱮᱱᱟᱜ ᱤᱭᱟᱹ ᱫᱚ, ᱢᱟᱱᱮ, ᱥᱟᱹᱨᱤ ᱫᱷᱚᱨᱚᱢ ᱥᱮ ᱱᱚᱣᱟ ᱥᱟᱱᱛᱟᱞ ᱢᱮᱰᱤᱥᱤᱱ, ᱚᱱᱟ ᱫᱚ ᱟᱢᱜᱮ ᱟᱸᱜᱤᱵᱷᱟᱨ ᱞᱮ ᱮᱢᱟᱢ ᱠᱟᱱᱟ᱾ ᱦᱮᱸ, ᱟᱢᱜᱮ ᱯᱩᱭᱞᱟᱹ ᱤᱭᱟᱹ ᱠᱮᱫᱟᱢ, ᱢᱟᱱᱮ, ᱡᱳᱜᱟᱡᱳᱜᱽ ᱦᱩᱭᱱᱟ ᱟᱢ ᱥᱟᱶᱛᱮ᱾ ᱟᱫᱚ ᱟᱢᱜᱮ ᱟᱸᱜᱤᱵᱷᱟᱨ ᱞᱮ ᱮᱢᱟᱢ ᱠᱟᱱᱟ᱾ ᱱᱚᱝᱠᱟ ᱜᱮ ᱟᱫᱚ ᱡᱚᱯᱲᱟᱣ ᱠᱚ ᱛᱟᱵᱚᱱ ᱢᱮ᱾ ᱡᱟᱦᱟᱸᱭ ᱥᱟᱨᱱᱟ ᱠᱚᱠᱚ ᱢᱮᱱᱫᱟ ᱵᱟᱝ, ᱦᱚᱸ, ᱦᱚᱸ᱾ ᱩᱱᱠᱩ ᱱᱚᱣᱟ ᱠᱚᱞ ᱠᱚᱱᱯᱷᱟᱨᱮᱱᱥ ᱨᱮ ᱡᱚᱜᱟᱲ ᱠᱚᱢ, ᱤᱭᱟᱹ ᱠᱚ, ᱡᱚᱯᱲᱟᱣ ᱠᱚᱢ᱾ ᱦᱮᱸ᱾ ᱦᱚᱸ, ᱡᱮ ᱦᱚᱸ, ᱦᱚᱸ᱾ ᱚᱠᱟᱛᱮ ᱟᱯᱮ ᱛᱤᱱᱟᱹᱜ, ᱢᱟᱱᱮ ᱠᱷᱟᱹᱯᱟᱹᱨᱤ ᱫᱚ ᱵᱟᱝ, ᱢᱚᱡᱽ ᱢᱚᱡᱽ ᱛᱮᱜᱮ᱾ ᱢᱟᱱᱮ ᱡᱩᱠᱛᱤ ᱨᱮ ᱦᱤᱡᱩᱜ ᱢᱮ᱾ ᱡᱩᱠᱛᱤ ᱨᱮ, ᱦᱳᱭ᱾ ᱪᱮᱫᱟᱜ ᱱᱚᱣᱟᱢ ᱤᱭᱟᱹᱭᱮᱫᱟ? ᱤᱧ, ᱱᱚᱜᱼᱚᱭ ᱡᱮ ᱟᱵᱚ ᱱᱚᱣᱟ ᱯᱤᱭᱳ ᱵᱳᱨᱰᱤᱝ ᱨᱟᱱ ᱵᱚᱱ ᱧᱩ ᱠᱮᱫᱟ, ᱟᱵᱚ ᱪᱮᱫᱟᱜ ᱵᱚᱱ ᱧᱟᱢ? ᱱᱤᱥᱪᱚᱭ ᱜᱩᱱ ᱢᱮᱱᱟᱜᱼᱟ᱾ ᱜᱩᱱ ᱛᱟᱦᱮᱸ ᱠᱚᱜᱼᱟ᱾ ᱵᱮᱥᱚᱜ ᱠᱟᱱᱟᱢ᱾ ᱜᱩᱱ ᱵᱟᱝ ᱛᱟᱦᱮᱸ ᱞᱮᱱᱠᱷᱟᱱ ᱫᱚ ᱪᱤᱠᱟᱹᱛᱮ ᱦᱟᱸᱜ? ᱦᱮᱸ, ᱟᱫᱚ ᱩᱱᱠᱩ ᱥᱟᱨᱱᱟ ᱵᱚᱭᱦᱟ ᱫᱚ ᱡᱩᱠᱛᱤ ᱵᱤᱦᱤᱱ ᱠᱟᱛᱷᱟ ᱠᱚ ᱨᱚᱲᱟ, ᱡᱟᱦᱟᱸ ᱫᱚ ᱜᱤᱫᱽᱨᱟᱹ ᱠᱷᱚᱱ ᱦᱚᱸ ᱚᱫᱷᱤᱱ, ᱢᱟᱛᱟᱞ ᱠᱷᱚᱱ ᱦᱚᱸ ᱚᱫᱷᱤᱱ᱾ ᱟᱫᱚ ᱚᱱᱮ ᱩᱱᱠᱩ ᱢᱤᱫ ᱵᱟᱨ ᱩᱱᱠᱩ ᱡᱟᱦᱟᱸ ᱟᱯᱮ ᱠᱚᱨᱮ ᱢᱮᱱᱟᱜ ᱠᱚᱣᱟ, ᱩᱱᱠᱩ ᱠᱚ ᱡᱚᱯᱲᱟᱣ ᱠᱚᱢ, ᱩᱱᱠᱩᱣᱟᱜ ᱦᱚᱸ ᱫᱳᱥ ᱫᱚ ᱵᱟᱹᱱᱩᱜᱼᱟ᱾ ᱦᱮᱸ, ᱪᱤᱠᱟᱹᱛᱮ ᱫᱳᱥ ᱵᱟᱹᱱᱩᱜᱼᱟ? ᱦᱳᱭ, ᱦᱳᱭ᱾ ᱚᱱᱠᱟᱱ ᱤᱭᱟᱹᱨᱮ, ᱚᱱᱠᱟᱱ ᱴᱷᱮᱱ ᱥᱤᱠᱷᱱᱟᱹᱛ ᱵᱟᱠᱚ ᱧᱟᱢ ᱟᱠᱟᱫᱟ᱾ ᱦᱮᱸ, ᱡᱟᱨ ᱯᱷᱚᱞᱮ ᱩᱱᱠᱩ ᱫᱚ ᱦᱚᱲᱟᱜ ᱡᱟᱦᱟᱸ ᱠᱚ ᱞᱟᱹᱭ ᱟᱠᱟᱫ ᱠᱚ, ᱚᱱᱟ ᱜᱮᱠᱚ ᱯᱟᱹᱛᱭᱟᱹᱜ ᱠᱟᱱᱟ᱾ ᱟᱥᱚᱞᱮ ᱟᱠᱚᱣᱟᱜ ᱡᱟᱦᱟᱸ ᱱᱤᱡᱚᱥᱥᱚ ᱢᱤᱫᱴᱮᱱ ᱵᱩᱡᱽ ᱥᱚᱠᱛᱤ ᱠᱷᱚᱢᱚᱛᱟ ᱵᱟᱝ ᱛᱟᱦᱮᱱ ᱠᱷᱟᱱ ᱫᱚ, ᱚᱱᱟ ᱫᱚ ᱩᱱᱠᱩ ᱛᱮᱜᱮ ᱠᱚ, ᱩᱱᱠᱩᱣᱟᱜ ᱠᱟᱛᱷᱟ ᱜᱮᱠᱚ ᱟᱸᱡᱚᱢᱟ᱾ ᱟᱫᱚ ᱩᱱᱠᱩ ᱢᱤᱫ ᱵᱟᱨ ᱟᱫᱚ ᱤᱧ ᱠᱩᱞᱤ ᱫᱩᱧ ᱠᱩᱞᱤ ᱠᱚᱜᱮᱭᱟ, ᱤᱭᱟᱹ, ᱚᱠᱚᱭ ᱡᱟᱦᱟᱸᱭ ᱞᱟᱹᱭᱟ ᱟᱵᱚ ᱫᱚ ᱡᱟᱦᱮᱨ ᱫᱟᱨᱮ ᱵᱟᱹᱱᱩᱜ ᱟᱹᱱᱤᱡ, ᱟᱫᱚ ᱤᱧ ᱵᱟᱵᱟᱭ ᱞᱟᱹᱭ ᱦᱚᱴᱚ ᱠᱟᱜᱼᱟ, ᱢᱟᱱᱮ ᱡᱟᱦᱮᱨ ᱫᱟᱨᱮ ᱵᱟᱹᱱᱩᱜ ᱨᱮᱦᱚᱸ ᱩᱱᱤ ᱫᱚ, ᱢᱟᱱᱮ ᱡᱟᱦᱮᱨ ᱫᱟᱨᱮ ᱫᱚ ᱢᱮᱱᱟᱜ ᱜᱮᱛᱟᱭᱟ, ᱚᱱᱮ ᱵᱟᱯᱞᱟᱜ ᱠᱚᱨᱮ ᱠᱷᱟᱱ ᱜᱮ ᱩᱱᱤ ᱡᱟᱦᱮᱨ ᱫᱟᱨᱮ ᱩᱰᱩᱠᱚᱜ ᱛᱟᱭᱟ᱾ ᱦᱮᱸ᱾ ᱟᱵᱚ ᱫᱚ ᱥᱟᱹᱨᱤ ᱥᱟᱨᱡᱚᱢ ᱡᱟ ᱤᱭᱟᱹ ᱨᱮᱱᱟᱜ ᱜᱮ ᱟᱵᱚ ᱫᱚ ᱦᱤᱡᱩᱜ ᱛᱟᱵᱚᱱᱟ ᱡᱚᱛᱚ᱾ ᱛᱟᱦᱞᱮ? ᱟᱫᱚ ᱱᱚᱝᱠᱟ ᱜᱮ ᱤᱭᱟᱹ ᱯᱷᱳᱱ ᱢᱮ, ᱥᱮ ᱟᱞᱮ ᱦᱚᱸᱞᱮ ᱯᱷᱳᱱᱟ᱾ ᱦᱮᱸ᱾ ᱵᱩᱡᱽ ᱫᱟᱢ? ᱦᱚᱸ, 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 ᱜᱚᱢᱠᱮ᱾ ᱦᱮᱸ᱾ ᱟᱫᱚ ᱱᱚᱣᱟ ᱨᱟᱱ ᱠᱚ, ᱚᱱᱟ ᱥᱟᱶᱛᱮ ᱟᱨᱚ, ᱦᱮᱸ, ᱱᱚᱝᱠᱟ ᱜᱮ ᱟᱹᱠᱤᱱ ᱟᱨᱚ ᱢᱮᱱᱟᱜ ᱠᱚᱛᱟ ᱵᱚᱱᱟ ᱜᱟᱹᱠᱷᱩᱲᱟᱱ ᱦᱚᱲ, ᱩᱱᱠᱩ ᱠᱚ ᱴᱷᱮᱱ ᱱᱚᱝᱠᱟ ᱜᱟᱯᱟᱞᱢᱟᱨᱟᱣ ᱟᱵᱚᱱ ᱥᱮ᱾ ᱟᱫᱚ ᱤᱧ ᱢᱚᱱᱮ ᱢᱚᱱᱮ ᱛᱤᱧ ᱢᱮᱱᱟ, ᱟᱯᱮ ᱚᱱᱛᱮ ᱨᱮᱜᱮ ᱯᱮ ᱯᱨᱚᱪᱟᱨᱮᱜᱼᱟ, ᱟᱞᱮ ᱱᱚᱛᱮ ᱨᱮᱦᱚᱸ ᱠᱟᱹᱴᱤᱡ ᱯᱨᱚᱪᱟᱨ ᱞᱮᱠᱷᱟᱱ ᱦᱩᱱᱟᱹᱝ ᱜᱟᱱ ᱠᱚᱜᱼᱟ᱾ ᱦᱮᱸ, ᱚᱱᱟ ᱞᱟᱹᱜᱤᱫ ᱜᱮᱛᱚ ᱤᱧᱤᱧ ᱢᱮᱛᱟᱢ ᱠᱟᱱᱟ ᱛᱚ, ᱡᱮ ᱟᱢ ᱢᱤᱫᱴᱮᱱ ᱠᱚᱢᱤᱴᱤ, ᱟᱞᱮ ᱥᱚᱯᱚᱦᱚᱫ ᱞᱮ ᱮᱢᱟᱢᱟ, ᱟᱢ ᱫᱚ ᱥᱩᱫᱷᱩ ᱤᱭᱟᱹ ᱛᱮᱢ ᱛᱟᱦᱮᱱᱟ, ᱡᱚᱛᱚ ᱠᱤᱪᱷᱩ ᱟᱞᱮ ᱜᱮᱞᱮ ᱠᱟᱹᱢᱤᱭᱟ᱾ ᱦᱮᱸ, ᱢᱚᱴᱟᱢᱩᱴᱤ ᱟᱢ ᱫᱚ 8-10 ᱡᱚᱱᱟ ᱠᱚᱲᱟ ᱠᱚ ᱧᱟᱢ ᱠᱚ ᱛᱟᱵᱚᱱ ᱢᱮᱥᱮ, ᱟᱯᱮ ᱩᱲᱤᱥᱥᱟ ᱨᱟᱡᱽᱡᱚ ᱨᱮᱱ, ᱦᱮᱸ᱾ ᱟᱨ ᱚᱱᱟ ᱢᱳᱵᱟᱭᱤᱞ ᱱᱟᱢᱵᱟᱨ ᱦᱟᱛᱟᱣ ᱛᱟᱠᱚ ᱢᱮ, ᱢᱳᱵᱟᱭᱤᱞ ᱛᱮᱜᱮ ᱵᱚᱱ ᱜᱟᱞᱢᱟᱨᱟᱣᱟ, ᱦᱮᱸ᱾ ᱜᱟᱞᱢᱟᱨᱟᱣ᱾ ᱟᱨ ᱚᱱᱟ ᱜᱮᱵᱚᱱ ᱟᱲᱟᱜ ᱤᱫᱤ ᱞᱮᱠᱷᱟᱱ ᱜᱮ ᱧᱮᱞ ᱢᱮ ᱦᱟᱸᱜ ᱜᱚᱴᱟ ᱦᱟᱸᱜ ᱵᱚᱱ ᱛᱟᱯᱟᱜ ᱜᱚᱫ ᱠᱟᱜᱼᱟ ᱦᱟᱸᱜ᱾ ᱦᱮᱸ, ᱜᱚᱴᱟ ᱩᱲᱤᱥᱥᱟ ᱠᱟᱯᱟᱜᱼᱟ ᱦᱟᱸᱜ᱾ ᱦᱮᱸ᱾ ᱟᱫᱚ ᱩᱱᱠᱩ ᱠᱟᱹᱴᱤᱡ ᱩᱱᱠᱩ ᱱᱮᱛᱟᱨ ᱠᱚ ᱠᱚᱲᱟ ᱢᱟ ᱚᱱᱟ ᱡᱟᱹᱥᱛᱤ ᱱᱮᱛᱟᱨ ᱚᱱᱟ ᱥᱤᱢ ᱯᱟᱥᱠᱟ ᱠᱟᱴᱟ ᱰᱮᱱᱥ ᱠᱚ ᱮᱱᱮᱡᱮᱜᱼᱟ ᱠᱚ ᱪᱮᱫ ᱫᱩᱱᱤᱭᱟᱹ ᱰᱤᱡᱮ ᱠᱟᱛᱮᱫ, ᱟᱫᱚ ᱩᱱᱠᱩ ᱚᱱᱟ ᱥᱟᱱᱛᱟᱲ ᱤᱭᱟᱹ ᱠᱚᱫᱚ ᱵᱟᱠᱚ ᱟᱸᱡᱚᱢ ᱵᱟᱲᱟᱭᱟ᱾ ᱦᱮᱸ᱾ ᱟᱫᱚ ᱤᱧ ᱢᱟ ᱥᱟᱱᱛᱟᱲ ᱠᱚ ᱠᱟᱹᱴᱤᱡ ᱤᱭᱟᱹ ᱟᱸᱡᱚᱢ ᱛᱟᱵᱚᱱ ᱯᱮ ᱱᱤᱭᱩᱡᱽ ᱠᱚ ᱡᱚᱛᱚᱣᱟᱜ᱾ ᱦᱮᱸ᱾ ᱟᱫᱚ ᱡᱟᱠ, ᱟᱢ ᱫᱚ ᱩᱲᱤᱥᱥᱟ ᱨᱟᱡᱽᱡᱚ ᱠᱟᱱ ᱨᱮᱦᱚᱸ ᱟᱢ ᱫᱚᱞᱮ ᱥᱮᱞᱮᱫ ᱠᱮᱫ ᱢᱮᱭᱟ ᱥᱟᱹᱨᱤ ᱫᱷᱚᱨᱚᱢ ᱨᱮ᱾ ᱦᱮᱸ, ᱢᱟᱱᱮ ᱥᱟᱹᱨᱤ ᱫᱷᱚᱨᱚᱢ ᱠᱩᱵᱨᱟᱹ ᱤᱧ ᱫᱚ ᱥᱟᱹᱨᱤ ᱫᱷᱚᱨᱚᱢ ᱦᱚᱲ ᱠᱟᱱ ᱜᱤᱭᱟᱹᱧ᱾ ᱦᱮᱸ, ᱟᱨᱚ ᱱᱤᱛᱚᱜ ᱫᱚ ᱜᱟᱹᱦᱤᱨ ᱛᱮ ᱦᱟᱸᱜ ᱱᱤᱛᱚᱜ ᱫᱚᱞᱮ ᱯᱨᱚᱪᱟᱨ ᱠᱟᱢ ᱠᱟᱱᱟ, ᱟᱨᱚ ᱦᱟᱸᱜ ᱞᱮ ᱟᱯᱮ ᱟᱨᱚ ᱚᱱᱠᱟ ᱜᱮ ᱦᱟᱸᱜ ᱡᱚᱲᱟ ᱤᱫᱤ ᱠᱚᱢ, ᱯᱨᱚᱪᱟᱨ ᱯᱮᱭᱟᱞᱮ ᱡᱮ ᱚᱱᱛᱮ ᱦᱚᱸ ᱥᱟᱱᱛᱟᱲ ᱠᱷᱟᱡ ᱜᱮ ᱥᱟᱹᱨᱤ ᱥᱟᱹᱨᱤ ᱜᱮ ᱥᱟᱱᱛᱟᱲ ᱠᱟᱱᱟ ᱵᱚᱱ, ᱥᱟᱹᱨᱤ ᱫᱷᱚᱨᱚᱢ ᱠᱟᱱᱟ ᱵᱚᱱ᱾ ᱦᱮᱸ᱾ ᱟᱫᱚ ᱱᱚᱜᱼᱚ ᱱᱟ ᱵᱚᱱ ᱯᱟᱥᱱᱟᱣ, ᱱᱚᱣᱟ ᱫᱚ ᱦᱟᱸᱜ ᱤᱭᱩᱴᱩᱵᱽ ᱨᱮ ᱟᱲᱟᱜ ᱦᱩᱭᱩᱜᱼᱟ, ᱵᱩᱡᱽ ᱫᱟᱢ? ᱦᱚᱸ, ᱟᱲᱟᱜ ᱛᱟᱵᱚᱱ ᱯᱮ ᱜᱚᱢᱠᱮ ᱱᱚᱣᱟ ᱫᱚ᱾ ᱟᱨ ᱟᱲᱟᱜ ᱞᱮᱠᱷᱟᱱ ᱜᱮ ᱜᱚᱴᱟ ᱯᱨᱚᱪᱟᱨᱚᱜᱼᱟ, ᱩᱲᱤᱥᱥᱟ ᱫᱤᱥᱚᱢ ᱦᱚᱸᱠᱚ ᱵᱟᱲᱟᱭ ᱯᱮᱭᱟ ᱥᱟᱱᱛᱟᱲ ᱠᱷᱟᱡ ᱜᱮ ᱥᱟᱹᱨᱤ ᱫᱷᱚᱨᱚᱢ᱾ ᱦᱮᱸ, ᱟᱵᱚ ᱫᱚ ᱥᱟᱱᱛᱟᱲ ᱫᱚ ᱦᱟᱸᱥᱫᱟ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱨᱮ, ᱰᱚᱴᱠᱟ ᱵᱟ ᱥᱳᱣᱟᱞᱤ ᱵᱟ ᱱᱩᱠᱩ ᱤᱭᱟᱹ, ᱦᱮᱸ, ᱟᱨ ᱢᱩᱨᱢᱩ, ᱱᱩᱠᱩ 12 ᱠᱷᱚᱸᱰ ᱟᱛᱮ ᱜᱮ ᱥᱟᱱᱛᱟᱲ ᱫᱚ, ᱦᱮᱸ ᱥᱮ? ᱦᱳᱭ, ᱦᱳᱭ᱾ ᱦᱮᱸ, 2003 ᱥᱟᱞ 22 ᱰᱤᱥᱮᱢᱵᱚᱨ ᱫᱚ ᱥᱟᱱᱛᱟᱲ ᱵᱷᱟᱥᱟ ᱜᱮ ᱚᱥᱴᱚᱢ ᱛᱚᱯᱚᱥᱤᱞ ᱨᱮ ᱥᱮᱞᱮᱫ ᱟᱠᱟᱱ ᱛᱟᱵᱚᱱᱟ, ᱮᱴᱟᱜ ᱟᱹᱫᱤᱵᱟᱹᱥᱤ ᱵᱷᱟᱥᱟ ᱫᱚ ᱵᱟᱝ, ᱦᱮᱸ ᱥᱮ? ᱟᱫᱚ ᱮᱴᱟᱜ ᱟᱹᱫᱤᱵᱟᱹᱥᱤᱭᱟᱜ ᱦᱚᱸ ᱫᱷᱚᱨᱚᱢ ᱠᱟᱱ ᱛᱟᱠᱚᱣᱟ ᱟᱠᱚᱣᱟᱜ ᱞᱮᱠᱟ ᱠᱟᱛᱮ᱾ ᱟᱫᱚ ᱟᱜᱮ ᱩᱱᱠᱩ ᱮᱴᱟᱜ ᱟᱹᱫᱤᱵᱟᱹᱥᱤ ᱠᱚ ᱟᱜᱮ ᱵᱷᱟᱥᱟ ᱠᱚ ᱥᱮᱞᱮᱫ ᱞᱮᱜᱮ, ᱛᱟᱨᱯᱚᱨᱮ ᱫᱷᱚᱨᱚᱢ ᱫᱚᱠᱚ ᱯᱟᱸᱡᱟᱭᱟ᱾ ᱦᱮᱸ, ᱟᱠᱚᱣᱟᱜ ᱦᱚᱸ ᱛᱟᱦᱮᱸ ᱦᱚᱪᱚ, ᱟᱵᱚ ᱫᱚ ᱥᱟᱹᱨᱤ ᱫᱷᱚᱨᱚᱢ ᱠᱚ ᱥᱚᱱᱢᱟᱱ ᱵᱚᱱ ᱮᱢᱟ ᱠᱚᱜᱮᱭᱟ᱾ ᱦᱮᱸ, ᱟᱠᱚ ᱫᱚᱠᱚ ᱮᱢᱚᱜ ᱟᱨ ᱵᱟᱠᱚ ᱮᱢᱚᱜ, ᱦᱮᱸ ᱥᱮ? ᱦᱳᱭ, ᱦᱳᱭ᱾ ᱦᱮᱸ, ᱱᱚᱜᱼᱚᱭ ᱡᱮᱢᱚᱱ ᱯᱤᱭᱳ ᱵᱩᱰᱷᱤᱭᱟᱜ ᱥᱟᱱᱛᱟᱲ ᱢᱮᱰᱤᱥᱤᱱ, ᱠᱳᱱᱳ ᱥᱟᱱᱛᱟᱲ ᱢᱚᱛᱚ ᱠᱚ ᱡᱚᱢ ᱮᱫᱟ? ᱟᱞᱮ ᱵᱟᱝᱞᱟ ᱨᱮᱱ ᱱᱤᱛᱚᱜ ᱡᱚᱛᱚ ᱡᱟᱹᱛ ᱠᱚ ᱡᱚᱢ ᱮᱫᱟ ᱠᱚ᱾ ᱦᱮᱸ᱾ ᱟᱨ ᱥᱮᱨᱚᱠᱚᱢ ᱜᱮ ᱟᱵᱚ ᱫᱚ ᱥᱟᱱᱛᱟᱲᱟᱜ ᱥᱟᱹᱨᱤ ᱫᱷᱚᱨᱚᱢ ᱫᱚ ᱱᱚᱝᱠᱟ ᱫᱚ ᱨᱮᱦᱲᱟ ᱫᱚ ᱵᱟᱭ ᱥᱮᱬᱟ ᱟᱠᱟᱫ ᱵᱚᱱᱟ ᱡᱮ ᱟᱵᱚᱣᱟᱜ ᱫᱷᱚᱨᱚᱢ ᱜᱮ ᱢᱟᱨᱟᱝ ᱠᱚ ᱫᱤᱲᱢᱤ ᱞᱮᱠᱟ ᱵᱚᱱ ᱧᱮᱞᱟ ᱟᱨ ᱦᱚᱲᱟᱜ ᱫᱷᱚᱨᱢᱚ ᱫᱚ ᱠᱟᱹᱴᱤᱡ ᱧᱚᱜ ᱢᱮᱫ ᱛᱮᱵᱚᱱ ᱧᱮᱞᱟ, ᱚᱱᱠᱟ ᱫᱚ ᱵᱟᱝ ᱠᱟᱱᱟ᱾ ᱦᱮᱸ, ᱡᱟᱦᱟᱸᱭ ᱡᱟᱦᱟᱸ ᱫᱷᱚᱨᱚᱢᱮ ᱵᱟᱛᱟᱣ ᱮᱫᱟ ᱴᱷᱤᱠ ᱜᱮᱭᱟ, ᱢᱮᱱᱠᱷᱟᱱ ᱥᱟᱱᱛᱟᱲᱟᱜ ᱦᱚᱸᱛᱚ ᱥᱟᱱᱛᱟᱲᱚᱛᱛᱚ ᱫᱷᱚᱨᱚᱢ ᱢᱮᱱᱟᱜᱼᱟ, ᱥᱟᱱᱛᱟᱲ ᱫᱷᱚᱨᱚᱢ ᱢᱮᱱᱟᱜᱼᱟ᱾ ᱦᱮᱸ, ᱮᱲᱮ ᱮᱲᱮ ᱫᱚ ᱵᱟᱝ, ᱥᱟᱹᱨᱤ ᱥᱟᱹᱨᱤ ᱜᱮ ᱢᱮᱱᱟᱜᱼᱟ᱾ ᱥᱟᱹᱨᱤ ᱥᱟᱹᱨᱤ ᱜᱮ ᱢᱮᱱᱟᱜᱼᱟ, ᱚᱱᱟ ᱫᱚ ᱥᱟᱹᱨᱤ ᱫᱷᱚᱨᱚᱢ᱾ ᱦᱮᱸ, ᱟᱨ ᱮᱲᱮ ᱮᱲᱮ ᱛᱟᱦᱮᱸ ᱞᱮᱱᱠᱷᱟᱱ ᱫᱚ ᱮᱲᱮ ᱫᱷᱚᱨᱚᱢ ᱵᱚᱱ ᱢᱮᱛᱟᱜ ᱠᱮᱭᱟ᱾ ᱦᱮᱸ᱾ ᱛᱚ ᱦᱳᱭ, ᱦᱳᱭ᱾ ᱡᱟᱠ, ᱥᱩᱱᱫᱚᱨ ᱵᱟᱹᱵᱩ, ᱟᱹᱰᱤ ᱟᱹᱰᱤ ᱥᱟᱨᱦᱟᱣ᱾ ᱱᱚᱜᱼᱚᱭ ᱡᱮ ᱟᱢ ᱩᱲᱤᱥᱥᱟ ᱫᱤᱥᱚᱢ ᱠᱷᱚᱱ ᱛᱮᱦᱮᱧ ᱟᱹᱱᱤᱡ ᱜᱚᱨᱚᱵ ᱟᱛᱮ ᱞᱮ ᱟᱸᱡᱚᱢ ᱠᱮᱫ ᱢᱮᱭᱟ, ᱡᱮ ᱵᱟᱝᱟ, ᱤᱧ ᱫᱚ ᱟᱹᱰᱤ ᱫᱤᱱ ᱠᱷᱚᱱ ᱜᱮ ᱦᱟᱱᱮ 2-3 ᱥᱮᱨᱢᱟ ᱦᱩᱭᱱᱟ, ᱟᱫᱚ ᱞᱟᱜᱟᱣ ᱞᱟᱜᱟᱣ ᱤᱧ ᱞᱟᱜᱟᱣᱟᱹᱧ ᱥᱮ ᱵᱟᱹᱧ ᱞᱟᱜᱟᱣᱟ, ᱟᱫᱚ ᱵᱚᱛᱚᱨᱚᱜ ᱠᱟᱱ ᱛᱟᱦᱮᱱᱟ ᱵᱟᱝ? ᱵᱚᱛᱚᱨ ᱫᱚ ᱚᱱᱠᱟ ᱵᱟᱹᱧ ᱵᱚᱛᱚᱨᱚᱜ ᱠᱟᱱᱟ᱾ ᱦᱮᱸ, ᱟᱫᱚ ᱱᱩᱠᱩ ᱟᱫᱚ ᱤᱭᱟᱹ ᱠᱚᱠᱚ ᱞᱟᱹᱭ ᱠᱷᱟᱱ ᱜᱮ ᱟᱫᱚᱧ ᱢᱮᱱᱟ ᱦᱟᱯᱮ, ᱵᱮᱢᱟᱨ ᱠᱚ ᱠᱚ ᱞᱟᱹᱭ ᱛᱟᱠᱚ ᱠᱷᱟᱱ ᱢᱮᱱᱟ ᱦᱟᱯᱮ, ᱴᱤᱠᱟᱹᱨᱟᱢ ᱜᱚᱢᱠᱮ ᱴᱷᱮᱱ ᱜᱮ ᱦᱟᱯᱮ ᱱᱩᱠᱩ ᱫᱚ ᱡᱷᱚᱛᱚ ᱤᱫᱤ ᱦᱩᱭᱩᱜᱼᱟ᱾ ᱟᱫᱚ ᱜᱚᱢᱠᱮ ᱟᱸᱡᱚᱢ ᱢᱮ, ᱦᱮᱸ ᱥᱮ? ᱦᱚᱲᱢᱚ ᱨᱮᱱᱟᱜ ᱟᱡᱟᱨ ᱞᱟᱹᱜᱤᱫ ᱢᱟ ᱨᱳᱜᱽ ᱢᱟ ᱢᱮᱱᱟᱜ ᱜᱮᱭᱟ, ᱟᱨ ᱡᱟᱹᱛᱤ ᱫᱷᱚᱨᱚᱢ ᱨᱮᱱᱟᱜ ᱟᱡᱟᱨ ᱵᱚᱞᱚ ᱟᱠᱟᱫ ᱵᱚᱱᱟ, ᱦᱮᱸ ᱥᱮ? ᱡᱟᱦᱟᱸ ᱫᱚ ᱚᱱᱟ ᱦᱮᱸ, ᱟᱫᱚ ᱛᱟᱦᱚᱞᱮ ᱡᱟᱹᱛᱤ ᱫᱷᱚᱨᱚᱢ ᱨᱮᱱᱟᱜ ᱟᱡᱟᱨ ᱦᱚᱸ ᱵᱮᱥᱚᱜ ᱠᱟᱱᱟ ᱟᱨ ᱦᱚᱲᱢᱚ ᱨᱮᱱᱟᱜ ᱟᱡᱟᱨ ᱦᱚᱸ ᱵᱮᱥᱚᱜ ᱠᱟᱱᱟ᱾ ᱚᱱᱠᱟᱱ ᱥᱟᱱᱛᱟᱲ ᱢᱮᱰᱤᱥᱤᱱ ᱠᱟᱱ ᱛᱟᱵᱚᱱᱟ᱾ ᱦᱮᱸ᱾ ᱟᱫᱚ ᱱᱤᱛ ᱟᱢ ᱢᱟᱨᱯᱷᱚᱛ ᱛᱮᱜᱮ ᱦᱟᱸᱜ ᱩᱲᱤᱥᱥᱟ ᱫᱤᱥᱚᱢ ᱫᱚ ᱦᱟᱸᱜ ᱢᱟᱱᱮ ᱡᱟᱹᱛᱤ ᱫᱷᱚᱨᱚᱢ ᱨᱮᱦᱚᱸ ᱡᱟᱦᱟᱸ ᱟᱡᱟᱨ ᱵᱚᱞᱚ ᱟᱠᱟᱱᱟ, ᱨᱳᱜᱽ ᱟᱡᱟᱨ, ᱚᱱᱟ ᱦᱚᱸᱵᱚᱱ ᱥᱟᱦᱟᱭᱟ ᱢᱤᱫᱴᱤᱱ ᱨᱟᱱ ᱛᱮᱜᱮ, ᱟᱨ ᱦᱚᱲᱢᱚ ᱨᱮᱱᱟᱜ ᱨᱳᱜᱽ ᱟᱡᱟᱨ ᱦᱚᱸᱵᱚᱱ ᱥᱟᱦᱟᱭᱟ᱾ ᱟᱨ ᱥᱟᱱᱛᱟᱲ ᱨᱮᱱᱟᱜ ᱚᱱᱟ ᱥᱟᱱᱛᱟᱲ ᱨᱟᱱ ᱡᱚᱢ ᱠᱟᱛᱮ ᱥᱟᱱᱛᱟᱲ ᱨᱮᱱᱟᱜ ᱡᱤᱱ ᱛᱮᱫ ᱵᱚᱱ ᱴᱷᱤᱠᱟ᱾ ᱢᱟᱱᱮ ᱟᱵᱚ ᱡᱮ ᱥᱟᱱᱛᱟᱲ ᱨᱮᱱᱟᱜ ᱢᱤᱫᱴᱤᱱ ᱵᱚᱝᱥᱚ ᱯᱚᱨᱚᱢᱯᱚᱨᱟ ᱢᱤᱫᱴᱤᱱ, ᱥᱟᱱᱛᱟᱲ ᱠᱷᱚᱱ ᱫᱚ ᱥᱟᱱᱛᱟᱲ ᱜᱮᱵᱚᱱ ᱦᱩᱭ ᱦᱮᱡ ᱠᱟᱱ ᱦᱚᱛᱮᱡ ᱛᱮᱜᱮ ᱛᱚ ᱥᱟᱱᱛᱟᱲᱟᱜ ᱩᱯᱨᱩᱢ ᱫᱚ ᱢᱮᱱᱟᱜᱼᱟ ᱥᱮ, ᱦᱮᱸ ᱥᱮ? ᱦᱳᱭ, ᱱᱚᱣᱟ ᱵᱚᱱ ᱥᱟᱱᱛᱟᱲᱟᱜ ᱩᱯᱨᱩᱢ ᱵᱚᱱ ᱟᱫ ᱠᱮᱫ ᱥᱮ ᱡᱷᱚᱛᱚ ᱟᱫᱚᱜ ᱛᱟᱵᱚᱱᱟ᱾ ᱦᱮᱸ᱾ ᱟᱫᱚ ᱱᱚᱜᱼᱚᱭ ᱡᱮ ᱥᱟᱱᱛᱟᱲᱟᱜ ᱩᱯᱨᱩᱢ ᱜᱮ ᱥᱟᱹᱨᱤ ᱩᱯᱨᱩᱢ ᱠᱟᱱᱟ, ᱟᱨ ᱱᱚᱣᱟ ᱜᱮ ᱚᱱᱟ ᱥᱟᱹᱨᱤ ᱩᱯᱨᱩᱢ ᱜᱮ ᱥᱟᱹᱨᱤ ᱫᱷᱚᱨᱚᱢ ᱫᱚ᱾ ᱦᱮᱸ, ᱱᱚᱜᱼᱚᱭ ᱱᱤᱛᱚᱜ ᱟᱵᱚ ᱫᱚ ᱪᱮᱫ? ᱦᱟᱱᱮ ᱛᱤᱥᱮᱢ ᱧᱮᱞ ᱟᱠᱟᱫᱟ, ᱵᱟᱵᱚᱱ ᱧᱮᱞ ᱟᱠᱟᱫᱟ᱾ ᱱᱤᱛᱚᱜ ᱛᱚ ᱥᱟᱱᱛᱟᱲ ᱞᱮᱠᱟ ᱠᱟᱛᱮ ᱮᱠᱫᱚᱢ ᱮᱲᱮ ᱮᱲᱮ ᱫᱚ ᱵᱟᱝ, ᱮᱠᱫᱚᱢ ᱥᱟᱹᱨᱤ ᱥᱟᱹᱨᱤ ᱜᱮᱵᱚᱱ ᱜᱟᱯᱟᱞ ᱢᱟᱨᱟᱣ ᱠᱟᱱᱟ, ᱥᱮ ᱪᱮᱫ ᱞᱮᱠᱟ? ᱵᱟᱝᱟ, ᱱᱚᱣᱟ ᱫᱚ ᱟᱫᱚ ᱚᱱᱟ ᱵᱤᱱᱛᱤ ᱵᱟᱠᱷᱮᱬ ᱠᱚᱨᱮ ᱜᱤᱧ ᱟᱸᱡᱚᱢ ᱞᱮᱫ ᱛᱟᱦᱮᱸᱫ᱾ ᱱᱤᱛᱚᱜ ᱫᱚ ᱟᱫᱚ ᱤᱧ ᱢᱟ ᱵᱟᱹᱧ ᱪᱟᱞᱟᱣ ᱟᱠᱟᱱᱟ ᱚᱱᱟ ᱠᱚ ᱡᱟᱭᱜᱟ ᱢᱟ᱾ ᱡᱮᱦᱳᱠ, ᱟᱵᱚᱣᱟᱜ ᱠᱚ ᱞᱟᱹᱭᱮᱫᱼᱟ, ᱱᱤᱛᱚᱜ ᱫᱚᱠᱚ ᱯᱟᱱᱛᱮ ᱧᱟᱢ ᱟᱠᱟᱫ ᱛᱟᱵᱚᱱᱟ ᱚᱱᱟ ᱠᱚ ᱡᱟᱭᱜᱟ ᱫᱚ᱾ ᱦᱮᱸ, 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 ᱦᱮᱸ᱾ ᱚᱱᱟ ᱦᱤᱦᱤᱲᱤ ᱯᱤᱯᱤᱲᱤ ᱠᱚ᱾ ᱦᱮᱸ, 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 ᱦᱮᱸ᱾ ᱟᱫᱚ ᱡᱟᱠ, ᱟᱹᱰᱤ ᱟᱹᱰᱤ ᱥᱟᱨᱦᱟᱣ᱾ ᱱᱚᱜᱼᱚᱭ ᱡᱮᱢ ᱯᱟᱸᱡᱟ ᱧᱟᱢ ᱠᱮᱫ ᱵᱚᱱᱟ, ᱦᱟᱱᱮ ᱛᱤᱱᱟᱹᱜ ᱫᱤᱱ ᱠᱷᱚᱡ ᱪᱚᱢ ᱟᱥᱟ ᱵᱷᱚᱨᱥᱟ ᱟᱠᱟᱱᱟ ᱡᱮ ᱩᱱᱠᱩ ᱛᱩᱞᱩᱡ ᱤᱧ ᱜᱟᱯᱟᱞ ᱢᱟᱨᱟᱣᱟ, ᱟᱨ ᱟᱞᱮ ᱦᱚᱸᱞᱮ ᱟᱥᱟ ᱵᱷᱚᱨᱥᱟᱜ ᱜᱮᱭᱟ ᱩᱲᱤᱥᱥᱟ ᱫᱤᱥᱚᱢ ᱨᱮᱫᱚ ᱡᱟᱹᱱᱤᱡ ᱥᱟᱹᱨᱤ ᱫᱷᱚᱨᱚᱢ ᱥᱟᱱᱛᱟᱲ ᱫᱚ, ᱥᱟᱱᱛᱟᱲ ᱫᱚ ᱥᱟᱹᱨᱤ ᱞᱮᱠᱟ, ᱥᱟᱹᱨᱤ ᱥᱟᱹᱨᱤ ᱜᱮ ᱥᱟᱱᱛᱟᱲ ᱜᱮ ᱡᱟᱹᱱᱤᱡ ᱵᱟᱹᱱᱩᱜ ᱠᱟᱜ ᱠᱚᱣᱟ, ᱚᱱᱠᱟ ᱞᱮ ᱢᱚᱱᱮᱭᱮᱫ ᱛᱟᱦᱮᱱᱟ᱾ ᱛᱚ ᱵᱟᱝ, ᱱᱚᱜᱼᱚᱭ ᱟᱢ ᱯᱳᱭᱞᱳ ᱞᱮ ᱧᱟᱢ ᱠᱮᱫ ᱢᱮᱭᱟ ᱥᱟᱹᱨᱤ ᱫᱷᱚᱨᱚᱢ ᱠᱩᱵᱨᱟᱹᱡᱽ ᱜᱩᱨᱩ ᱴᱷᱟᱹᱠᱩᱨ ᱥᱮᱵᱟᱥᱨᱚᱢ ᱯᱟᱦᱴᱟ ᱥᱮᱱ ᱠᱷᱚᱱ᱾ ᱡᱟᱠ, ᱟᱹᱰᱤ ᱟᱹᱰᱤ ᱛᱮᱦᱮᱧ ᱫᱚᱵᱚᱱ ᱜᱟᱯᱟᱞ ᱢᱟᱨᱟᱣ ᱠᱮᱜᱼᱟ᱾ ᱛᱮᱦᱮᱧ ᱫᱚ ᱱᱮᱰᱮ ᱨᱮᱜᱮ ᱵᱚᱱ ᱢᱩᱪᱟᱹᱫᱟ, ᱟᱨᱚ ᱜᱟᱯᱟ ᱢᱮᱭᱟᱝ ᱱᱚᱝᱠᱟ ᱡᱚᱲᱟᱣ ᱠᱚ ᱛᱟᱵᱚᱱ ᱢᱮ ᱢᱤᱫ ᱵᱟᱨ, ᱦᱮᱸ? ᱟᱨ ᱟᱫᱚ ᱱᱚᱰᱮ ᱤᱧ ᱵᱟᱵᱟ ᱦᱚᱸᱭ ᱞᱟᱹᱭ ᱦᱚᱴᱚ ᱟᱹᱫᱤᱧ ᱛᱟᱦᱮᱸᱫ, ᱟᱫᱚ ᱢᱮᱱᱟ ᱟᱵᱚ ᱫᱚ, ᱢᱮᱱᱟ ᱱᱩᱜᱼᱩ ᱱᱩᱠᱩ ᱠᱚᱜᱮ ᱟᱵᱚ ᱫᱚ ᱵᱚᱸᱜᱟ ᱠᱟᱱ ᱛᱟᱵᱚᱱᱟ ᱠᱚ, ᱡᱟᱹᱥᱛᱤ ᱫᱚ ᱵᱚᱸᱜᱟ ᱫᱚ ᱵᱟᱝ ᱠᱟᱱ ᱛᱟᱵᱚᱱᱟ ᱠᱚ᱾ ᱦᱮᱸ, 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 ᱦᱮᱸ᱾ ᱟᱪᱪᱷᱟ ᱜᱚᱝᱠᱮ, ᱟᱢᱟᱜ ᱱᱟᱢᱵᱟᱨ ᱞᱟᱹᱭ ᱢᱮᱥᱮ᱾ ᱱᱟᱢᱵᱟᱨ? ᱦᱮᱸ᱾ ᱚ, ᱦᱟᱯᱮ, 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 ᱱᱟᱥᱮᱱᱟᱜ ᱠᱟᱹᱴᱤᱡ ᱤᱧ ᱤᱭᱟᱹ ᱞᱮᱜᱮ, ᱢᱮᱥᱮᱡᱽ ᱨᱤᱧ ᱧᱮᱞ ᱞᱮᱛᱤᱧ ᱜᱮᱥᱮ᱾ ᱚᱱᱠᱟ ᱦᱟᱸᱜ ᱤᱧ ᱵᱟᱹᱧ ᱴᱷᱤᱠᱟᱹ ᱜᱚᱫ ᱟᱠᱟᱫ ᱪᱮᱫ ᱪᱚ᱾ ᱟᱪᱪᱷᱟ᱾ ᱦᱚᱸ ᱜᱚᱢᱠᱮ᱾ ᱦᱮᱸ, ᱢᱟ ᱞᱟᱹᱭ ᱢᱮ᱾ 81᱾ 81᱾ 44᱾ 44᱾ 14᱾ 14᱾ 61᱾ 61᱾ 49᱾ 49᱾ ᱦᱮᱸ, 8144146149᱾ ᱦᱳᱭ᱾ ᱥᱩᱱᱫᱚᱨ ᱦᱟᱸᱥᱫᱟ, ᱦᱮᱸ ᱥᱮ? ᱦᱳᱭ, ᱥᱩᱱᱫᱚᱨ ᱦᱟᱸᱥᱫᱟ᱾ ᱦᱮᱸ, ᱦᱮᱸ᱾ ᱡᱟᱠ᱾ ᱟᱪᱪᱷᱟ, ᱥᱩᱱᱫᱚᱨ ᱵᱟᱹᱵᱩ᱾ ᱦᱚᱸ᱾ ᱦᱮᱞᱳ᱾ ᱦᱮᱸ᱾ ᱦᱚᱸ, ᱦᱚᱸ, ᱡᱚᱦᱟᱨ ᱜᱮ ᱜᱚᱢᱠᱮ᱾ ᱦᱮᱸ᱾ ᱦᱮᱸ᱾ ᱢᱮᱱᱫᱟᱹᱧ, ᱟᱯᱮ ᱩᱲᱤᱥᱥᱟ ᱨᱮᱱ ᱩᱱᱤ ᱟᱥᱮᱠᱟ, ᱩᱲᱤᱥᱥᱟ ᱟᱥᱮᱠᱟ ᱨᱮᱱ ᱩᱱᱤ ᱥᱩᱱᱫᱚᱨ ᱢᱳᱦᱚᱱ ᱦᱮᱢᱵᱨᱚᱢ, ᱩᱱᱤ ᱫᱚᱢ ᱩᱨᱩᱢᱮᱭᱟ? ᱦᱚᱸ, ᱦᱚᱸ᱾ ᱩᱱᱤ ᱫᱚ ᱟᱞᱮ ᱠᱷᱚᱱ ᱫᱚ ᱪᱮᱫ ᱪᱚᱝ 200 ᱠᱤᱞᱳᱢᱤᱴᱟᱨ ᱜᱟᱱ ᱦᱩᱭᱩᱜᱼᱟ᱾ ᱩᱱᱤ ᱫᱚ ᱨᱟᱭᱨᱚᱝᱯᱩᱨ ᱥᱮ ᱦᱟᱸᱜ ᱚᱠᱟ ᱨᱮ ᱛᱟᱭ ᱚᱲᱟᱜ, ᱤᱧ ᱵᱟᱹᱧ ᱵᱟᱲᱟᱭ ᱠᱟᱜᱼᱟ᱾ ᱟᱪᱪᱷᱟ, ᱟᱪᱪᱷᱟ, ᱟᱪᱪᱷᱟ᱾ ᱩᱱᱤ ᱱᱮᱛᱟᱨ ᱫᱚ ᱵᱟᱭ ᱵᱷᱤᱰᱤᱭᱳᱭᱮᱫᱟ, ᱵᱟᱭ ᱤᱭᱟᱹᱭᱮᱫᱟᱭ᱾ ᱩᱱᱤ ᱦᱚᱸ ᱥᱟᱨᱱᱟ ᱟᱥᱮᱠᱟ ᱚᱞᱪᱤᱠᱤ ᱨᱮᱱ ᱤᱭᱟᱹ ᱠᱟᱱ ᱜᱮᱭᱟᱭ᱾ ᱚᱱᱟ ᱚᱞᱪᱤᱠᱤ ᱵᱟᱵᱚᱫ ᱛᱮᱫᱚ ᱵᱷᱟᱜᱮ ᱜᱮ ᱤᱭᱟᱹ ᱫᱚ ᱢᱮᱱᱟᱜ ᱛᱟᱭᱟ᱾ ᱟᱫᱚ ᱢᱮᱱᱠᱷᱟᱱ ᱩᱱᱤ ᱫᱚ ᱥᱟᱨᱱᱟ ᱨᱮᱱ ᱥᱟᱯᱳর্ᱴᱟᱨ ᱠᱟᱱᱟᱭ᱾ ᱦᱮᱸ, ᱟᱫᱚ ᱩᱱᱤ ᱯᱟᱸᱡᱟᱭ ᱱᱟᱢᱵᱟᱨ ᱠᱚ ᱵᱟᱝ ᱧᱟᱢᱚᱜ ᱠᱟᱱᱟ, ᱵᱟᱝᱞᱮ ᱧᱟᱢ ᱮᱫᱟ᱾ ᱩᱱᱤ ᱫᱚ ᱜᱚᱢᱠᱮ ᱥᱟᱵ ᱜᱮ ᱵᱟᱭ ᱥᱟᱵᱟ᱾ ᱵᱟᱭ ᱥᱟᱵᱟ? ᱵᱟᱝ᱾ ᱚ᱾ ᱤᱧ ᱟᱭᱢᱟ ᱫᱤᱱᱤᱧ ᱪᱮᱥᱴᱟ ᱟᱠᱟᱫᱮᱭᱟ, ᱵᱟᱹᱧ ᱧᱟᱢ ᱟᱠᱟᱫ ᱛᱟᱭᱟ᱾ ᱠᱚᱠᱷᱚᱱᱳ ᱵᱟᱭ ᱥᱟᱵᱟ ᱩᱱᱤ᱾ ᱚ᱾ ᱟᱪᱪᱷᱟ, ᱟᱨ ᱩᱱᱤ ᱩᱲᱤᱥᱥᱟ ᱨᱮᱱ ᱵᱟᱦᱟᱫᱩᱨ, ᱩᱱᱤ ᱵᱟᱦᱟᱫᱩᱨ ᱵᱟᱭ ᱧᱟᱢᱚᱜ ᱠᱟᱱᱟ? ᱵᱟᱦᱟᱫᱩᱨ ᱟᱨ ᱢᱤᱫ ᱫᱷᱟᱣ ᱞᱟᱜᱟᱣ ᱯᱮ ᱥᱮ, ᱩᱱᱤ ᱤᱥᱤᱲᱤ᱾ ᱦᱮᱸ᱾ ᱵᱟᱦᱟᱫᱩᱨ᱾ ᱟᱞᱮ ᱱᱚᱣᱟ ᱚᱱᱰᱟᱞ ᱨᱮ ᱥᱟᱹᱨᱤ ᱥᱮ ᱱᱟᱥᱮᱭ ᱠᱟᱹᱢᱤᱭᱟ, ᱨᱮᱞ ᱨᱮ ᱠᱟᱹᱢᱤ ᱞᱟᱹᱭᱚᱜᱼᱟ᱾ ᱪᱟᱹᱠᱨᱤ᱾ ᱦᱮᱸ, ᱦᱮᱸ, ᱦᱮᱸ᱾ ᱩᱱᱤ ᱮᱢᱚᱱ ᱟᱹᱲᱤᱭᱟ ᱜᱤᱫᱽᱨᱟᱹ ᱠᱷᱚᱡ ᱚᱫᱷᱤᱱ, ᱢᱟᱱᱮ ᱡᱟᱦᱟᱸ ᱡᱮ ᱢᱤᱫᱴᱮᱱ, ᱦᱮᱸ, ᱱᱚᱜᱼᱚᱭ ᱟᱢ ᱢᱚᱡᱽ ᱛᱤᱱᱟᱹᱜ ᱱᱟᱯᱟᱭᱮᱢ ᱨᱚᱯᱚᱲ ᱠᱟᱱᱟ, ᱢᱤᱫᱴᱮᱱ ᱟᱢᱮᱢ ᱨᱚᱲ ᱯᱩᱨᱟᱹᱣ ᱫᱟ, ᱛᱟᱨᱯᱚᱨᱮ ᱟᱹᱞᱤᱧ ᱞᱤᱧ ᱨᱚᱲ ᱮᱫᱟ, ᱟᱹᱞᱤᱧ ᱞᱤᱧ ᱨᱚᱲ ᱯᱩᱨᱟᱹᱣ ᱫᱟ, ᱛᱟᱨᱯᱚᱨᱮ ᱟᱢᱮᱢ ᱨᱚᱲ ᱮᱫᱟ᱾ ᱩᱱᱤ ᱫᱚ ᱮᱢᱚᱱ ᱠᱟᱛᱷᱟᱭ ᱞᱟᱹᱭᱟ, ᱢᱤᱫᱴᱟᱝ ᱨᱮ ᱵᱷᱟᱝᱞᱮ ᱵᱷᱟᱝᱞᱮᱭᱟᱭ ᱥᱮ ᱢᱤᱫᱴᱟᱝ ᱚᱱᱟ ᱡᱟᱦᱟᱸ ᱥᱩᱛᱟᱹᱢ ᱤᱭᱟᱹ ᱞᱮᱱᱠᱷᱟᱱ ᱚᱱᱟ ᱠᱷᱤ ᱜᱮ ᱵᱟᱝ ᱧᱟᱢᱚᱜᱼᱟ ᱵᱟᱝ, ᱚᱱᱮ ᱚᱱᱠᱟ ᱠᱟᱛᱷᱟ ᱠᱚ ᱨᱚᱲᱟᱭ, ᱢᱟᱱᱮ ᱚᱠᱟᱴᱟᱜ ᱢᱟᱱᱮ ᱜᱮ ᱵᱟᱝ ᱵᱩᱡᱩᱜ ᱛᱟᱭᱟ ᱟᱨᱠᱤ᱾ ᱟᱨ ᱟᱭᱟᱜ ᱠᱟᱛᱷᱟ ᱜᱮ ᱟᱸᱡᱚᱢ ᱛᱟᱭ ᱢᱮ, ᱟᱭᱟᱜ ᱠᱟᱛᱷᱟ ᱜᱮ ᱟᱸᱡᱚᱢ, ᱟᱨ ᱚᱠᱟᱴᱟᱜ ᱫᱚ ᱤᱭᱟᱹ ᱫᱚ ᱵᱟᱹᱱᱩᱜ ᱛᱟᱭᱟ ᱟᱨᱠᱤ᱾ ᱦᱮᱸ, ᱞᱟᱹᱭ ᱨᱮᱱᱟᱜ ᱥᱮ ᱵᱩᱡᱷᱟᱹᱣ ᱨᱮᱱᱟᱜ ᱫᱚ ᱵᱟᱹᱱᱩᱜ ᱛᱟᱭᱟ, ᱡᱩᱠᱛᱤ ᱥᱚᱢᱢᱚᱛᱚ ᱠᱟᱛᱷᱟ ᱫᱚ᱾ ᱟᱫᱚ ᱩᱱᱤ ᱥᱟᱶᱛᱮ ᱢᱤᱫ ᱫᱷᱟᱣ ᱩᱱᱤ ᱨᱚᱯᱚᱲ ᱦᱩᱭᱩᱜᱼᱟ᱾ ᱦᱮᱸ, ᱟᱫᱚ ᱩᱱᱤ ᱫᱚ ᱤᱧ ᱢᱤᱫ ᱫᱷᱟᱣ ᱫᱚᱧ ᱨᱚᱯᱚᱲ ᱞᱮᱫᱮᱭᱟ ᱤᱧ ᱦᱚᱸ᱾ ᱟᱪᱪᱷᱟ᱾ ᱟᱫᱚ ᱱᱟᱢᱵᱟᱨ ᱠᱚᱧ ᱦᱤᱲᱤᱧ ᱠᱟᱫ ᱛᱟᱭᱟ᱾ ᱚ᱾ ᱩᱱᱤ ᱟᱸᱡᱚᱢ ᱵᱟᱲᱟ ᱟᱠᱟᱫ ᱛᱤᱧ, ᱟᱵᱚ ᱢᱟᱪᱮᱫ ᱜᱚᱢᱠᱮ ᱟᱯᱮ ᱠᱚ ᱥᱟᱶᱛᱮ ᱡᱟᱦᱟᱸ ᱨᱟᱭᱱᱟᱛᱷ ᱛᱟᱠᱚ ᱥᱟᱶᱛᱮ ᱤᱭᱟᱹᱛᱮ ᱟᱸᱡᱚᱢ ᱟᱠᱟᱫ ᱛᱤᱧ ᱞᱟᱦᱟ ᱧᱚᱜ ᱟᱨᱠᱤ᱾ ᱦᱮᱸ᱾ ᱴᱷᱤᱠ ᱜᱮᱭᱟ, ᱢᱟ ᱛᱟᱦᱞᱮ ᱟᱫᱚ ᱛᱮᱦᱮᱧ ᱫᱚᱵᱚᱱ ᱢᱩᱪᱟᱹᱫᱟ ᱥᱮ ᱪᱮᱫ ᱞᱮᱠᱟ? ᱦᱮᱸ, ᱦᱮᱸ, ᱟᱭᱢᱟ ᱜᱮ᱾ ᱦᱳᱭ, ᱦᱳᱭ, ᱜᱚᱢᱠᱮ, ᱦᱳᱭ᱾ ᱦᱮᱸ, ᱴᱷᱤᱠ ᱜᱮᱭᱟ, ᱢᱟ ᱛᱟᱦᱞᱮ ᱥᱩᱱᱫᱚᱨ ᱦᱟᱸᱥᱫᱟ ᱜᱚᱢᱠᱮ, ᱢᱟ᱾ ᱥᱩᱱᱫᱚᱨ ᱦᱟᱸᱥᱫᱟ, ᱦᱳᱭ᱾ ᱥᱟᱹᱜᱩᱱ ᱥᱟᱹᱨᱤ ᱫᱟᱨᱟᱢ ᱥᱟᱹᱨᱤ ᱢᱟᱱᱚᱛ ᱡᱚᱦᱟᱨ ᱪᱟᱞ ᱠᱟᱛᱮ ᱛᱮᱦᱮᱧ ᱫᱚ ᱱᱚᱰᱮ ᱜᱮᱵᱚᱱ ᱢᱩᱪᱟᱹᱫ ᱫᱟ᱾ ᱟᱨᱚ ᱜᱟᱯᱟ ᱢᱮᱭᱟᱝ ᱟᱨᱚ ᱱᱚᱝᱠᱟ ᱜᱮᱵᱚᱱ ᱜᱟᱯᱟᱞ ᱢᱟᱨᱟᱣ ᱨᱮᱵᱚᱱ ᱡᱚᱯᱚᱲᱟᱜᱼᱟ, ᱦᱮᱸ ᱥᱮ? ᱦᱮᱸ, ᱟᱨᱚ ᱟᱪᱪᱷᱟ, ᱟᱪᱪᱷᱟ ᱜᱚᱢᱠᱮ, ᱟᱵᱚ ᱱᱚᱣᱟ ᱟᱨ ᱢᱤᱫᱴᱮᱱ ᱠᱩᱠᱞᱤᱧ ᱠᱩᱠᱞᱤ ᱠᱟᱱᱟ ᱦᱟᱸᱜ᱾ ᱦᱮᱸ᱾ ᱟᱵᱚ ᱱᱟᱣᱟ ᱥᱮᱨᱢᱟ ᱫᱚ ᱱᱤᱭᱟᱹ ᱨᱮᱜᱮ ᱤᱝᱨᱮᱡᱤ ᱢᱟᱥ ᱛᱮᱫᱚ ᱱᱟᱣᱟ ᱥᱮᱨᱢᱟ ᱫᱚ ᱦᱟᱸᱜ ᱦᱚᱞᱟ ᱟᱨ ᱛᱮᱦᱮᱧ ᱠᱷᱚᱱ ᱜᱮ ᱦᱟᱸᱜ, ᱥᱮ ᱪᱮᱫ ᱞᱮᱠᱟ? ᱦᱮᱸ, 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 ᱦᱮᱸ᱾ ᱥᱟᱱᱛᱟᱲᱟᱜ ᱛᱮᱫᱚ? ᱦᱮᱸ, ᱥᱟᱱᱛᱟᱲᱟᱜ ᱛᱮᱫᱚ ᱦᱟᱸᱜ ᱟᱹᱣᱨᱤ ᱵᱚᱱ ᱵᱮᱱᱟᱣ ᱫᱚ᱾ ᱟᱹᱣᱨᱤᱭᱟᱜᱼᱟ ᱦᱟᱸᱜ ᱵᱟᱝ? ᱦᱮᱸ᱾ ᱥᱟᱱᱛᱟᱲᱟᱜ ᱛᱮᱫᱚ ᱟᱹᱣᱨᱤᱭᱟᱜᱼᱟ᱾ ᱟᱫᱚ ᱤᱧ ᱫᱚ ᱦᱟᱸᱜ ᱢᱤᱫᱴᱮᱱᱤᱧ ᱵᱮᱱᱟᱣ ᱟᱠᱟᱫ ᱛᱟᱵᱚᱱᱟ ᱟᱯᱟᱛᱚᱛᱚ᱾ ᱤᱧ ᱨᱮᱱ ᱠᱚᱣᱟᱜ ᱡᱚᱱᱢᱚ ᱫᱤᱱ ᱦᱤᱞᱳᱜ ᱠᱷᱚᱱ ᱠᱮᱞᱮᱱᱰᱟᱨ ᱤᱧ ᱵᱮᱱᱟᱣ ᱟᱹᱜᱩᱭᱮᱫᱟ᱾ ᱦᱮᱸ, ᱟᱫᱚ ᱦᱟᱱᱛᱮ ᱫᱚ ᱤᱧ ᱫᱚ ᱩᱱᱟᱹᱜ ᱥᱟᱺᱜᱤᱧ ᱥᱟᱹᱨᱤ ᱫᱚ ᱵᱟᱹᱧ ᱧᱮᱞ ᱟᱠᱟᱫᱟ᱾ ᱟᱨ ᱴᱟᱴᱠᱟ ᱩᱱᱟᱹᱜ ᱤᱧ ᱫᱚ ᱪᱮᱫᱟᱜ ᱤᱧ ᱩᱱᱟᱹᱜ ᱤᱧ ᱚᱞ ᱠᱟᱜᱼᱟ? 500, 1000 ᱵᱚᱪᱷᱚᱨ, 100,000 ᱵᱚᱪᱷᱚᱨ, ᱤᱧ ᱩᱱᱟᱹᱜ ᱥᱟᱺᱜᱤᱧ ᱠᱷᱚᱱ ᱥᱟᱹᱨᱤ ᱜᱮ ᱵᱟᱹᱧ ᱩᱨᱩᱢᱟ, ᱦᱮᱸ ᱥᱮ? ᱟᱨ ᱪᱮᱠᱟ ᱠᱟᱛᱮ ᱥᱟᱹᱨᱤ ᱤᱧ ᱨᱮᱱ ᱢᱟᱨᱟᱝ ᱵᱟᱹᱵᱩᱣᱟᱜ ᱡᱟᱱᱟᱢ ᱫᱚ ᱵᱚᱸᱜᱟ ᱦᱚᱯᱚᱱ ᱟᱵᱚ ᱫᱚ ᱱᱮᱥ ᱫᱚ 16 ᱥᱮᱨᱢᱟ, ᱦᱮᱸ, ᱚᱱᱠᱟᱧ ᱵᱮᱱᱟᱣ ᱤᱫᱤᱭᱮᱫᱟ, ᱦᱮᱸ᱾ ᱟᱫᱚ 30 ᱫᱤᱱ ᱨᱮᱜᱮ ᱪᱟᱸᱫᱚ ᱫᱚᱧ ᱥᱟᱵ ᱮᱫᱟ᱾ ᱦᱮᱸ, 30 ᱫᱤᱱ ᱨᱮᱜᱮ ᱪᱟᱸᱫᱚ ᱫᱚᱧ ᱥᱟᱵ ᱮᱫᱟ᱾ ᱚᱱᱟ ᱠᱷᱚᱱ ᱟᱫᱚ ᱤᱧ ᱨᱮᱱ ᱢᱟᱨᱟᱝ ᱵᱟᱹᱵᱩ ᱫᱚ ᱦᱩᱭ ᱞᱮᱱᱟᱭ 9 ᱯᱳᱥ ᱨᱮ, ᱦᱮᱸ ᱥᱮ? ᱦᱮᱸ, ᱟᱫᱚ ᱚᱸᱰᱮ ᱠᱷᱚᱱ ᱜᱮ 11 ᱥᱮᱨᱢᱟ, 1 ᱥᱮᱨᱢᱟ, 2 ᱥᱮᱨᱢᱟ, ᱚᱱᱠᱟ ᱠᱟᱛᱮ ᱱᱤᱛᱚᱜ ᱫᱚ 16 ᱥᱮᱨᱢᱟ ᱨᱮ ᱞᱮᱵᱮᱫ ᱠᱮᱫᱟᱭ᱾ ᱦᱮᱸ᱾ ᱦᱮᱸ, ᱛᱟᱦᱞᱮ 16 ᱥᱮᱨᱢᱟ ᱨᱮ ᱞᱮᱵᱮᱫ ᱠᱟᱫᱟᱭ, ᱢᱟᱱᱮ ᱟᱵᱚ ᱫᱚ ᱵᱚᱸᱜᱟ ᱦᱚᱯᱚᱱ ᱟᱵᱚ ᱫᱚ 16 ᱥᱮᱨᱢᱟ, ᱚᱱᱠᱟᱧ ᱚᱞ ᱟᱹᱜᱩᱭᱮᱫᱟ᱾ ᱦᱮᱸ᱾ ᱟᱫᱚ ᱱᱚᱰᱮ ᱠᱷᱚᱱ ᱫᱚᱧ ᱵᱮᱱᱟᱣ ᱮᱫᱟ᱾ ᱛᱟᱦᱞᱮ 16 ᱥᱮᱨᱢᱟ ᱢᱟᱱᱮ 16 ᱵᱚᱪᱷᱚᱨ᱾ ᱦᱮᱸ᱾ ᱟᱫᱚ ᱦᱟᱱᱛᱮ ᱫᱚ ᱠᱳᱴᱤ ᱠᱳᱴᱤ ᱵᱚᱪᱷᱚᱨ ᱦᱮᱡ ᱠᱟᱱᱟ, ᱟᱫᱚ ᱦᱟᱱᱛᱮ ᱫᱚ ᱚᱠᱚᱭ ᱧᱮᱞ ᱫᱚᱦᱚ ᱟᱠᱟᱫᱟᱭ? ᱦᱮᱸ ᱥᱮ? ᱟᱫᱚ ᱤᱧ ᱡᱟᱦᱟᱸ ᱴᱷᱮᱡ ᱠᱷᱚᱡ ᱧᱮᱞ ᱟᱹᱜᱩᱭᱮᱫᱟ, ᱚᱸᱰᱮ ᱠᱷᱚᱱ ᱜᱮ ᱱᱤᱛᱚᱜ ᱫᱚᱧ ᱵᱮᱱᱟᱣ ᱟᱹᱜᱩᱭᱮᱫ ᱛᱟᱵᱚᱱᱟ ᱦᱟᱸᱜ, ᱟᱥᱛᱮ ᱟᱥᱛᱮ᱾ ᱟᱫᱚ ᱟᱹᱰᱤ ᱠᱤᱪᱷᱩ ᱨᱟᱱ, ᱱᱚᱛᱮ ᱨᱟᱱ ᱨᱮᱦᱮᱫ, ᱱᱚᱛᱮ ᱥᱚᱢᱟᱡᱽ ᱛᱟᱢ, ᱡᱟᱹᱛᱤ ᱫᱷᱚᱨᱚᱢ ᱛᱟᱢ, ᱨᱳᱜᱽ ᱟᱡᱟᱨ ᱛᱟᱢ, ᱞᱟᱡ ᱵᱟᱧᱪᱟᱣ, ᱥᱟᱹᱨᱤ ᱫᱷᱚᱨᱚᱢ, ᱨᱩᱡᱤ ᱨᱳᱡᱽᱜᱟᱨ ᱛᱟᱢ, ᱩᱱᱟᱹᱜ ᱜᱟᱱ ᱠᱟᱹᱢᱤ ᱦᱩᱭᱩᱜ ᱠᱟᱱᱟ᱾ ᱟᱫᱚ ᱛᱤᱱᱟᱹᱜ ᱜᱟᱱ ᱮᱢ ᱪᱤᱠᱟᱹ ᱫᱟᱲᱮᱭᱟᱜᱼᱟ? ᱟᱫᱚ ᱵᱟᱠᱚ, ᱟᱵᱚ ᱫᱚᱠᱚ ᱢᱮᱱᱟ, ᱵᱟᱝ ᱫᱚ ᱵᱚᱸᱜᱟ ᱦᱚᱯᱚᱱ, ᱯᱤᱞᱪᱩ ᱦᱚᱯᱚᱱ, ᱞᱤᱴᱟᱹ ᱦᱚᱯᱚᱱ, ᱦᱮᱸ, ᱪᱟᱸᱫᱚ ᱦᱚᱯᱚᱱ, ᱱᱚᱝᱠᱟ ᱵᱟᱵᱚᱱ ᱞᱟᱹᱭᱟ? ᱟᱫᱚ ᱵᱚᱸᱜᱟ ᱦᱚᱯᱚᱱ ᱟᱵᱚ ᱫᱚ 16 ᱥᱮᱨᱢᱟ ᱱᱚᱝᱠᱟ ᱦᱟᱸᱜ ᱤᱧ ᱟᱫᱚᱧ ᱵᱮᱱᱟᱣ ᱟᱹᱜᱩᱭᱮᱫᱟ ᱠᱟᱹᱴᱤᱡ ᱠᱟᱹᱴᱤᱡ, ᱦᱮᱸ᱾ ᱵᱟᱝ, ᱟᱵᱚ ᱥᱟᱱᱛᱟᱲ ᱫᱚ ᱵᱚᱸᱜᱟ ᱦᱚᱯᱚᱱ ᱠᱟᱱ ᱜᱮᱭᱟᱵᱚᱱ ᱟᱵᱚ ᱫᱚ᱾ ᱦᱮᱸ, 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 ᱦᱮᱸ᱾ ᱟᱫᱚ ᱚᱱᱟ ᱦᱚᱛᱮᱡ ᱛᱮ